ᱠᱮᱱᱟᱨᱟᱢ ᱟᱨ ᱵᱮᱪᱟᱨᱟᱢ, ᱡᱟᱦᱟᱸ ᱯᱟᱹᱭᱞᱟᱹ ᱵᱟᱨ ᱨᱚᱠᱚᱢ ᱡᱟᱦᱟᱸ ᱯᱟᱹᱭᱞᱟᱹ ᱛᱟᱦᱮᱸ ᱠᱟᱱᱟ, ᱚᱱᱟ ᱦᱚᱸᱠᱚ ᱥᱤᱨᱡᱟᱹᱣ ᱠᱮᱫᱟ᱾ ᱧᱮᱞ ᱠᱮᱫᱟ ᱠᱚ ᱩᱱᱠᱩ ᱦᱚᱲ ᱟᱹᱰᱤ ᱥᱚᱡᱷᱮ ᱜᱮᱭᱟ ᱠᱚ, ᱱᱩᱠᱩ ᱵᱚᱸᱜᱟ ᱵᱩᱨᱩ ᱨᱮ ᱟᱹᱰᱤ ᱯᱟᱹᱛᱭᱟᱹᱣ ᱢᱮᱱᱟᱜ ᱛᱟᱠᱚᱣᱟ, ᱥᱤᱸᱫᱩᱨ ᱨᱮ ᱟᱹᱰᱤ ᱯᱟᱹᱛᱭᱟᱹᱣ ᱢᱮᱱᱟᱜ ᱛᱟᱠᱚᱣᱟ᱾ ᱟᱫᱚ ᱟᱹᱠᱷᱤᱨᱠᱟᱨ ᱛᱤᱦᱤᱧ ᱟᱵᱚ ᱫᱮᱥ ᱢᱟᱹᱡᱷᱤ ᱥᱮ ᱫᱤᱥᱚᱢ ᱵᱟᱵᱟ ᱦᱚᱸ ᱮᱱᱛᱮ ᱟᱨ ᱛᱤᱱᱟᱹᱜ ᱵᱷᱤ ᱨᱮᱭᱟᱛ ᱢᱮᱱᱟᱜ ᱠᱚᱣᱟ ᱱᱚᱰᱮ ᱥᱟᱱᱛᱟᱞ ᱯᱟᱨᱜᱟᱱᱟ ᱨᱮ, ᱪᱮᱫᱟᱜ ᱵᱟᱠᱚ ᱯᱟᱦᱟᱞ ᱫᱟ? ᱱᱚᱣᱟ ᱨᱮᱭᱟᱜ ᱢᱤᱫᱴᱮᱡ ᱠᱟᱛᱷᱟ᱾ ᱟᱭᱢᱟ ᱜᱩᱨᱩ ᱠᱚ ᱛᱩᱫ ᱟᱠᱟᱱᱟ᱾ ᱦᱮᱸ, ᱜᱩᱨᱩ ᱢᱟ ᱜᱩᱨᱩ, ᱞᱮᱠᱤᱱ ᱟᱥᱚᱞ ᱜᱩᱨᱩ ᱪᱮᱫᱟᱜ ᱵᱟᱠᱚ ᱛᱩᱫᱩᱜ ᱠᱟᱱᱟ? ᱡᱚᱦᱟᱨ, ᱟᱨ ᱤᱧ ᱜᱮ ᱪᱚᱱᱟᱨᱟᱢ ᱵᱮᱥᱨᱟ᱾ ᱟᱯᱮ ᱯᱮ ᱧᱮᱞ ᱠᱟᱱᱟ ᱢᱟᱹᱡᱷᱤ ᱯᱟᱨᱜᱟᱱᱟ ᱵᱟᱹᱭᱥᱤ ᱤᱭᱩᱴᱩᱵᱽ ᱪᱮᱱᱮᱞ, ᱟᱨ ᱥᱟᱶᱛᱮ ᱢᱮᱱᱟᱭᱟ ᱚᱱᱛᱚᱨ ᱟᱹᱨᱥᱤ ᱤᱭᱩᱴᱩᱵᱽ ᱪᱮᱱᱮᱞ, ᱟᱨ ᱚᱱᱟ ᱥᱟᱶ ᱥᱟᱶᱛᱮ ᱢᱮᱱᱟᱭᱟ ᱟᱨᱦᱚᱸ ᱦᱟᱢᱮᱥᱟ ᱱᱚᱣᱟ ᱦᱚᱲ ᱦᱚᱯᱚᱱ ᱞᱟᱹᱜᱤᱫ ᱱᱚᱝᱠᱟᱱᱟᱜ ᱢᱚᱡᱽ ᱢᱚᱡᱽ ᱠᱟᱛᱷᱟ ᱟᱨ ᱵᱟᱰᱟᱭ ᱡᱚᱝ ᱠᱟᱛᱷᱟ ᱟᱹᱜᱩ ᱵᱟᱞᱟ ᱞᱮᱣᱮᱱᱫᱚᱨ ᱥᱚᱨᱮᱱ ᱚᱯᱷᱤᱥᱤᱭᱟᱞ᱾ ᱛᱚ ᱪᱚᱞᱮ, ᱡᱚᱛᱚ ᱠᱷᱚᱡ ᱢᱟᱲᱟᱝ ᱨᱮ ᱟᱞᱮ ᱯᱮᱱᱮ ᱤᱭᱩᱴᱩᱵᱟᱨ ᱜᱮ ᱱᱟᱦᱟᱜ ᱪᱚᱴ ᱵᱟᱵᱟᱣᱟᱜ ᱟᱥᱤᱨᱵᱟᱫᱽ ᱛᱮ ᱱᱟᱭ ᱱᱟᱯᱟᱭ ᱜᱮ ᱢᱮᱱᱟᱜ ᱞᱮᱭᱟ᱾ ᱟᱥᱚᱜ ᱟᱞᱮ ᱟᱯᱮ ᱛᱤᱱᱟᱹᱜ ᱧᱮᱧᱮᱞ ᱦᱚᱲ ᱢᱮᱱᱟᱜ ᱯᱮᱭᱟ, ᱟᱯᱮ ᱦᱚᱸ ᱪᱚᱴ ᱵᱟᱵᱟᱣᱟᱜ ᱟᱥᱤᱨᱵᱟᱫᱽ ᱛᱮ ᱱᱟᱭ ᱱᱟᱯᱟᱭ ᱜᱮ ᱢᱮᱱᱟᱜ ᱯᱮᱭᱟ ᱟᱨ ᱱᱟᱭ ᱱᱟᱯᱟᱭ ᱜᱮᱵᱚᱱ ᱛᱟᱦᱮᱸ ᱞᱮᱱ ᱵᱟᱲᱮ᱾ ᱛᱚ ᱛᱤᱦᱤᱧ ᱱᱚᱜᱼᱚᱭ ᱱᱟᱣᱟᱱᱟᱜ ᱵᱷᱤᱰᱤᱭᱳᱧ ᱥᱟᱵ ᱟᱹᱜᱩ ᱟᱠᱟᱫ ᱟᱨ ᱱᱟᱣᱟ ᱡᱟᱭᱜᱟ ᱨᱮᱧ ᱦᱮᱡ ᱥᱮᱴᱮᱨ ᱟᱠᱟᱱ ᱟᱨ ᱱᱟᱣᱟᱱᱤᱡ ᱢᱤᱫᱴᱮᱡ ᱟᱵᱚᱨᱮᱱ ᱵᱩᱫᱽᱫᱷᱤᱡᱤᱵᱤ ᱜᱟᱹᱠᱷᱩᱲ ᱟᱨ ᱟᱵᱚᱨᱮᱱ ᱞᱟᱥᱮᱨ ᱥᱟᱞ ᱢᱮᱛᱟᱭ ᱢᱮ, ᱟᱵᱚᱨᱮᱱ ᱥᱟᱱᱟᱢ ᱞᱮᱠᱟᱱᱟᱜ ᱩᱲᱩᱜ ᱩᱲᱯᱟᱜ ᱠᱟᱹᱱᱩᱱ ᱥᱚᱢᱵᱚᱱᱫᱷᱤᱛ ᱡᱟᱱᱠᱟᱨᱤ ᱫᱚᱦᱚᱭ ᱠᱟᱱ ᱫᱤᱥᱚᱢ ᱢᱟᱹᱡᱷᱤ ᱯᱟᱨᱜᱟᱱᱟ ᱨᱮᱱ ᱢᱤᱫᱴᱮᱡ ᱢᱟᱹᱡᱷᱤ ᱵᱟᱵᱟᱭ ᱦᱮᱡ ᱟᱠᱟᱱᱟ ᱟᱨ ᱩᱱᱤ ᱴᱷᱮᱡ ᱵᱚᱱ ᱧᱟᱯᱟᱢ᱾ ᱛᱚ ᱫᱮᱞᱟ ᱩᱱᱤ ᱴᱷᱮᱡ ᱠᱷᱚᱡ ᱛᱤᱦᱤᱧᱚᱜ ᱟᱨ ᱱᱚᱣᱟ ᱛᱟᱹᱨᱤᱠᱷ ᱱᱟᱦᱟᱜ ᱛᱤᱦᱤᱧ ᱫᱚ ᱱᱚᱰᱮ ᱦᱩᱞ ᱡᱚᱦᱟᱨ ᱵᱮᱱᱟᱨ ᱛᱟᱞᱮ ᱨᱮ ᱱᱚᱰᱮ 22 ᱰᱤᱥᱮᱢᱵᱚᱨ ᱥᱟᱱᱛᱷᱟᱞ ᱯᱟᱨᱜᱟᱱᱟ ᱱᱤᱢᱫᱟᱜ ᱢᱟᱹᱰᱤ ᱢᱟᱦᱟ ᱟᱨ ᱥᱟᱱᱛᱷᱟᱞᱤ ᱯᱟᱹᱨᱥᱤ ᱡᱤᱛᱠᱟᱹᱨ ᱢᱟᱦᱟ 2025 ᱟᱨ ᱴᱷᱟᱶ ᱫᱚ ᱦᱩᱭᱩᱜ ᱠᱟᱱᱟ ᱱᱟᱦᱟᱜ ᱢᱚᱦᱤᱞᱟ ᱢᱚᱦᱟᱵᱤᱫᱽᱫᱟᱞᱚᱭ ᱤᱱᱰᱳᱨ ᱥᱴᱮᱰᱤᱭᱟᱢ ᱜᱚᱰᱰᱟ ᱨᱮ ᱦᱮᱡ ᱥᱮᱴᱮᱨ ᱟᱠᱟᱱ ᱟᱵᱚᱨᱮᱱ ᱫᱤᱥᱚᱢ ᱢᱟᱹᱡᱷᱤ ᱯᱟᱨᱜᱟᱱᱟ ᱵᱟᱹᱭᱥᱤ ᱨᱮᱱ ᱚᱱᱟᱨ ᱚᱠᱚᱭ ᱫᱚ ᱢᱮᱛᱟᱭ ᱢᱮ, ᱚᱠᱚᱭ ᱫᱚ ᱪᱤᱯ, ᱩᱱᱤ ᱨᱮᱱ ᱱᱟᱦᱟᱜ ᱩᱱᱤᱭᱟᱜ ᱡᱚ ᱤᱱᱴᱨᱳ ᱠᱟᱱᱟ, ᱩᱱᱤ ᱟᱡ ᱠᱷᱩᱫᱮ ᱮᱢᱚᱜᱼᱟ, ᱚᱱᱟᱜᱮ ᱵᱮᱥᱴ ᱦᱩᱭᱩᱜᱼᱟ᱾ ᱛᱚ ᱪᱚᱞᱮᱱ ᱡᱚᱛᱚ ᱠᱷᱚᱡ ᱢᱟᱲᱟᱝ ᱨᱮ ᱱᱚᱣᱟ ᱢᱟᱹᱡᱷᱤ ᱯᱟᱨᱜᱟᱱᱟ ᱵᱟᱹᱭᱥᱤ ᱟᱨ ᱚᱱᱛᱚᱨ ᱟᱹᱨᱥᱤ ᱥᱟᱶᱛᱮ ᱞᱮᱣᱮᱱᱫᱚᱨ ᱥᱚᱨᱮᱱ ᱚᱯᱷᱤᱥᱤᱭᱟᱞ ᱨᱮ ᱟᱢ ᱞᱮ ᱥᱟᱭ ᱥᱟᱭ ᱥᱟᱹᱜᱩᱱ ᱟᱛᱟᱝ ᱫᱟᱨᱟᱢ ᱞᱮ ᱮᱢᱟᱢ ᱠᱟᱱᱟ᱾ ᱡᱚᱦᱟᱨ ᱜᱮ ᱛᱚ᱾ ᱡᱚᱦᱟᱨ᱾ ᱛᱚ ᱢᱟᱹᱡᱷᱤ ᱵᱟᱵᱟ, ᱛᱤᱦᱤᱧ ᱱᱚᱜᱼᱚᱭ ᱱᱚᱰᱮ ᱜᱚᱰᱰᱟᱢ ᱦᱮᱡ ᱥᱮᱴᱮᱨ ᱟᱠᱟᱱ ᱟᱨ ᱱᱚᱣᱟ ᱛᱤᱦᱤᱧ ᱟᱵᱚ ᱮᱛᱤᱦᱟᱥᱤᱠ ᱫᱤᱱ ᱫᱤᱥᱟᱹ ᱛᱮᱢ ᱦᱮᱡ ᱥᱮᱴᱮᱨ ᱟᱠᱟᱱ 22 ᱰᱤᱥᱮᱢᱵᱚᱨ, ᱟᱫᱚ ᱱᱚᱣᱟ ᱨᱮᱭᱟᱜ ᱠᱟᱹᱴᱤᱡ ᱢᱟᱨᱟᱝ ᱛᱮ ᱛᱤᱦᱤᱧ ᱵᱮᱠᱠᱷᱟᱭ ᱢᱮ, ᱟᱹᱠᱷᱤᱨ ᱪᱮᱫ ᱤᱭᱟᱹᱛᱮ ᱛᱤᱦᱤᱧᱟᱜ ᱫᱤᱱ ᱫᱚ ᱱᱤᱱᱟᱹᱜ ᱟᱸᱴ ᱱᱚᱣᱟ ᱨᱮ ᱪᱮᱫᱟᱜ ᱡᱳᱨ ᱵᱚᱱ ᱮᱢᱟᱣᱟᱜ ᱠᱟᱱᱟ? ᱟᱹᱠᱷᱤᱨ ᱪᱮᱫ ᱦᱩᱭ ᱞᱮᱱᱟ ᱱᱚᱣᱟ ᱯᱤᱪᱷᱮ ᱨᱮᱭᱟᱜ ᱡᱮ ᱨᱟᱡᱽ ᱠᱟᱛᱷᱟ ᱞᱟᱹᱭ ᱛᱟᱵᱚᱱ ᱢᱮ᱾ ᱛᱮᱦᱮᱧ ᱡᱟᱦᱟᱸ ᱱᱚᱜᱼᱚᱭ 22 ᱰᱤᱥᱮᱢᱵᱚᱨ ᱫᱤᱱ ᱠᱟᱱ, ᱱᱚᱣᱟ ᱫᱚ ᱥᱟᱱᱛᱟᱞ ᱯᱟᱨᱜᱟᱱᱟ ᱞᱟᱹᱜᱤᱫ ᱛᱮᱫᱚ ᱟᱹᱰᱤ ᱱᱟᱜᱟᱢᱤᱭᱟᱹ, ᱟᱹᱰᱤ ᱮᱛᱤᱦᱟᱥᱤᱠ ᱫᱤᱱ ᱠᱟᱱᱟ᱾ ᱱᱤᱭᱟᱹ ᱫᱤᱱ ᱦᱤᱞᱳᱜ ᱜᱮ, ᱢᱟᱱᱮ 22 ᱰᱤᱥᱮᱢᱵᱚᱨ 1855 ᱦᱤᱞᱳᱜ ᱱᱚᱣᱟ ᱥᱟᱱᱛᱟᱞ ᱯᱟᱨᱜᱟᱱᱟ ᱡᱤᱞᱟᱹ ᱤᱥᱴ ᱤᱱᱰᱤᱭᱟ ᱠᱳᱢᱯᱟᱱᱤ ᱟᱵᱚ ᱠᱚ ᱜᱮᱫ ᱦᱟᱹᱴᱤᱧᱟᱜ ᱵᱚᱱ ᱛᱟᱦᱮᱱᱟ᱾ ᱟᱨ ᱱᱚᱣᱟ ᱫᱚ ᱩᱱ ᱚᱠᱛᱮ ᱵᱤᱨᱵᱷᱩᱢ ᱟᱨ ᱵᱷᱟᱜᱚᱞᱯᱩᱨ ᱡᱤᱞᱟᱹ ᱠᱷᱚᱱ ᱟᱵᱚ ᱱᱚᱣᱟ ᱠᱚ ᱜᱮᱫ ᱵᱷᱮᱜᱟᱨ ᱟᱠᱟᱣᱟᱫ ᱵᱚᱱᱟ᱾ ᱚᱱᱟ ᱤᱭᱟᱹᱛᱮ ᱱᱚᱣᱟ ᱫᱚ ᱟᱵᱚᱣᱟᱜ ᱡᱟᱹᱛ ᱧᱩᱛᱩᱢ ᱛᱮ ᱥᱟᱱᱛᱟᱞ ᱟᱨ ᱯᱟᱦᱟᱲᱤᱭᱟ ᱠᱚ ᱠᱷᱟᱥ ᱠᱟᱨᱛᱮ ᱱᱩᱠᱩᱣᱟᱜ ᱵᱮᱯᱚᱠ ᱦᱤᱛ ᱞᱟᱹᱜᱤᱫ ᱛᱮ ᱱᱚᱣᱟ ᱥᱟᱱᱛᱟᱞ ᱯᱟᱨᱜᱟᱱᱟ ᱡᱤᱞᱟᱹ ᱠᱚ ᱜᱮᱫ ᱵᱷᱮᱜᱟᱨ ᱟᱠᱟᱣᱟᱫ ᱵᱚᱱᱟ᱾ ᱟᱫᱚ ᱚᱱᱟ ᱤᱭᱟᱹᱛᱮ ᱢᱤᱫ ᱨᱚᱠᱚᱢ ᱛᱮᱵᱚᱱ ᱢᱮᱱ ᱠᱮᱭᱟ ᱠᱤ ᱱᱚᱣᱟ ᱫᱚ ᱟᱵᱚᱣᱟᱜ ᱯᱷᱩᱨᱜᱟᱹᱞ ᱢᱟᱦᱟ ᱦᱚᱸ ᱠᱟᱱᱟ᱾ ᱢᱟᱹᱡᱷᱤ ᱵᱟᱵᱟ, ᱱᱚᱣᱟ ᱫᱚ ᱢᱮᱱ ᱠᱮᱭᱟ ᱥᱟᱱᱛᱟᱞ ᱯᱟᱨᱜᱟᱱᱟ ᱧᱩᱛᱩᱢ ᱫᱚ ᱱᱤᱱ ᱫᱤᱱ ᱛᱤᱦᱤᱧ ᱦᱤᱞᱳᱜ ᱠᱷᱚᱱ ᱜᱮ ᱮᱦᱚᱵ ᱞᱮᱱᱟ᱾ ᱟᱫᱚ ᱚᱠᱟᱴᱟᱜ ᱤᱥᱣᱤ ᱨᱮ ᱢᱟᱹᱡᱷᱤ ᱵᱟᱵᱟ ᱮᱦᱚᱵ ᱞᱮᱱᱟ? ᱚᱱᱮᱧ ᱢᱮᱱ ᱠᱮᱫ ᱠᱤ 22 ᱰᱤᱥᱮᱢᱵᱚᱨ 1855, ᱡᱟᱦᱟᱸ ᱫᱚ ᱩᱱ ᱚᱠᱛᱮ ᱦᱩᱞ ᱪᱟᱞᱟᱜ ᱠᱟᱱ ᱛᱟᱦᱮᱸᱱ᱾ ᱟᱨ ᱚᱱᱟ ᱦᱩᱞ ᱨᱮ ᱟᱵᱚᱨᱮᱱ ᱡᱟᱦᱟᱸ ᱦᱩᱞᱜᱟᱹᱨᱤᱭᱟᱹ ᱠᱚ ᱛᱟᱦᱮᱸ ᱠᱟᱱᱟ, ᱵᱤᱨ ᱥᱤᱫᱚ ᱠᱟᱹᱱᱦᱩ, ᱪᱟᱸᱫᱽ ᱵᱷैᱨᱚᱵ, ᱯᱷᱩᱞᱳ ᱡᱷᱟᱱᱳ, ᱦᱟᱲᱢᱟ ᱫᱮᱥ ᱢᱟᱹᱡᱷᱤ, ᱜᱟᱨᱵᱷᱩ ᱢᱟᱹᱡᱷᱤ, ᱵᱤᱨ ᱵᱟᱹᱡᱟᱹᱞ, ᱵᱤᱨ ᱪᱟᱸᱫᱽᱨᱟᱭ ᱠᱤᱥᱠᱩ, ᱵᱤᱡᱚᱭ ᱢᱟᱹᱡᱷᱤ, ᱮᱢᱟᱱ ᱮᱢᱟᱱ ᱦᱟᱡᱟᱨᱚ ᱦᱟᱡᱟᱨ ᱩᱱ ᱚᱠᱛᱮ ᱡᱟᱦᱟᱸ ᱫᱚ ᱵᱟᱵᱚᱱ ᱞᱮᱠᱷᱟ ᱪᱟᱵᱟ ᱫᱟᱲᱮᱭᱟᱠᱚᱣᱟ ᱥᱮ ᱟᱵᱚ ᱵᱟᱵᱚᱱ ᱧᱩᱢ ᱛᱤᱭᱳᱜ ᱫᱟᱲᱮᱭᱟᱠᱚ ᱠᱟᱱ, ᱩᱱᱠᱩ ᱠᱚᱣᱟᱜ ᱱᱚᱣᱟ ᱟᱹᱛᱩ ᱢᱟᱭᱟᱝ ᱛᱮ ᱱᱚᱣᱟ ᱟᱵᱚᱣᱟᱜ ᱱᱚᱣᱟ ᱫᱤᱥᱚᱢ ᱵᱷᱮᱜᱟᱨ ᱟᱠᱟᱱᱟ, ᱴᱷᱤᱠ ᱥᱮ? ᱟᱫᱚ ᱚᱱᱟ ᱦᱩᱞ ᱢᱟᱲᱟᱝ ᱠᱷᱚᱱ ᱜᱮ ᱱᱚᱣᱟ ᱡᱟᱦᱟᱸ ᱴᱚᱴᱷᱟ ᱠᱟᱱᱟ, ᱱᱚᱣᱟ ᱫᱚ ᱩᱱ ᱚᱠᱛᱮ ᱨᱮᱭᱟᱜ ᱫᱚ ᱧᱩᱛᱩᱢ ᱫᱚ ᱡᱚᱝᱜᱚᱞ ᱛᱟᱨᱟᱭ ᱠᱚ ᱢᱮᱛᱟᱜ ᱠᱟᱱ ᱛᱟᱦᱮᱱᱟ᱾ ᱢᱩᱜᱚᱞ ᱠᱟᱞ ᱥᱚᱢᱚᱭ ᱦᱚᱸ ᱚᱱᱟ ᱧᱩᱛᱩᱢ ᱛᱮᱜᱮ ᱛᱟᱦᱮᱸ ᱠᱟᱱᱟ, ᱢᱮᱱᱠᱷᱟᱱ ᱡᱟᱦᱟᱸ 1757 ᱨᱮ ᱡᱟᱦᱟᱸ ᱞᱟᱹᱲᱦᱟᱹᱭ ᱦᱩᱭᱮᱱ, ᱤᱝᱨᱮᱡᱽ ᱟᱨ ᱡᱟᱦᱟᱸ ᱵᱟᱝᱜᱟᱞ ᱨᱮᱱ ᱩᱱ ᱚᱠᱛᱮ ᱡᱟᱦᱟᱸᱭ ᱛᱟᱦᱮᱸ ᱠᱟᱱ, ᱱᱚᱣᱟᱵᱮ ᱛᱟᱦᱮᱸ ᱠᱟᱱ, ᱩᱱᱠᱤᱱ ᱛᱟᱞᱟᱨᱮ ᱡᱟᱦᱟᱸ ᱞᱟᱹᱲᱦᱟᱹᱭ ᱦᱩᱭ ᱞᱮᱱ, ᱚᱱᱟᱨᱮ ᱵᱟᱝᱜᱟᱞ ᱨᱮᱱ ᱱᱚᱣᱟᱵᱮ ᱦᱟᱨᱟᱣ ᱮᱱᱟ᱾ ᱟᱨ ᱚᱱᱠᱟ ᱞᱮᱠᱟᱛᱮ ᱤᱝᱨᱮᱡᱽ ᱠᱚ ᱡᱤᱛᱟᱹᱣ ᱮᱱᱛᱮ ᱱᱚᱣᱟ ᱫᱚ ᱵᱟᱝᱜᱟᱞ ᱩᱱᱠᱩᱣᱟᱜ ᱤᱭᱟᱹ, ᱢᱟᱱᱮ ᱫᱤᱣᱟᱱᱤ ᱨᱮ ᱦᱮᱡ ᱮᱱᱟ, ᱩᱱᱠᱩ ᱫᱤᱣᱟᱱ ᱠᱚ ᱧᱟᱢ ᱠᱮᱫᱟ᱾ ᱟᱨ ᱚᱸᱰᱮ ᱠᱷᱚᱱ ᱜᱮ ᱦᱟᱸᱜ ᱮᱦᱚᱵᱚᱜ ᱠᱟᱱᱟ ᱩᱱᱠᱩᱣᱟᱜ ᱱᱚᱣᱟ ᱥᱟᱥᱚᱱ ᱵᱮᱵᱚᱥᱛᱷᱟ ᱫᱚ᱾ ᱟᱨ ᱚᱸᱰᱮ ᱠᱷᱚᱱ ᱜᱮ ᱦᱟᱸᱜ ᱩᱱᱠᱩ ᱡᱚᱵ ᱠᱚ ᱧᱮᱞ ᱠᱮᱫᱟ ᱱᱚᱣᱟ ᱯᱩᱨᱟᱹ ᱪᱷᱮᱛᱨᱚ ᱟᱹᱰᱤ ᱜᱚᱝᱜᱟ ᱨᱮᱭᱟᱜ ᱡᱟᱦᱟᱸ ᱜᱷᱟᱴᱤ ᱠᱟᱱᱟ, ᱚᱱᱟ ᱦᱟᱥᱟ ᱛᱮ, ᱱᱚᱣᱟ ᱯᱩᱞᱤ ᱦᱟᱥᱟ ᱛᱮ ᱵᱮᱱᱟᱣ ᱠᱟᱱᱟ ᱱᱚᱣᱟ ᱴᱚᱴᱷᱟ᱾ ᱟᱨ ᱱᱚᱸᱰᱮ ᱩᱱᱠᱩ ᱠᱚ ᱧᱮᱞ ᱠᱮᱫᱟ ᱠᱤ ᱟᱯᱟᱨ ᱫᱷᱚᱱ ᱥᱚᱢᱯᱚᱛᱤ ᱱᱚᱸᱰᱮ ᱠᱷᱚᱱ ᱟᱵᱚ ᱵᱚᱱ ᱟᱨᱡᱟᱣ ᱫᱟᱲᱮᱭᱟᱜᱼᱟ ᱡᱩᱫᱤ ᱱᱚᱣᱟ ᱵᱤᱨ ᱵᱩᱨᱩ ᱵᱚᱱ ᱥᱟᱯᱷᱟᱭᱟ᱾ ᱟᱫᱚ ᱩᱱ ᱚᱠᱛᱮ ᱫᱚ ᱡᱟᱦᱟᱸ ᱱᱚᱣᱟ ᱯᱩᱨᱟᱹ ᱪᱷᱮᱛᱨᱚ ᱛᱟᱦᱮᱸ ᱠᱟᱱᱟ, ᱚᱱᱟ ᱫᱚ ᱵᱟᱝᱜᱟᱞ ᱜᱮᱠᱚ ᱢᱮᱛᱟᱣᱟᱜ ᱠᱟᱱ ᱛᱟᱦᱮᱱᱟ, ᱡᱟᱦᱟᱸ ᱫᱚ ᱯᱩᱨᱵᱤ ᱵᱟᱝᱜᱟᱞ ᱟᱨ ᱯᱚᱥᱪᱤᱢ ᱵᱟᱝᱜᱟᱞ ᱢᱤᱫ ᱜᱮ ᱛᱟᱦᱮᱸ ᱠᱟᱱᱟ᱾ 1905 ᱨᱮ ᱯᱩᱨᱵᱤ ᱵᱟᱝᱜᱟᱞ ᱵᱷᱮᱜᱟᱨ ᱮᱱᱟ, ᱡᱟᱦᱟᱸ ᱫᱚ ᱵᱟᱝᱞᱟᱫᱮᱥ ᱠᱟᱱᱟ᱾ ᱟᱨ ᱤᱱᱟᱹ ᱠᱟᱛᱮᱫ ᱱᱚᱣᱟ ᱯᱚᱥᱪᱤᱢ ᱵᱟᱝᱜᱟᱞ ᱟᱱᱰᱟᱨ ᱨᱮᱜᱮ ᱵᱤᱦᱟᱨ, ᱵᱟᱝᱜᱟᱞ, ᱩᱲᱤᱥᱥᱟ ᱛᱟᱦᱮᱸ ᱠᱟᱱᱟ᱾ ᱩᱥᱠᱮ ᱵᱟᱫ 1912 ᱨᱮ ᱵᱤᱦᱟᱨ ᱟᱨ ᱵᱟᱝᱜᱟᱞ ᱵᱷᱮᱜᱟᱨ ᱮᱱᱟ᱾ ᱟᱨ ᱤᱱᱟᱹ ᱛᱟᱭᱚᱢ ᱯᱷᱤᱨ 1936 ᱨᱮ ᱵᱤᱦᱟᱨ ᱠᱷᱚᱱ ᱩᱲᱤᱥᱥᱟ ᱵᱷᱮᱜᱟᱨ ᱮᱱᱟ᱾ ᱟᱨ ᱤᱱᱠᱟ ᱞᱮᱠᱟᱛᱮ ᱟᱨᱦᱚᱸ ᱵᱚᱱ ᱞᱟᱦᱟᱨᱮ ᱠᱟᱞᱟᱱᱛᱟᱨ ᱵᱚᱱ ᱧᱮᱞ ᱠᱷᱟᱡ 2000 ᱨᱮ ᱵᱤᱦᱟᱨ ᱠᱷᱚᱱ ᱡᱷᱟᱲᱠᱷᱚᱸᱰ ᱵᱷᱮᱜᱟᱨ᱾ ᱟᱫᱚ ᱱᱚᱜᱼᱚᱭ ᱱᱚᱝᱠᱟ ᱢᱟᱱᱮ ᱠᱟᱞᱟᱱᱛᱚᱨ ᱨᱮ ᱱᱚᱜᱼᱚᱭ ᱱᱚᱝᱠᱟ ᱥᱟᱥᱚᱱ ᱯᱨᱚᱥᱟᱥᱚᱱ ᱥᱩᱵᱤᱫᱷᱟ ᱞᱮᱠᱟᱛᱮ ᱟᱵᱚᱣᱟᱜ ᱱᱚᱣᱟ ᱛᱚᱞᱦᱟᱴ ᱠᱚ ᱵᱷᱮᱜᱟᱨ ᱤᱫᱤ ᱟᱠᱟᱫᱟ᱾ ᱢᱮᱱᱠᱷᱟᱱ ᱱᱚᱣᱟ ᱥᱟᱱᱛᱟᱞ ᱯᱟᱨᱜᱟᱱᱟ ᱫᱚ ᱮᱠᱟᱞ ᱡᱩᱫᱟᱹ ᱡᱤᱱᱤᱥ ᱠᱟᱱᱟ᱾ ᱱᱚᱣᱟ ᱫᱚ ᱯᱩᱨᱟᱹ ᱵᱤᱥᱣ ᱨᱮ ᱱᱚᱣᱟ ᱫᱚ ᱟᱹᱰᱤ ᱢᱟᱨᱟᱝ ᱤᱛᱤᱦᱟᱥᱤᱠ ᱜᱷᱚᱴᱱᱟ ᱠᱟᱱᱟ᱾ ᱚᱱᱟ ᱤᱭᱟᱹ ᱛᱮᱜᱮ ᱩᱱ ᱥᱚᱢᱚᱭ ᱨᱮᱱ ᱡᱟᱦᱟᱸ ᱟᱹᱰᱤ ᱢᱟᱨᱟᱝ ᱠᱨᱟᱱᱛᱤᱠᱟᱨᱤ ᱨᱩᱥ ᱨᱮᱱᱮ ᱛᱟᱦᱮᱸ ᱠᱟᱱᱟ ᱠᱟᱨᱞ ᱢᱟᱨᱠᱥ, ᱩᱱᱤ ᱦᱚᱸ ᱟᱭᱟᱜ ᱡᱟᱦᱟᱸ ᱯᱩᱛᱷᱤ ᱠᱟᱱᱟ ᱱᱳᱴᱥ ᱚᱱ ᱤᱱᱰᱤᱭᱟᱱ ᱦᱤᱥᱴᱨᱤ, ᱚᱱᱟᱨᱮ ᱩᱱᱤ ᱥᱯᱚᱥᱴ ᱮ ᱚᱞ ᱠᱟᱫᱟ ᱠᱤ Santal Hul was the biggest, ᱢᱟᱱᱮ ᱩᱱ ᱥᱚᱢᱚᱭ ᱨᱮᱱᱟᱜ ᱡᱟᱦᱟᱸ ᱛᱤᱱᱟᱹᱜ ᱜᱷᱚᱴᱱᱟ ᱠᱨᱚᱢ ᱠᱟᱱᱟ, ᱚᱱᱟ ᱠᱚ ᱢᱩᱫᱽᱨᱮ ᱥᱟᱱᱛᱟᱞ ᱦᱩᱞ ᱫᱚ ᱡᱚᱛᱚ ᱠᱷᱚᱡ ᱞᱟᱹᱴᱩ ᱜᱷᱚᱴᱱᱟ ᱛᱟᱦᱮᱸ ᱠᱟᱱᱟ᱾ ᱦᱮᱸ, ᱟᱫᱚ ᱚᱱᱟ ᱤᱭᱟᱹᱛᱮ ᱱᱚᱣᱟ ᱨᱮ ᱟᱹᱰᱤ ᱢᱟᱨᱟᱝ ᱢᱚᱦᱚᱛᱛᱚ ᱢᱮᱱᱟᱜᱼᱟ ᱠᱤ ᱢᱤᱫᱴᱮᱡ ᱡᱟᱦᱟᱸᱭ ᱰᱮᱸᱜᱟ ᱵᱷᱟᱜᱽᱣᱟ ᱦᱚᱲ, ᱡᱟᱦᱟᱸ ᱫᱚ ᱠᱚ ᱫᱷᱟᱲᱟ ᱛᱟᱞᱟ ᱨᱮᱠᱚ ᱵᱷᱟᱜᱽᱣᱟ ᱠᱚᱜ ᱠᱟᱱ, ᱩᱱᱠᱩ ᱩᱱᱟᱹᱜ ᱚᱱᱠᱟ ᱠᱚ ᱞᱟᱹᱲᱦᱟᱹᱭᱱᱟ ᱡᱮ ᱠᱚ ᱢᱚᱡᱽᱵᱩᱨ ᱠᱮᱫᱮᱭᱟ ᱤᱥᱴ ᱤᱱᱰᱤᱭᱟ ᱠᱳᱢᱯᱟᱱᱤ᱾ ᱩᱱᱤᱭᱟᱜ ᱩᱱ ᱚᱠᱛᱮ ᱨᱮᱱ ᱩᱱᱤᱭᱟᱜ ᱢᱟᱱᱮ ᱩᱱᱟᱹᱜ ᱟᱫᱷᱩᱱᱤᱠ ᱦᱟᱛᱤᱭᱟᱨ ᱛᱟᱦᱮᱸ ᱠᱟᱱ ᱛᱟᱭᱟ, ᱥᱮᱸᱜᱮᱞ ᱴᱩᱴᱤ ᱟᱹᱜᱩ ᱡᱩᱛ ᱠᱟᱫ ᱛᱟᱦᱮᱱᱟ, ᱩᱱᱤ ᱨᱮᱱ ᱥᱚᱭᱱᱤᱠ ᱠᱚ ᱛᱟᱦᱮᱸ ᱠᱟᱱᱟ, ᱵᱟᱵᱡᱩᱫ ᱩᱱᱠᱩ ᱟᱵᱚᱨᱮᱱ ᱦᱩᱞᱜᱟᱹᱨᱤᱭᱟᱹ ᱠᱚ ᱦᱟᱨᱟᱣ ᱠᱮᱫ ᱠᱚᱣᱟ᱾ ᱟᱨ ᱚᱱᱠᱟ ᱞᱮᱠᱟᱛᱮ ᱩᱱᱤ ᱦᱟᱨᱟᱜ ᱞᱮᱠᱟᱭ ᱟᱹᱭᱠᱟᱹᱣ ᱠᱮᱫ ᱠᱷᱟᱹᱛᱤᱨ ᱛᱮ ᱩᱱᱤ ᱱᱚᱣᱟ ᱯᱩᱨᱟᱹ ᱵᱤᱨᱵᱷᱩᱢ ᱟᱨ ᱵᱷᱟᱜᱚᱞᱯᱩᱨ ᱨᱮᱭᱟᱜ ᱡᱟᱦᱟᱸ ᱰᱤᱧ ᱰᱟᱹᱵᱩᱨ ᱛᱟᱦᱮᱸ ᱠᱟᱱᱟ ᱢᱟᱭᱟᱝ ᱛᱮ, ᱚᱱᱟ ᱴᱚᱴᱷᱟ ᱩᱱᱤ ᱜᱮᱫ ᱵᱷᱮᱜᱟᱨ ᱦᱩᱭᱮᱱ ᱛᱟᱭᱟ᱾ ᱟᱨ ᱟᱡ ᱢᱚᱱᱮ ᱛᱮᱜᱮ ᱮᱢ ᱟᱠᱟᱫ ᱵᱚᱱᱟ, ᱟᱵᱚ ᱥᱮᱫ ᱠᱷᱚᱱ ᱚᱱᱠᱟ ᱰᱤᱢᱟᱱᱰ ᱫᱚ ᱵᱟᱝ ᱛᱟᱦᱮᱸ ᱠᱟᱱᱟ᱾ ᱟᱵᱚ ᱥᱮᱫ ᱫᱚ ᱜᱚᱡ ᱠᱚᱢ, ᱞᱟᱹᱲᱦᱟᱹᱭᱚᱜ ᱢᱟ, ᱚᱱᱟᱜᱮ ᱟᱵᱚ ᱥᱮᱭᱟᱜ ᱫᱚ ᱟᱫᱮᱥ ᱛᱟᱦᱮᱸ ᱠᱟᱱᱟ᱾ ᱢᱮᱱᱠᱷᱟᱱ ᱩᱱᱠᱩ ᱞᱟᱹᱲᱦᱟᱹᱭ ᱞᱟᱦᱟ ᱥᱮᱫ ᱡᱟᱹᱨᱤ ᱵᱟᱝ ᱠᱚ ᱠᱷᱚᱡᱚᱜ ᱠᱟᱱ ᱛᱟᱦᱮᱱᱟ᱾ ᱪᱮᱫᱟᱜ? ᱩᱱᱠᱩᱣᱟᱜ ᱦᱚᱸ ᱩᱫᱽᱫᱮᱥ ᱛᱟᱦᱮᱸ ᱠᱟᱱ ᱛᱟᱠᱚᱣᱟ ᱡᱮ ᱠᱤᱥᱤ ᱛᱟᱨᱟ ᱥᱟᱱᱛᱤ ᱨᱩᱯ ᱛᱮ ᱱᱚᱸᱰᱮ ᱠᱷᱚᱱ ᱟᱵᱚ ᱫᱷᱚᱱ ᱵᱚᱱ ᱩᱯᱟᱨᱡᱚᱱᱟ᱾ ᱟᱨ ᱡᱩᱫᱤ ᱟᱵᱚᱣᱟᱜ ᱴᱮᱵᱩᱞ ᱴᱚᱠ ᱨᱮ ᱡᱩᱫᱤ ᱱᱚᱣᱟ ᱟᱵᱚ ᱵᱚᱱ ᱠᱷᱚᱡᱽ ᱠᱮᱭᱟ, ᱩᱱ ᱚᱠᱛᱮ ᱨᱮᱱ ᱡᱩᱫᱤ ᱟᱵᱚᱨᱮᱱ ᱠᱚ ᱛᱟᱦᱮᱸ ᱠᱚᱜ ᱚᱸᱰᱮ, ᱩᱱᱠᱩ ᱥᱟᱢᱟᱝ ᱨᱮ ᱴᱮᱵᱩᱞ ᱦᱟᱱᱟ ᱱᱟᱠᱷᱟ ᱱᱚᱣᱟ ᱱᱟᱠᱷᱟ ᱠᱚ ᱫᱩᱲᱩᱵ ᱠᱚᱜ ᱟᱨ ᱠᱚ ᱠᱩᱞᱤ ᱠᱮᱠᱚᱣᱟ, "ᱢᱟ ᱢᱮᱱ ᱯᱮ, ᱛᱤᱱᱟᱹᱜ ᱢᱟᱨᱟᱝ ᱛᱮ ᱟᱞᱮ ᱞᱮ ᱮᱢᱟᱣᱟᱯᱮᱭᱟ, ᱛᱤᱱᱟᱹᱜ ᱢᱟᱨᱟᱝ ᱛᱮᱯᱮ ᱠᱷᱚᱡᱚᱜ ᱠᱟᱱᱟ?" ᱛᱚ ᱛᱤᱦᱤᱧ ᱱᱤᱥᱪᱤᱛ ᱨᱩᱯ ᱛᱮ ᱵᱷᱟᱜᱚᱞᱯᱩᱨ ᱠᱷᱚᱱ ᱜᱚᱴᱟ ᱱᱚᱣᱟ ᱢᱩᱝᱜᱮᱨ ᱥᱮᱫ ᱞᱮᱠᱟᱛᱮ, ᱦᱟᱡᱟᱨᱤᱵᱟᱜᱽ ᱥᱮᱫ ᱞᱮᱠᱟᱛᱮ, ᱯᱩᱨᱩᱞᱤᱭᱟ ᱥᱮᱫ ᱞᱮᱠᱟᱛᱮ, ᱵᱚᱨᱫᱷᱚᱢᱟᱱ ᱥᱮᱫ ᱞᱮᱠᱟᱛᱮ, ᱢᱟᱞᱫᱟ ᱫᱷᱟᱹᱵᱤᱡ ᱨᱮᱱᱟᱜ ᱮᱨᱤᱭᱟ ᱛᱤᱦᱤᱧ ᱥᱟᱱᱛᱟᱞ ᱯᱟᱨᱜᱟᱱᱟ ᱨᱮ ᱥᱟᱢᱵᱟᱣ ᱠᱚᱜᱼᱟ᱾ ᱠᱟᱨᱚᱱ ᱚᱱᱟ ᱯᱩᱨᱟᱹᱯᱩᱨᱤ ᱮᱯᱷᱮᱠᱴᱮᱰ ᱮᱨᱤᱭᱟ ᱛᱟᱦᱮᱸ ᱠᱟᱱᱟ᱾ ᱵᱷᱟᱜᱚᱞᱯᱩᱨ ᱢᱟ ᱯᱩᱨᱤ ᱛᱨᱟᱥ ᱛᱮ ᱛᱟᱦᱮᱸ ᱠᱟᱱᱟ ᱵᱷᱟᱜᱚᱞᱯᱩᱨ ᱢᱟ᱾ ᱟᱨ ᱩᱱ ᱚᱠᱛᱮ ᱨᱮ ᱪᱟᱢᱯᱟᱨᱟᱱ, ᱡᱟᱦᱟᱸ ᱚᱠᱟ ᱯᱟᱴᱱᱟ, ᱵᱮᱛᱤᱭᱟ, ᱚᱸᱰᱮ ᱠᱷᱚᱱ ᱦᱟᱹᱛᱤ ᱠᱚ ᱟᱹᱜᱩ ᱠᱮᱫ ᱠᱚᱣᱟ᱾ ᱢᱟᱱᱮ ᱩᱱᱠᱩ ᱦᱚᱸᱠᱚ ᱮᱯᱷᱮᱠᱴᱮᱰ ᱠᱟᱱᱟ᱾ ᱡᱩᱫᱤ ᱱᱚᱸᱰᱮ ᱱᱩᱠᱩ ᱠᱚ ᱦᱟᱢᱞᱟ ᱠᱮᱫᱟ, ᱜᱟᱯᱟ ᱫᱤᱱ ᱚᱱᱛᱮ ᱦᱚᱸᱠᱚ ᱦᱟᱢᱞᱟ ᱫᱟᱲᱮᱭᱟᱜᱼᱟ᱾ ᱚᱱᱟ ᱤᱭᱟᱹᱛᱮ ᱩᱱᱠᱩ ᱠᱚ ᱜᱚᱲᱚᱭᱮᱱᱟ ᱨᱟᱡᱟ ᱠᱚ᱾ ᱚᱱᱠᱟ ᱞᱮᱠᱟᱜᱮ ᱱᱟᱛᱮ ᱯᱩᱨᱩᱞᱤᱭᱟ ᱠᱷᱚᱱ ᱦᱟᱹᱛᱤ ᱠᱚ ᱠᱩᱞ ᱠᱮᱫ ᱠᱚᱣᱟ, ᱢᱟᱞᱫᱟ ᱠᱷᱚᱱ ᱠᱚ ᱠᱩᱞ ᱠᱮᱫ ᱠᱚᱣᱟ ᱦᱟᱹᱛᱤ᱾ ᱟᱫᱚ ᱚᱱᱟ ᱛᱮᱵᱚᱱ ᱵᱩᱡᱽ ᱫᱟᱲᱮᱭᱟᱜᱼᱟ ᱱᱚᱣᱟ ᱨᱮᱭᱟᱜ ᱛᱤᱱᱟᱹᱜ ᱢᱟᱨᱟᱝ ᱢᱟᱱᱮ ᱦᱮᱵᱚᱠ ᱛᱟᱦᱮᱸ ᱠᱟᱱᱟ, ᱛᱤᱱᱟᱹᱜ ᱱᱚᱣᱟ ᱢᱟᱱᱮ ᱵᱤᱥᱟᱞ ᱨᱩᱯᱮ ᱦᱟᱛᱟᱣ ᱟᱠᱟᱫ ᱛᱟᱦᱮᱱᱟ᱾ ᱟᱫᱚ ᱚᱱᱟ ᱤᱭᱟᱹᱛᱮ ᱱᱚᱣᱟ ᱢᱟ ᱠᱟᱹᱴᱤᱡ ᱢᱟᱨᱟᱝ ᱪᱩᱠᱲᱩᱡ ᱵᱷᱳᱨ ᱠᱚ ᱮᱢᱟᱣᱟᱫ ᱵᱚᱱᱟ᱾ ᱟᱨ ᱟᱵᱚ ᱫᱚ ᱪᱩᱠᱤ ᱚᱱᱟ ᱦᱟᱛᱟᱣ ᱨᱮ ᱟᱵᱚ ᱢᱟ ᱩᱱᱠᱩ ᱜᱚᱡ ᱨᱮᱵᱚᱱ ᱛᱟᱦᱮᱸ ᱠᱟᱱᱟ, ᱩᱱᱠᱩ ᱞᱟᱜᱟ ᱨᱮ, ᱩᱱᱠᱩ ᱢᱟᱱᱮ ᱪᱟᱵᱟ ᱠᱚ ᱨᱮᱵᱚᱱ ᱛᱟᱦᱮᱸ ᱠᱟᱱᱟ᱾ ᱟᱫᱚ ᱱᱚᱜᱼᱚᱭ ᱱᱚᱝᱠᱟ ᱤᱛᱤᱦᱟᱥᱤᱠ ᱜᱷᱚᱴᱱᱟ ᱢᱮᱱᱟᱜᱼᱟ, ᱱᱚᱣᱟ ᱛᱮᱦᱮᱧ ᱟᱵᱚ ᱱᱤᱥᱪᱤᱛ ᱨᱩᱯ ᱛᱮ ᱚᱫᱽᱫᱷᱚᱭᱚᱱ ᱫᱚᱨᱠᱟᱨ ᱠᱟᱱᱟ᱾ ᱛᱮᱦᱮᱧ ᱥᱚᱨᱠᱟᱨ ᱦᱚᱸ ᱱᱚᱣᱟ ᱫᱚ ᱥᱤᱞᱮᱵᱟᱥ ᱨᱮ ᱥᱮᱞᱮᱫ ᱦᱚᱪᱚᱭ ᱫᱚᱨᱠᱟᱨ ᱠᱟᱱᱟ, ᱨᱤᱥᱟᱨᱪ ᱦᱩᱭᱩᱜ ᱫᱚᱨᱠᱟᱨ ᱠᱟᱱᱟ ᱱᱚᱣᱟ ᱥᱟᱱᱛᱟᱞ ᱦᱩᱞ ᱵᱟᱠᱷᱨᱟ ᱛᱮ᱾ ᱟᱨ ᱱᱚᱣᱟ ᱵᱤᱥᱟᱞ ᱥᱚᱝᱜᱨᱟᱦᱟᱞᱚᱭ ᱵᱮᱱᱟᱣ ᱫᱚᱨᱠᱟᱨ ᱠᱟᱱᱟ ᱥᱟᱱᱛᱟᱞ ᱯᱟᱨᱜᱟᱱᱟ ᱨᱮ, ᱫᱩᱢᱠᱟᱹ ᱨᱮ ᱦᱳ, ᱪᱟᱦᱮ ᱵᱷᱚᱜᱽᱱᱟᱰᱤ ᱨᱮ ᱦᱳ, ᱱᱚᱣᱟ ᱢᱤᱫᱴᱮᱡ ᱵᱤᱥᱟᱞ ᱚᱱᱟ ᱩᱱ ᱥᱚᱢᱚᱭ ᱨᱮᱱᱟᱜ ᱤᱛᱤᱦᱟᱥᱤᱠ ᱜᱷᱚᱴᱱᱟ ᱠᱨᱚᱢ, ᱩᱱ ᱥᱚᱢᱚᱭ ᱨᱮᱭᱟᱜ ᱡᱟᱦᱟᱸ ᱠᱚ ᱡᱤᱱᱤᱥ ᱠᱚ ᱢᱮᱱᱟᱜᱼᱟ, ᱡᱟᱦᱟᱸ ᱫᱚ ᱤᱝᱞᱮᱱᱰ ᱨᱮᱠᱚ ᱤᱫᱤ ᱟᱠᱟᱫᱼᱟ, ᱥᱮ ᱟᱵᱚᱨᱮᱱ ᱦᱩᱞᱜᱟᱹᱨᱤᱭᱟᱹ ᱠᱚᱣᱟᱜ ᱡᱟᱦᱟᱸ ᱢᱩᱴᱷᱟᱹᱱ ᱠᱚ ᱠᱟᱱᱟ, ᱡᱟᱦᱟᱸ ᱫᱚ ᱩᱱ ᱥᱚᱢᱚᱭ ᱛᱤ ᱛᱮᱠᱚ ᱵᱮᱱᱟᱣᱮᱫ ᱛᱟᱦᱮᱱᱟ, ᱚᱱᱟ ᱠᱚᱦᱚᱸ ᱯᱟᱥᱮᱡ ᱢᱮᱱᱟᱜᱼᱟ᱾ ᱚᱱᱟ ᱠᱚᱦᱚᱸ ᱟᱹᱜᱩ ᱠᱟᱛᱮᱫ ᱚᱱᱟ ᱠᱚ ᱟᱵᱚ ᱱᱚᱰᱮ ᱢᱟᱱᱮ ᱥᱚᱝᱜᱨᱚᱦᱚ ᱠᱟᱛᱮᱫ ᱚᱱᱟ ᱵᱷᱚᱵᱤᱥ ᱞᱟᱹᱜᱤᱫ ᱛᱮ ᱫᱚᱦᱚ ᱠᱟᱜ ᱫᱚᱨᱠᱟᱨ ᱠᱟᱱᱟ, ᱡᱟᱛᱮ ᱟᱵᱚᱨᱮᱱ ᱦᱤᱡᱩᱜ ᱠᱟᱱ ᱯᱤᱲᱦᱤ ᱚᱱᱟ ᱧᱮᱞ ᱠᱟᱛᱮᱫ ᱩᱱᱠᱩ ᱦᱚᱸ ᱩᱫᱽᱜᱟᱹᱣ ᱠᱚ ᱧᱟᱢ, ᱩᱱᱠᱩ ᱦᱚᱸᱠᱚ ᱯᱨᱳᱛᱥᱟᱦᱚᱱ ᱠᱚ ᱧᱟᱢ ᱢᱟ᱾ ᱟᱫᱚ ᱱᱚᱜᱼᱚᱭ ᱱᱚᱣᱟ ᱠᱚ ᱠᱟᱛᱷᱟ ᱠᱟᱱᱟ᱾ ᱚᱱᱟ ᱤᱭᱟᱹᱛᱮ ᱛᱮᱦᱮᱧ ᱟᱵᱚ ᱱᱚᱣᱟ ᱡᱟᱦᱟᱸ ᱟᱯᱮ ᱪᱮᱱᱮᱞ ᱯᱮ, ᱱᱚᱣᱟ ᱯᱮ ᱞᱟᱹᱜᱤᱭᱟᱹ ᱯᱟᱲᱟᱣ ᱟᱠᱟᱱ, ᱱᱚᱣᱟ ᱦᱚᱸ ᱢᱤᱫᱴᱮᱡ ᱯᱨᱚᱪᱟᱨ ᱨᱮᱭᱟᱜ ᱢᱟᱫᱽᱫᱷᱚᱢ ᱠᱟᱱᱟ, ᱱᱚᱣᱟ ᱦᱚᱸ ᱡᱟᱱᱠᱟᱨᱤ ᱯᱮ ᱦᱟᱹᱴᱤᱧᱮᱫ ᱛᱟᱵᱚᱱᱟ, ᱱᱚᱣᱟ ᱫᱚ ᱟᱹᱰᱤ ᱵᱷᱟᱹᱞᱤ ᱠᱟᱛᱷᱟ ᱠᱟᱱ ᱜᱮᱭᱟ᱾ ᱟᱫᱚ ᱱᱚᱜᱼᱚᱭ ᱱᱚᱝᱠᱟ ᱠᱟᱱᱟ᱾ ᱢᱟᱹᱡᱷᱤ ᱵᱟᱵᱟ, ᱱᱚᱰᱮ ᱡᱮᱢ ᱢᱮᱱ ᱠᱮᱫᱟ, ᱵᱚᱞᱮ ᱚᱱᱟ ᱤᱭᱟᱹ ᱛᱮᱵᱚᱱ ᱞᱟᱹᱲᱦᱟᱹᱭ ᱞᱮᱱᱟ᱾ ᱟᱫᱚ ᱱᱚᱣᱟ ᱪᱮᱫ ᱤᱭᱟᱹ ᱛᱮᱵᱚᱱ ᱞᱟᱹᱲᱦᱟᱹᱭ ᱞᱮᱱᱟ? ᱱᱚᱣᱟ ᱡᱮ ᱞᱟᱹᱲᱦᱟᱹᱭ ᱦᱩᱭ ᱞᱮᱱᱟ ᱩᱱ ᱡᱚᱠᱷᱮᱡ, ᱟᱹᱠᱷᱤᱨ ᱪᱮᱫ ᱤᱭᱟᱹᱛᱮ, ᱪᱮᱫ ᱢᱟᱝ ᱭᱟ ᱯᱷᱤᱨ ᱪᱮᱫ ᱤᱭᱟᱹ ᱛᱮᱵᱚᱱ ᱞᱟᱹᱲᱦᱟᱹᱭ, ᱵᱤᱡᱽ ᱫᱚ ᱪᱮᱫᱟᱜ ᱮᱦᱚᱵ ᱞᱮᱱᱟ? ᱧᱮᱞ ᱢᱮ, ᱥᱟᱱᱛᱟᱞ ᱦᱩᱞ ᱨᱮᱭᱟᱜ ᱫᱚ ᱡᱟᱦᱟᱸ ᱥᱚᱨᱴᱠᱟᱴ ᱛᱮᱠᱚ ᱢᱮᱱᱟ ᱠᱤ ᱤᱝᱨᱮᱡᱽ ᱵᱤᱨᱩᱫᱷ ᱞᱟᱹᱲᱦᱟᱹᱭ ᱦᱩᱭ ᱞᱮᱱᱟ, ᱢᱮᱱᱠᱷᱟᱱ ᱤᱧ ᱡᱟᱦᱟᱸ ᱛᱟᱠ ᱤᱧᱤᱧ ᱯᱟᱲᱦᱟᱣ ᱠᱟᱫᱟ, ᱡᱟᱦᱟᱸ ᱛᱤᱧ ᱨᱤᱥᱟᱨᱪ ᱠᱟᱫᱟ, ᱤᱧ ᱱᱚᱣᱟᱧ ᱧᱟᱢ ᱠᱟᱫᱟ ᱠᱤ ᱟᱵᱚ ᱫᱚ ᱡᱟᱦᱟᱸ ᱱᱤᱛᱚᱜ ᱵᱚᱨᱛᱚᱢᱟᱱ ᱨᱮ ᱡᱟᱦᱟᱸ ᱫᱟᱢᱤᱱ ᱠᱟᱱ, ᱫᱟᱢᱤᱱ ᱱᱤᱛᱚᱜ ᱫᱚᱠᱚ ᱦᱟᱹᱴᱤᱧ ᱵᱷᱮᱜᱟᱨ ᱠᱮᱫᱟ, ᱪᱷᱤᱧ ᱪᱷᱟᱹᱛᱩᱨ ᱠᱮᱫᱟ ᱠᱚ᱾ ᱫᱟᱢᱤᱱ ᱫᱚ ᱢᱚᱴᱟᱢᱩᱴᱤ 1666 ᱥᱠᱚᱭᱟᱨ ᱢᱟᱭᱤᱞ ᱨᱮ ᱯᱷᱮᱞᱟᱣ ᱟᱠᱟᱱᱟ, ᱡᱟᱦᱟᱸ ᱫᱚ ᱜᱳᱰᱰᱟ ᱨᱮᱭᱟᱜ ᱦᱚᱸ ᱵᱳᱣᱟᱨᱤᱡᱚᱲᱟ ᱥᱩᱱᱫᱚᱨ ᱯᱟᱦᱟᱲᱤ ᱚᱱᱟ ᱠᱟᱱᱟ, ᱚᱱᱟ ᱨᱮᱭᱟᱜ ᱦᱤᱥᱟᱹ ᱠᱟᱱᱟ᱾ ᱟᱵᱚᱣᱟᱜ ᱡᱟᱦᱟᱸ ᱥᱟᱦᱮᱵᱽᱜᱚᱸᱡᱽ ᱠᱟᱱᱟ, ᱢᱚᱬᱮ ᱜᱚᱴᱮᱡ ᱵᱞᱚᱠ ᱚᱱᱟ ᱟᱱᱰᱟᱨ ᱨᱮ ᱦᱤᱡᱩᱜ ᱠᱟᱱᱟ, ᱡᱟᱦᱟᱸ ᱫᱚ ᱵᱳᱨᱤᱭᱳ, ᱵᱟᱨᱦᱮᱴ, ᱯᱟᱛᱱᱟ, ᱛᱟᱞᱡᱷᱟᱨᱤ ᱟᱨ ᱢᱟᱱᱰᱨᱳ ᱠᱟᱱᱟ᱾ ᱤᱱᱟᱹ ᱠᱟᱛᱮ ᱱᱚᱣᱟ ᱡᱟᱦᱟᱸ ᱫᱩᱢᱠᱟᱹ ᱠᱟᱱᱟ, ᱜᱳᱯᱤᱠᱟᱱᱫᱟᱨ ᱟᱨ ᱠᱟᱴᱷᱤᱠᱩᱱᱰ, ᱟᱨ ᱤᱱᱟᱹ ᱠᱟᱛᱮ ᱱᱚᱣᱟ ᱯᱟᱹᱠᱩᱲ ᱨᱮᱭᱟᱜ ᱦᱤᱨᱚᱱᱯᱩᱨ, ᱟᱢᱲᱟᱯᱟᱲᱟ, ᱞᱤᱴᱤᱯᱟᱲᱟ᱾ ᱱᱚᱣᱟ ᱫᱚ ᱩᱱ ᱚᱠᱛᱮ ᱡᱟᱦᱟᱸᱭ ᱢᱤᱥᱴᱟᱨ ᱣᱟᱨᱰ ᱟᱨ ᱢᱤᱫᱴᱮᱡ ᱛᱟᱦᱮᱸ ᱠᱟᱱᱟ ᱴᱮᱱᱟᱨ, ᱱᱩᱠᱤᱱ ᱢᱤᱞᱟᱹᱣ ᱠᱟᱛᱮᱫ ᱱᱚᱣᱟ ᱫᱟᱢᱤᱱ ᱫᱚᱠᱤᱱ ᱥᱤᱢᱟᱹ ᱞᱮᱫᱟ᱾ ᱵᱮᱲᱦᱟᱭ ᱛᱮ ᱛᱟᱞᱮ ᱫᱟᱨᱮ ᱠᱤᱱ ᱨᱚᱦᱚᱭ ᱠᱮᱫᱟ ᱟᱨ ᱢᱤᱫᱴᱮᱡ ᱯᱤᱞᱟᱨ ᱠᱚ, ᱢᱤᱫᱴᱮᱡ ᱫᱷᱟᱹᱛᱩ ᱨᱮᱭᱟᱜ, ᱠᱤᱢᱛᱤ ᱫᱷᱟᱹᱛᱩ ᱨᱮᱭᱟᱜ ᱯᱤᱞᱟᱨ ᱵᱮᱱᱟᱣ ᱠᱟᱛᱮᱫ ᱱᱚᱣᱟ ᱫᱚ ᱵᱮᱲᱦᱟᱭ ᱛᱮᱠᱤᱱ ᱵᱮᱫ, ᱢᱟᱱᱮ ᱠᱤᱱ ᱵᱤᱫ ᱟᱹᱪᱩᱨ ᱠᱮᱫᱟ ᱟᱨ ᱠᱤᱱ ᱢᱮᱱᱫᱟ, "ᱱᱚᱸᱰᱮ ᱫᱚ ᱫᱤᱠᱩ ᱵᱚᱞᱚᱜ ᱫᱚ ᱵᱟᱨᱚᱱ ᱜᱮᱭᱟ᱾" ᱟᱨ ᱚᱸᱰᱮ ᱜᱮ ᱟᱵᱚ ᱫᱚ ᱡᱚᱛᱚ ᱠᱷᱚᱡ ᱞᱟᱦᱟ ᱟᱵᱚ ᱵᱤᱨ ᱵᱩᱨᱩ ᱥᱟᱯᱷᱟᱭ ᱨᱮᱭᱟᱜ ᱫᱟᱭᱤᱛᱛᱚ ᱠᱚ ᱮᱢᱟᱣᱟᱫ ᱵᱚᱱ ᱛᱟᱦᱮᱱᱟ᱾ ᱴᱷᱤᱠ ᱥᱮ? ᱟᱫᱚ ᱚᱸᱰᱮ ᱠᱚ ᱢᱮᱱ ᱠᱮᱫᱟ ᱠᱤ ᱟᱞᱮ ᱫᱚ ᱵᱟᱞᱮ ᱴᱚᱨᱪᱟᱨ ᱦᱚᱪᱚ ᱟᱯᱮᱭᱟ ᱱᱩᱠᱩ ᱮᱴᱟᱜ ᱡᱟᱹᱛ ᱠᱷᱚᱱ ᱫᱚ, ᱢᱮᱱᱠᱷᱟᱱ ᱮᱱᱛᱮ ᱨᱮᱦᱚᱸ ᱱᱩᱠᱩ ᱫᱚᱠᱚ ᱵᱚᱞᱚᱭᱮᱱᱟ, ᱦᱮᱸ, ᱜᱷᱟᱱᱮ ᱵᱟᱡᱽᱲᱟ ᱵᱚᱫᱚᱞ, ᱜᱷᱟᱱᱮ ᱦᱩᱲᱩ ᱵᱚᱫᱚᱞ, ᱩᱱ ᱥᱚᱢᱚᱭ ᱫᱚ ᱵᱚᱫᱚᱞ ᱪᱟᱞᱟᱜ ᱠᱟᱱ ᱛᱟᱦᱮᱱᱟ, ᱜᱷᱟᱱᱮ ᱛᱩᱲᱤ ᱵᱚᱫᱚᱞ, ᱜᱷᱟᱱᱮ ᱛᱤᱞᱢᱤᱧ ᱵᱚᱫᱚᱞ, ᱜᱷᱟᱱᱮ ᱜᱤᱫᱽᱨᱟᱹ ᱞᱟᱹᱜᱤᱫ ᱠᱚ ᱟᱹᱜᱩᱭᱟ, ᱜᱷᱟᱱᱮ ᱢᱟᱱᱮ ᱞᱮᱵᱮᱱ ᱪᱩᱥ ᱠᱚ ᱟᱹᱜᱩᱭᱟ, ᱜᱷᱟᱱᱮ ᱜᱩᱲ ᱤᱭᱟᱹ ᱠᱚ ᱟᱹᱜᱩᱭᱟ, ᱵᱤᱥᱠᱩᱴ ᱠᱚ ᱟᱹᱜᱩᱭᱟ, ᱚᱠᱟ ᱫᱚ ᱪᱟᱱᱟᱪᱩᱨ ᱠᱚ ᱟᱹᱜᱩᱭᱟ᱾ ᱚᱱᱠᱟ ᱞᱮᱠᱟᱛᱮ ᱩᱱᱠᱩ ᱦᱚᱸ ᱵᱚᱞᱚᱜ ᱠᱚ ᱫᱷᱩᱨᱟᱹᱣ ᱮᱱᱟ᱾ ᱟᱨ ᱵᱚᱞᱚ ᱵᱚᱞᱚ ᱛᱮ ᱩᱱᱠᱩ ᱦᱚᱸ ᱫᱚᱠᱟᱱ ᱠᱚ ᱡᱷᱤᱡ ᱠᱮᱫᱟ, ᱵᱮᱯᱟᱨᱤ ᱠᱚ ᱤᱭᱟᱹᱭᱮᱱᱟ, ᱢᱤᱫᱴᱮᱡ ᱢᱟᱱᱮ ᱠᱚ ᱚᱸᱰᱮ ᱠᱚ ᱯᱮᱭᱫᱟᱭᱮᱱᱟ ᱩᱱᱠᱩ ᱵᱚᱨᱜᱽ᱾ ᱟᱨ ᱚᱱᱠᱟ ᱞᱮᱠᱟ ᱛᱮᱜᱮ ᱠᱮᱱᱟᱨᱟᱢ ᱟᱨ ᱵᱮᱪᱟᱨᱟᱢ, ᱡᱟᱦᱟᱸ ᱯᱟᱹᱭᱞᱟᱹ ᱵᱟᱨ ᱨᱚᱠᱚᱢ ᱡᱟᱦᱟᱸ ᱯᱟᱹᱭᱞᱟᱹ ᱛᱟᱦᱮᱸ ᱠᱟᱱᱟ, ᱚᱱᱟ ᱦᱚᱸᱠᱚ ᱥᱤᱨᱡᱟᱹᱣ ᱠᱮᱫᱟ᱾ ᱧᱮᱞ ᱠᱮᱫᱟ ᱠᱚ ᱩᱱᱠᱩ ᱦᱚᱲ ᱟᱹᱰᱤ ᱥᱚᱡᱷᱮ ᱜᱮᱭᱟ ᱠᱚ, ᱱᱩᱠᱩ ᱵᱚᱸᱜᱟ ᱵᱩᱨᱩ ᱨᱮ ᱟᱹᱰᱤ ᱯᱟᱹᱛᱭᱟᱹᱣ ᱢᱮᱱᱟᱜ ᱛᱟᱠᱚᱣᱟ, ᱥᱤᱸᱫᱩᱨ ᱨᱮ ᱟᱹᱰᱤ ᱯᱟᱹᱛᱭᱟᱹᱣ ᱢᱮᱱᱟᱜ ᱛᱟᱠᱚᱣᱟ᱾ ᱟᱫᱚ ᱚᱱᱟᱛᱮ ᱩᱱᱠᱩ ᱡᱟᱦᱟᱸ ᱠᱚ ᱟᱹᱠᱷᱨᱤᱧᱮᱫ ᱛᱟᱦᱮᱱᱟ ᱡᱟᱦᱟᱸᱴᱟᱜ ᱯᱟᱹᱭᱞᱟᱹ ᱛᱮ, ᱚᱱᱟ ᱫᱚ ᱵᱮᱪᱟᱨᱟᱢ ᱠᱚ ᱢᱮᱛᱟᱜ ᱠᱟᱱ ᱛᱟᱦᱮᱱᱟ, ᱚᱱᱟ ᱫᱚ ᱱᱚᱨᱢᱟᱞ ᱠᱷᱚᱡ ᱠᱟᱹᱴᱤᱡ ᱜᱮ ᱛᱟᱦᱮᱱ ᱠᱟᱱ ᱛᱟᱦᱮᱱᱟ, 2-3 ᱯᱳᱣᱟ ᱠᱚᱢ ᱜᱮ ᱛᱟᱦᱮᱱᱟ᱾ ᱟᱨ ᱡᱟᱦᱟᱸ ᱩᱱᱠᱩ ᱠᱮᱱᱟᱨᱟᱢ ᱡᱟᱦᱟᱸ ᱠᱚ ᱢᱮᱛᱟᱣᱟᱜ ᱠᱟᱱ, ᱡᱟᱦᱟᱸᱴᱟᱜ ᱯᱟᱹᱭᱞᱟᱹ, ᱡᱟᱦᱟᱸᱴᱟᱜ ᱛᱮᱠᱚ ᱦᱟᱛᱟᱣᱮᱫ ᱛᱟᱦᱮᱱ, ᱚᱱᱟ ᱫᱚ ᱱᱚᱨᱢᱟᱞ ᱯᱟᱹᱭᱞᱟᱹ ᱠᱷᱚᱡ ᱞᱟᱹᱴᱩ ᱜᱮ ᱛᱟᱦᱮᱱᱟ, ᱢᱟᱱᱮ 2 ᱯᱳᱣᱟ ᱜᱟᱱ ᱫᱚ ᱰᱷᱮᱨ ᱜᱮ ᱦᱟᱛᱟᱜᱼᱟ ᱚᱱᱟ ᱫᱚ᱾ ᱟᱫᱚ ᱩᱱᱠᱤᱱ ᱵᱟᱱᱟᱨ ᱯᱟᱹᱭᱞᱟᱹ ᱜᱮ ᱥᱤᱸᱫᱩᱨ ᱛᱮᱠᱚ ᱴᱤᱠᱟᱹᱜ ᱠᱟᱜ ᱠᱟᱱ ᱛᱟᱦᱮᱱᱟ᱾ ᱟᱫᱚ ᱚᱱᱟ ᱨᱮᱭᱟᱜ ᱢᱟᱱᱮ ᱫᱚ ᱠᱟᱱᱟ ᱠᱤ ᱱᱚᱣᱟ ᱨᱮᱫᱚ ᱠᱳᱭ ᱵᱷᱟᱭ ᱱᱚᱪᱷᱚ ᱵᱟᱹᱱᱩᱜᱼᱟ, ᱠᱳᱭ ᱡᱷᱳᱞ ᱵᱟᱹᱱᱩᱜᱼᱟ, ᱢᱟᱱᱮ ᱮᱠᱩᱨᱮᱴ ᱜᱮᱭᱟ ᱟᱵᱚᱨᱮᱱ ᱥᱚᱡᱷᱮ ᱦᱚᱲ᱾ ᱟᱫᱚ ᱱᱚᱝᱠᱟ ᱞᱮᱠᱟ ᱠᱟᱛᱮ ᱩᱱᱠᱩᱣᱟᱜ ᱞᱳᱵᱷ ᱞᱟᱞᱚᱪ ᱵᱟᱲᱦᱟᱣ ᱪᱟᱞᱟᱣ ᱮᱱᱟ᱾ ᱚᱱᱠᱟ ᱞᱮᱠᱟᱜᱮ ᱩᱱᱠᱩ ᱡᱟᱦᱟᱸ ᱯᱩᱲᱤᱭᱟᱹᱱ ᱠᱟᱱᱟ, ᱱᱤᱛᱚᱜ ᱢᱟ ᱦᱟᱸᱜ ᱱᱚᱣᱟ ᱰᱤᱡᱤᱴᱟᱞ ᱦᱮᱡ ᱮᱱᱟ, ᱯᱩᱲᱤᱭᱟᱹᱱ ᱡᱟᱦᱟᱸ ᱵᱚᱱ ᱧᱮᱞᱮᱫ ᱠᱟᱱ 100 ᱜᱨᱟᱢ, 50 ᱜᱨᱟᱢ, 25 ᱜᱨᱟᱢ, 200 ᱜᱨᱟᱢ, 500 ᱜᱨᱟᱢ, ᱩᱱ ᱥᱚᱢᱚᱭ ᱩᱱᱠᱩ ᱫᱚ ᱚᱱᱟ ᱠᱮᱞᱦᱟᱫ ᱜᱮᱠᱚ ᱫᱚᱦᱚ ᱠᱟᱜ ᱠᱟᱱ ᱛᱟᱦᱮᱱᱟ᱾ ᱵᱟᱠᱷᱟᱡ ᱚᱱᱟ ᱫᱷᱤᱨᱤ ᱴᱩᱠᱨᱟᱹ ᱴᱟᱜ, ᱚᱱᱟ ᱦᱚᱸ ᱥᱤᱸᱫᱩᱨ ᱛᱮᱠᱚ ᱞᱩᱴᱩ ᱯᱩᱴᱩ ᱠᱟᱜᱼᱟ, ᱢᱟᱱᱮ ᱚᱱᱟ ᱨᱮᱦᱚᱸ ᱡᱷᱳᱞ ᱵᱟᱹᱱᱩᱜᱼᱟ᱾ ᱟᱨ ᱚᱱᱠᱟ ᱠᱟᱛᱮ ᱟᱵᱚ ᱫᱚᱠᱚ ᱠᱷᱩᱵ ᱠᱚ, ᱢᱟᱱᱮ ᱠᱚ ᱞᱩᱴᱟᱹᱣ ᱠᱮᱫ ᱵᱚᱱᱟ, ᱠᱷᱩᱵ ᱠᱚ ᱞᱩᱴ ᱠᱮᱫ ᱵᱚᱱᱟ᱾ ᱟᱨ ᱠᱷᱩᱵ ᱫᱷᱚᱱ ᱥᱚᱢᱯᱚᱛᱤ ᱠᱚ ᱟᱨᱡᱟᱣ ᱠᱮᱫᱟ᱾ ᱚᱱᱟ ᱟᱨᱡᱟᱣ ᱨᱮ ᱛᱷᱚᱲᱟ ᱜᱟᱱ ᱦᱟᱹᱱᱠᱩ ᱦᱚᱸᱠᱚ ᱯᱟᱲᱟᱣᱱᱟ, ᱛᱷᱟᱱᱟ ᱯᱩᱞᱤᱥ ᱩᱱᱠᱩ ᱦᱚᱸᱠᱚ ᱯᱟᱲᱟᱜ ᱠᱟᱱ ᱛᱟᱦᱮᱱᱟ᱾ ᱤᱱᱟᱹ ᱠᱟᱛᱮ ᱱᱩᱠᱩ ᱡᱟᱦᱟᱸᱭ ᱡᱚᱢᱤᱱᱫᱟᱨ ᱠᱚ ᱛᱟᱦᱮᱸ ᱠᱟᱱᱟ, ᱩᱱᱠᱩ ᱦᱚᱸᱠᱚ ᱯᱟᱲᱟᱜ ᱠᱟᱱ ᱛᱟᱦᱮᱱᱟ᱾ ᱡᱚᱛᱚ ᱠᱚ ᱜᱟᱛᱮᱭᱮᱱᱟ, ᱵᱮᱯᱟᱨᱤ, ᱡᱚᱢᱤᱱᱫᱟᱨ, ᱛᱷᱟᱱᱟ ᱯᱩᱞᱤᱥ ᱟᱨ ᱛᱤᱱᱟᱹᱜ ᱠᱷᱟᱡᱽᱱᱟ ᱩᱴᱷᱟᱹᱣ ᱠᱚᱠᱚ ᱛᱟᱦᱮᱸ ᱠᱟᱱᱟ, ᱱᱩᱠᱩ ᱡᱚᱛᱚ ᱦᱚᱲᱟᱜ ᱜᱟᱴᱷᱡᱳᱲ ᱦᱩᱭᱱᱟ᱾ ᱜᱟᱴᱷᱡᱳᱲ ᱠᱟᱛᱮᱫ ᱟᱵᱚᱨᱮᱱ ᱫᱚ ᱴᱚᱨᱪᱟᱨ ᱠᱚ ᱮᱦᱚᱵ ᱮᱱᱟ᱾ ᱟᱵᱚᱨᱮᱱ ᱫᱚ ᱵᱟᱯᱞᱟ ᱨᱮ, ᱵᱷᱟᱸᱰᱟᱱ ᱨᱮ ᱠᱷᱚᱨᱪᱟ ᱥᱚᱢᱚᱭ ᱩᱱᱠᱩ ᱴᱷᱮᱡ ᱠᱚ ᱮᱢᱟ ᱠᱚᱣᱟ᱾ ᱟᱨ ᱚᱱᱟ ᱠᱷᱚᱨᱪᱟ ᱫᱚ ᱢᱟᱱ ᱞᱤᱭᱟ ᱡᱩᱫᱤ 10 ᱴᱟᱠᱟᱭ ᱦᱟᱛᱟᱣ ᱠᱟᱜ ᱠᱷᱟᱡ, 20 ᱴᱟᱠᱟᱭ ᱚᱞ ᱠᱟᱜᱼᱟ, ᱟᱫᱚ ᱵᱟᱝ ᱢᱩᱪᱟᱹᱫᱚᱜᱼᱟ, ᱚᱱᱟ ᱫᱚ ᱮᱢ ᱛᱮᱜᱮ ᱢᱮᱱᱟᱭᱟ᱾ ᱱᱚᱜᱼᱚᱭ ᱱᱚᱝᱠᱟ ᱠᱟᱛᱮ ᱦᱚᱸᱠᱚ ᱴᱷᱚᱠ ᱟᱠᱟᱫ ᱠᱚᱣᱟ᱾ ᱟᱫᱚ ᱛᱤᱨᱮ ᱱᱚᱣᱟ ᱠᱚ ᱱᱩᱠᱩ ᱠᱚ ᱧᱮᱞ ᱠᱮᱫᱟ ᱠᱤ ᱵᱚᱪᱷᱚᱨ ᱨᱮ ᱚᱱᱟ ᱵᱟᱠᱚ ᱮᱢ ᱫᱟᱲᱮᱭᱟᱜ ᱠᱷᱟᱡ, ᱡᱳᱨ ᱡᱚᱵᱚᱥᱛᱤ ᱜᱟᱹᱭ ᱰᱟᱝᱨᱟ ᱤᱫᱤ ᱠᱚ ᱫᱷᱩᱨᱟᱹᱣ ᱮᱱᱟ᱾ ᱱᱚᱣᱟ ᱠᱚᱢᱯᱞᱮᱱᱟᱢ ᱚᱠᱟᱨᱮ? ᱩᱱ ᱥᱚᱢᱚᱭ ᱢᱮᱡᱤᱥᱴᱨᱮᱴ ᱫᱮᱣᱜᱷᱚᱨ ᱨᱮ ᱫᱩᱲᱩᱵ ᱠᱟᱱ ᱛᱟᱦᱮᱱᱟ, ᱩᱥᱠᱮ ᱵᱟᱫ ᱵᱷᱟᱜᱚᱞᱯᱩᱨ ᱨᱮ ᱫᱩᱲᱩᱵ ᱠᱟᱱ ᱛᱟᱦᱮᱱᱟ ᱞᱟᱹᱴᱩ ᱥᱟᱦᱮᱵᱽ ᱫᱚ᱾ ᱟᱫᱚ ᱟᱵᱚᱨᱮᱱ ᱠᱚᱢᱯᱞᱮᱱ ᱵᱟᱲᱟᱭ ᱠᱚ ᱞᱳᱠᱟᱞ ᱛᱷᱟᱱᱟ, ᱛᱷᱟᱱᱟ ᱢᱟ ᱢᱤᱞᱟ ᱦᱩᱣᱟ ᱜᱮ, ᱚᱠᱚᱭ ᱴᱷᱮᱱ ᱮᱢ ᱠᱚᱢᱯᱞᱮᱱᱟ? ᱯᱟᱨᱜᱟᱱᱟ ᱠᱚ ᱪᱮᱫ ᱠᱚ ᱪᱤᱠᱟᱹᱭᱟ? ᱠᱟᱹᱭ ᱵᱟᱨ ᱵᱷᱟᱜᱚᱞᱯᱩᱨ ᱠᱚ ᱪᱟᱞᱟᱣ ᱮᱱᱟ, ᱩᱱ ᱥᱚᱢᱚᱭ ᱪᱟᱞᱟᱣ ᱢᱟᱱᱮ ᱰᱟᱝᱨᱟ ᱜᱟᱹᱰᱤ ᱛᱮ, ᱛᱟᱲᱟᱢ ᱛᱮ, ᱟᱨ ᱥᱚᱸᱜᱮ ᱛᱮ ᱪᱮᱫ? ᱠᱷᱟᱹᱡᱟᱹᱲᱤ, ᱛᱟᱵᱮᱱ, ᱟᱨ ᱩᱱ ᱥᱚᱢᱚᱭ ᱜᱩᱲ ᱠᱚ ᱟᱵᱚᱨᱮᱱ ᱠᱚ ᱠᱚᱨᱟᱣᱮᱫ, ᱜᱩᱲ ᱠᱚ ᱵᱮᱱᱟᱣᱮᱫ ᱛᱟᱦᱮᱱᱟ, ᱚᱱᱟᱜᱮ ᱢᱚᱴᱨᱟ ᱛᱚᱨᱟᱭᱮᱫ ᱛᱟᱦᱮᱱ ᱠᱚ, ᱢᱟᱛᱠᱚᱢ ᱞᱟᱴᱷᱮ, ᱵᱟᱡᱽᱲᱟ ᱟᱛᱟ, ᱱᱚᱣᱟ ᱠᱚ ᱢᱚᱴᱨᱟ ᱠᱟᱛᱮ ᱠᱚ ᱪᱟᱞᱟᱜ ᱠᱟᱱ ᱛᱟᱦᱮᱱᱟ᱾ ᱪᱟᱞᱟᱜ ᱨᱮᱦᱚᱸ 5 ᱫᱤᱱ, ᱟᱵᱟᱨ ᱚᱸᱰᱮ ᱠᱚ ᱪᱟᱞᱟᱜᱼᱟ, ᱚᱸᱰᱮ ᱦᱚᱸ ᱟᱵᱟᱨ ᱚᱸᱰᱮ ᱦᱚᱸ ᱟᱢᱪᱟ ᱪᱟᱢᱪᱟ ᱠᱚ ᱯᱮᱭᱫᱟᱣ ᱠᱟᱱ ᱛᱟᱦᱮᱱᱟ᱾ ᱩᱱᱠᱩ ᱠᱚ ᱵᱟᱲᱟᱭ ᱠᱟᱱ ᱛᱟᱦᱮᱱᱟ, ᱦᱚᱲ ᱠᱚ ᱦᱤᱡᱩᱜ ᱠᱷᱟᱱ ᱟᱞᱚᱯᱮ ᱞᱟᱹᱭᱟ, ᱥᱟᱦᱮᱵᱽ ᱵᱟᱹᱱᱩᱭᱟ, ᱵᱤᱞᱟᱹᱛᱮ ᱪᱟᱞᱟᱣ ᱠᱟᱱᱟ, 2 ᱢᱟᱹᱦᱱᱟᱹ ᱵᱟᱫᱮ ᱦᱤᱡᱩᱜᱼᱟ ᱦᱟᱸᱜ, ᱦᱤᱡᱩᱜ ᱯᱮ ᱦᱟᱸᱜ᱾ ᱛᱚ ᱟᱵᱚᱨᱮᱱ ᱚᱸᱰᱮ ᱠᱚ ᱜᱤᱛᱤᱡ ᱞᱮᱜᱟᱜᱼᱟ, ᱛᱟᱦᱮᱸ ᱞᱮᱜᱟᱜ ᱟᱠᱚ, ᱛᱤᱱᱟᱹᱜ ᱫᱤᱱ ᱡᱚᱢᱟᱜ ᱛᱟᱦᱮᱱᱟ᱾ ᱰᱟᱝᱨᱟ ᱠᱚᱦᱚᱸ ᱠᱚ ᱚᱸᱰᱮ ᱠᱚ ᱠᱷᱮᱰ, ᱰᱟᱝᱨᱟ ᱠᱚᱣᱟᱜ ᱢᱟ ᱚᱥᱩᱵᱤᱫᱷᱟ ᱢᱟ ᱵᱟᱝ ᱦᱩᱭᱩᱜᱼᱟ, ᱢᱮᱱᱠᱷᱟᱡ ᱨᱩᱣᱟᱹᱲ ᱥᱚᱢᱚᱭ ᱛᱚ ᱱᱩᱠᱩᱣᱟᱜ ᱫᱚ ᱦᱟᱞᱚᱛ ᱠᱷᱟᱨᱟᱯ, ᱡᱚᱢᱟᱜ ᱦᱚᱸ ᱪᱟᱵᱟᱭᱮᱱᱟ, ᱟᱨ ᱱᱤᱛᱚᱜ ᱱᱩᱱᱟᱹᱜ ᱢᱟᱨᱟᱝ ᱦᱚᱨ, ᱛᱚ ᱛᱤᱱᱟᱹᱜ ᱠᱚᱥᱴᱚ ᱠᱟᱛᱮᱫ ᱠᱚ ᱦᱤᱡᱩᱜ, ᱦᱮᱡ ᱨᱩᱣᱟᱹᱲᱚᱜ ᱠᱟᱱ ᱛᱟᱦᱮᱱᱟ᱾ ᱟᱫᱚ ᱟᱛᱳ ᱨᱮᱱ ᱠᱚ ᱠᱚᱭᱚᱜ ᱠᱟᱜᱼᱟ, ᱛᱚᱞᱦᱟᱴ ᱨᱮᱱ ᱠᱚ ᱠᱚᱭᱚᱜ ᱠᱟᱜᱼᱟ, ᱯᱟᱨᱜᱟᱱᱟᱭ ᱪᱟᱞᱟᱣ ᱠᱟᱱᱟ ᱟᱵᱚ ᱥᱮᱫ ᱨᱮᱱ, ᱱᱤᱭᱟᱹ ᱫᱷᱟᱣ ᱫᱚ ᱠᱳᱭ ᱱᱟ ᱠᱳᱭ ᱥᱚᱞᱩᱥᱚᱱᱮ ᱟᱹᱜᱩᱭ ᱜᱮᱭᱟ᱾ ᱢᱮᱱᱠᱷᱟᱡ ᱦᱤᱡᱩᱜ ᱟᱭ, ᱢᱮᱱᱟᱭ, "ᱵᱟᱪᱚ ᱧᱟᱯᱟᱢ ᱦᱩᱭ ᱞᱮᱱ᱾" ᱛᱚ ᱟᱵᱚᱨᱮᱱ ᱠᱚ ᱫᱤᱠᱟᱹᱣ ᱪᱟᱵᱟᱭᱮᱱᱟ᱾ ᱵᱷᱟᱜᱚᱞᱯᱩᱨ ᱪᱟᱞᱟᱜ ᱟᱨ ᱦᱤᱡᱩᱜ, ᱱᱤᱛᱚᱜ ᱚᱸᱰᱮ ᱠᱷᱚᱡ ᱦᱮᱡ ᱛᱮ ᱟᱞᱮᱭᱟᱜ ᱚᱱᱟ ᱫᱩᱲᱩᱵ ᱫᱩᱲᱩᱵ ᱛᱮ ᱟᱞᱮᱭᱟᱜ ᱦᱟᱞᱚᱛ ᱠᱷᱟᱨᱟᱯ᱾ ᱟᱨ ᱱᱤᱛᱚᱜ ᱛᱟᱲᱟᱢ ᱛᱮ ᱪᱟᱞᱟᱜ ᱵᱷᱟᱜᱚᱞᱯᱩᱨ, ᱟᱨᱦᱚᱸ ᱨᱩᱣᱟᱹᱲ ᱦᱤᱡᱩᱜ, ᱟᱨᱦᱚᱸ ᱠᱟᱹᱢᱤ ᱵᱟᱝ ᱦᱩᱭᱩᱜ, ᱪᱤᱱᱛᱟᱹ ᱵᱷᱟᱵᱽᱱᱟ ᱫᱟᱲᱮᱭᱟᱜ ᱵᱚᱱ, ᱥᱛᱷᱤᱛᱤ ᱯᱚᱨᱤᱥᱛᱷᱤᱛᱤ ᱵᱚᱱ ᱵᱩᱡᱷᱟᱹᱣ ᱫᱟᱲᱮᱭᱟᱜᱼᱟ᱾ ᱛᱚ ᱵᱟᱨ ᱯᱮ ᱫᱷᱟᱣ ᱱᱚᱝᱠᱟ ᱠᱚ ᱨᱩᱣᱟᱹᱲᱮᱱ ᱠᱷᱟᱡ ᱟᱵᱚᱨᱮᱱ ᱠᱚ ᱫᱤᱠᱟᱹᱣᱱᱟ᱾ ᱟᱫᱚ ᱩᱱ ᱥᱚᱢᱚᱭ ᱯᱟᱨᱜᱟᱱᱟ ᱠᱚ ᱢᱮᱱ ᱠᱮᱫᱟ, ᱱᱚᱝᱠᱟ ᱫᱚ ᱵᱟᱝ ᱦᱩᱭᱩᱜᱼᱟ, ᱱᱚᱣᱟ ᱫᱚ ᱱᱩᱠᱩ ᱫᱚ ᱟᱵᱚ ᱠᱚ ᱮᱱᱮᱡ ᱮᱫ ᱵᱚᱱᱟ, ᱱᱩᱠᱩ ᱫᱚ ᱥᱟᱱᱟᱢ ᱠᱚ ᱢᱤᱞᱟ ᱦᱚᱣᱟ ᱜᱮᱭᱟ ᱟᱨ ᱟᱵᱚ ᱫᱚ ᱱᱮᱭᱟᱭ ᱵᱟᱵᱚᱱ ᱧᱟᱢᱟ᱾ ᱛᱚᱵᱮ ᱱᱩᱠᱩ ᱡᱟᱦᱟᱸ ᱛᱤᱱᱟᱹᱜ ᱫᱷᱚᱱ ᱥᱚᱢᱯᱚᱛᱤ ᱱᱩᱠᱩ ᱠᱚ ᱤᱭᱟᱹᱣ ᱠᱟᱫᱟ, ᱤᱠᱟᱴᱴᱷᱟᱣ ᱠᱟᱫᱟ ᱠᱚ ᱱᱩᱠᱩ, ᱪᱟᱦᱮ ᱱᱩᱭ ᱵᱮᱯᱟᱨᱤ ᱠᱟᱱᱟᱭ, ᱪᱟᱦᱮ ᱱᱩᱭ ᱡᱚᱢᱤᱱᱫᱟᱨ ᱠᱟᱱᱟᱭ, ᱪᱟᱦᱮ ᱱᱩᱭ ᱛᱷᱟᱱᱟ ᱯᱩᱞᱤᱥ ᱨᱮᱱ ᱠᱟᱱ ᱠᱚ, ᱥᱮ ᱟᱨᱦᱚᱸ ᱟᱢᱞᱟ ᱠᱚ ᱢᱮᱱᱟᱜ ᱠᱚ, ᱥᱮᱡᱽᱣᱟᱞ ᱠᱚ ᱢᱮᱱᱟᱜ ᱠᱚ, ᱫᱮᱱ ᱟᱯᱮ ᱫᱚ ᱱᱩᱠᱩ ᱜᱮᱵᱚᱱ ᱞᱩᱴ ᱞᱮᱠᱚ ᱜᱮ᱾ ᱚᱱᱟ ᱤᱭᱟᱹᱛᱮ ᱯᱟᱨᱜᱟᱱᱟ ᱠᱚ ᱟᱫᱮᱥ ᱠᱮᱫᱟ, ᱛᱮᱦᱮᱧ ᱫᱚ ᱢᱟ ᱱᱩᱭ ᱯᱷᱟᱞᱱᱟ, ᱱᱩᱭ ᱵᱮᱯᱟᱨᱤ ᱛᱮᱦᱮᱧ ᱫᱚ ᱞᱩᱴᱤ ᱯᱮ᱾ ᱟᱫᱚ ᱚᱱᱠᱟ ᱞᱮᱠᱟᱛᱮ ᱚᱱᱟ ᱞᱩᱴ ᱯᱟᱴ ᱠᱚ ᱮᱦᱚᱵ ᱠᱮᱫ ᱠᱷᱟᱱ ᱟᱵᱚᱨᱮᱱ ᱢᱟᱹᱡᱷᱤ ᱯᱟᱨᱜᱟᱱᱟ ᱟᱭᱢᱟ ᱛᱷᱟᱱᱟ ᱨᱮ ᱠᱮᱥ ᱦᱩᱭᱱᱟ, ᱱᱩᱠᱩ ᱠᱚ ᱥᱟᱵ ᱠᱮᱫ ᱠᱚᱣᱟ ᱢᱟᱹᱡᱷᱤ ᱟᱨ ᱯᱟᱨᱜᱟᱱᱟ᱾ ᱩᱱ ᱥᱚᱢᱚᱭ ᱫᱚ ᱦᱚᱲ ᱠᱷᱚᱱ ᱡᱟᱹᱥᱛᱤ ᱫᱚ ᱢᱟᱹᱡᱷᱤ ᱯᱟᱨᱜᱟᱱᱟ ᱜᱮ, ᱪᱩᱸᱠᱤ ᱩᱱᱠᱩ ᱢᱟᱹᱞᱤᱠ ᱠᱚ ᱛᱟᱦᱮᱸ ᱠᱟᱱᱟ᱾ ᱚᱠᱚᱭᱟᱜ ᱟᱫᱮᱥ ᱛᱮ ᱦᱩᱭᱱᱟ? ᱯᱷᱟᱞᱱᱟ ᱯᱟᱨᱜᱟᱱᱟ, ᱥᱟᱵ ᱟᱹᱜᱩᱭ ᱯᱮ᱾ ᱛᱚ ᱟᱵᱚᱨᱮᱱ ᱢᱟᱹᱡᱷᱤ ᱯᱟᱨᱜᱟᱱᱟ ᱡᱚᱵ ᱛᱷᱟᱱᱟ ᱠᱚ ᱥᱟᱵ ᱤᱫᱤ ᱠᱮᱫ ᱠᱚᱣᱟ ᱦᱟᱛᱠᱟᱹᱲᱤ ᱞᱟᱜᱟᱣ ᱠᱟᱛᱮᱫ, ᱟᱨ ᱚᱸᱰᱮ ᱩᱱᱠᱩ ᱟᱵᱚᱨᱮᱱ ᱦᱚᱲ ᱥᱟᱢᱟᱝ ᱨᱮ ᱛᱤᱨᱮ ᱩᱱᱠᱩ ᱪᱮᱛᱟᱱ ᱨᱮ ᱴᱷᱮᱸᱜᱟ ᱞᱟᱹᱴᱷᱤ ᱡᱚᱵ ᱠᱚ ᱪᱟᱞᱟᱣ ᱠᱮᱫᱟ, ᱛᱚᱠᱷᱚᱱ ᱠᱤᱱᱛᱩ ᱦᱚᱲᱟᱜ ᱢᱟᱭᱟᱝ ᱫᱚ ᱛᱚᱵᱮ ᱨᱟᱠᱟᱵ ᱮᱱᱟ᱾ ᱢᱮᱱ ᱫᱟᱠᱚ ᱡᱚᱵ ᱢᱟᱹᱡᱷᱤ ᱟᱨ ᱯᱟᱨᱜᱟᱱᱟ ᱜᱮᱠᱚ ᱫᱟᱞ ᱠᱮᱫ ᱠᱚᱣᱟ, ᱛᱚ ᱟᱵᱚᱣᱟᱜ ᱫᱚ ᱪᱮᱫ ᱛᱟᱦᱮᱸᱭᱮᱱᱟ? ᱚᱱᱮ ᱩᱱ ᱠᱷᱚᱡ ᱟᱫᱚ ᱚᱱᱟ ᱫᱚ ᱨᱟᱸᱜᱟᱣ ᱫᱚ ᱯᱩᱨᱟᱹ ᱥᱩᱞᱡᱷᱟᱹᱣ ᱮᱱᱟ᱾ ᱤᱱᱟᱹ ᱜᱷᱚᱴᱱᱟ ᱠᱟᱱ ᱜᱮᱭᱟ ᱦᱟᱸᱜ, ᱜᱟᱹᱨᱵᱷᱩ ᱢᱟᱹᱡᱷᱤ ᱠᱚ ᱛᱚᱞ ᱤᱫᱤᱭᱮᱫᱮ ᱠᱟᱱ ᱫᱚ, ᱜᱷᱚᱴᱱᱟ ᱫᱚ ᱦᱟᱸᱜ ᱥᱮᱢ ᱜᱮᱭᱟ᱾ ᱟᱫᱚ ᱚᱱᱠᱟ ᱞᱮᱠᱟᱛᱮ ᱱᱚᱣᱟ ᱡᱟᱦᱟᱸ ᱱᱚᱣᱟ ᱩᱱᱠᱩ ᱠᱚ, ᱱᱩᱠᱩ ᱪᱮᱫ ᱤᱧ ᱢᱮᱱᱟ, ᱵᱮᱯᱟᱨᱤ ᱟᱨ ᱡᱟᱢᱤᱱᱫᱟᱨ ᱵᱤᱨᱳᱫᱷ ᱡᱟᱦᱟᱸ ᱮᱦᱚᱵ ᱮᱱ, ᱥᱮ ᱩᱱᱠᱩ ᱠᱷᱟᱡᱽᱱᱟ ᱡᱟᱦᱟᱸᱭ ᱠᱚ ᱩᱴᱷᱟᱹᱣᱮᱫ ᱛᱟᱦᱮᱸᱫ, ᱩᱱᱠᱩ ᱵᱤᱨᱳᱫᱷ ᱨᱮ ᱡᱟᱦᱟᱸ ᱮᱦᱚᱵ ᱮᱱ, ᱩᱱᱠᱩ ᱜᱚᱲᱚ ᱞᱟᱹᱜᱤᱫ ᱛᱮ ᱛᱷᱟᱱᱟ ᱨᱮᱱ ᱠᱚ ᱤᱱᱵᱷᱚᱞᱵᱷ ᱮᱱᱟ᱾ ᱯᱩᱞᱤᱥ, ᱩᱱᱠᱩ ᱯᱩᱞᱤᱥ ᱫᱟᱨᱳᱜᱟ, ᱩᱱᱠᱩ ᱥᱮᱫ ᱜᱚᱲᱚ ᱠᱚ ᱫᱷᱩᱨᱟᱹᱣ ᱮᱱᱟ, ᱟᱵᱚ ᱨᱮᱜᱮ ᱠᱟᱨᱣᱟᱭ ᱦᱩᱭᱱᱟ᱾ ᱛᱚ ᱱᱚᱝᱠᱟ ᱞᱮᱠᱟᱛᱮ ᱟᱵᱚᱨᱮᱱ ᱛᱷᱟᱱᱟ ᱨᱮᱦᱚᱸ ᱥᱮᱸᱜᱮᱞ ᱞᱟᱜᱟᱣ ᱠᱚ ᱫᱷᱩᱨᱟᱹᱣ ᱮᱱᱟ᱾ ᱱᱚᱝᱠᱟ ᱞᱮᱠᱟᱛᱮ ᱟᱫᱚ ᱦᱟᱸᱜ ᱵᱤᱫᱽᱨᱳᱦᱚ ᱫᱚ ᱦᱟᱸᱜ ᱟᱫᱚ ᱵᱨᱤᱦᱚᱛ ᱨᱩᱯ ᱨᱮ ᱦᱟᱛᱟᱣ ᱮᱫᱟ᱾ ᱡᱚᱵ ᱛᱷᱟᱱᱟ ᱠᱚ ᱤᱱᱵᱷᱚᱞᱵᱷ ᱮᱱ ᱠᱷᱟᱱ, ᱩᱱᱠᱩ ᱨᱮᱱ ᱚᱯᱷᱤᱥᱟᱨ ᱠᱚ ᱤᱱᱵᱷᱚᱞᱵᱷ ᱮᱱᱟ, ᱩᱱᱠᱩ ᱨᱮᱱ ᱚᱯᱷᱤᱥᱟᱨ ᱠᱚ ᱤᱱᱵᱷᱚᱞᱵᱷ ᱮᱱ ᱠᱷᱟᱱ, ᱛᱚᱵᱮ ᱟᱫᱚ ᱪᱮᱛᱟᱱ ᱥᱮᱫ ᱪᱟᱞᱟᱣ ᱤᱫᱤᱭᱮᱱᱟ᱾ ᱟᱫᱚ ᱛᱟᱭᱚᱢ ᱛᱮᱫᱚ ᱵᱚᱱ ᱢᱮᱱᱫᱟ ᱤᱝᱨᱮᱡᱽ ᱵᱤᱨᱳᱫᱷ ᱦᱩᱭᱱᱟ, ᱢᱮᱱᱠᱷᱟᱱ ᱫᱚ ᱮᱛᱚᱦᱚᱵ ᱨᱮᱫᱚ ᱵᱟᱝ ᱛᱟᱦᱮᱸ ᱠᱟᱱᱟ ᱚᱱᱠᱟ ᱫᱚ᱾ ᱟᱫᱚ ᱱᱚᱜᱼᱚᱭ ᱱᱚᱝᱠᱟ ᱱᱚᱣᱟ ᱨᱮᱱᱟᱜ ᱢᱤᱫᱴᱮᱡ ᱟᱹᱰᱤ ᱜᱷᱚᱴᱱᱟ ᱠᱨᱚᱢ ᱢᱮᱱᱟᱜᱼᱟ᱾ ᱱᱚᱣᱟ ᱟᱵᱚ ᱳᱭᱛᱤᱦᱟᱥᱤᱠ ᱜᱷᱚᱴᱱᱟ ᱠᱨᱚᱢ, ᱟᱵᱚ ᱟᱭᱢᱟ ᱰᱚᱠᱩᱢᱮᱱᱴᱥ ᱦᱚᱸ ᱢᱮᱱᱟᱜᱼᱟ, ᱚᱱᱟ ᱨᱮᱦᱚᱸ ᱵᱚᱱ ᱧᱮᱞ ᱞᱮᱠᱷᱟᱱ ᱟᱵᱚ ᱟᱱᱫᱟᱡᱽ ᱵᱚᱱ ᱞᱟᱜᱟᱣ ᱫᱟᱲᱮᱭᱟᱜᱼᱟ ᱡᱮ ᱱᱚᱜᱼᱚᱭ ᱱᱚᱝᱠᱟ ᱠᱟᱛᱮᱫ ᱦᱩᱞ ᱫᱚ ᱥᱤᱨᱡᱟᱹᱣ ᱟᱠᱟᱱᱟ᱾ ᱟᱫᱚ ᱱᱚᱜᱼᱚᱭ ᱱᱚᱝᱠᱟ ᱠᱟᱱᱟ ᱚᱱᱟ ᱨᱮᱭᱟᱜ ᱡᱮᱱᱮᱥᱤᱥ᱾ ᱢᱟᱹᱡᱷᱤ ᱵᱟᱵᱟ, ᱱᱚᱰᱮ ᱡᱚ ᱱᱤᱛᱚᱜ ᱚᱱᱟ ᱦᱩᱞ ᱵᱟᱫ ᱡᱚ ᱥᱟᱱᱛᱤᱭᱮᱱᱟ, ᱛᱚ ᱚᱱᱟ ᱟᱵᱚ ᱫᱚ ᱪᱮᱫ ᱞᱮᱠᱟ ᱥᱩᱨᱚᱠᱪᱷᱟ ᱠᱚᱵᱚᱪ ᱪᱮᱫ ᱞᱮᱠᱟᱱᱟᱜ ᱵᱚᱱ ᱧᱟᱢ ᱠᱮᱫᱟ ᱛᱟᱭᱚᱢ ᱛᱮᱫᱚ? ᱦᱩᱞ ᱡᱟᱹᱨᱤ ᱛᱟᱦᱮᱱ ᱛᱩᱞᱩᱡ ᱜᱮ ᱡᱚᱵ ᱤᱝᱨᱮᱡᱽ ᱦᱟᱨᱟᱜ ᱞᱮᱠᱟ ᱠᱚ ᱟᱹᱭᱠᱟᱹᱣ ᱠᱮᱫᱟ ᱟᱵᱚᱨᱮᱱ ᱦᱩᱞᱜᱟᱹᱨᱤᱭᱟᱹ ᱠᱚᱴᱷᱮᱱ, ᱛᱚᱠᱷᱚᱱ ᱩᱱᱠᱩ ᱫᱚ ᱱᱚᱣᱟ ᱠᱷᱚᱵᱚᱨ ᱠᱚ ᱠᱩᱞ ᱠᱮᱫᱟ ᱤᱝᱞᱮᱱᱰ ᱛᱮ, ᱡᱟᱦᱟᱸ ᱫᱚ ᱢᱟᱦᱟᱨᱟᱱᱤ ᱵᱷᱤᱠᱴᱳᱨᱤᱭᱟᱭ ᱛᱟᱦᱮᱸ ᱠᱟᱱᱟ, ᱠᱤ ᱱᱩᱠᱩ ᱟᱹᱰᱤ ᱡᱳᱨ ᱛᱮ ᱞᱟᱹᱲᱦᱟᱹᱭ ᱡᱟᱹᱨᱤ ᱠᱚ ᱫᱚᱦᱚᱭᱮᱫᱟ, ᱜᱚᱡᱚᱜ ᱠᱟᱱ ᱨᱮᱦᱚᱸ ᱠᱚ ᱵᱟᱠᱚ ᱛᱷᱤᱨᱮᱫ ᱠᱟᱱᱟ, ᱟᱜ ᱥᱟᱨ ᱠᱟᱹᱯᱤ ᱠᱷᱟᱱᱰᱟ ᱴᱷᱮᱸᱜᱟ ᱯᱷᱤᱨᱤ ᱵᱟᱠᱚ ᱫᱚᱦᱚᱭᱮᱫᱟ᱾ ᱟᱭᱢᱟ ᱫᱷᱟᱣ ᱠᱚ ᱟᱲᱟᱜ ᱠᱮᱫᱟ ᱠᱤ ᱵᱷᱟᱭ ᱟᱞᱮ ᱞᱮ ᱢᱟᱯᱷ ᱠᱟᱯᱮᱭᱟ, ᱟᱯᱮ ᱱᱤᱱᱟᱹᱜ ᱛᱟᱹᱨᱤᱠᱷ ᱫᱷᱟᱹᱵᱤᱡ ᱛᱮ ᱦᱟᱹᱛᱤᱭᱟᱨ ᱰᱟᱞᱟᱣ ᱯᱮ ᱟᱨ ᱛᱷᱤᱨᱚᱜ ᱯᱮ, ᱥᱟᱨᱮᱱᱰᱟᱨ ᱯᱮ᱾ ᱢᱮᱱᱠᱷᱟᱱ ᱟᱵᱚᱨᱮᱱ ᱱᱚᱣᱟ ᱠᱚᱫᱚ ᱪᱮᱫ ᱜᱮ ᱵᱟᱠᱚ ᱢᱟᱱᱟᱣ ᱵᱟᱛᱟᱣ ᱞᱮᱫᱟ᱾ ᱪᱮᱫᱟᱜ? ᱟᱵᱚᱣᱟᱜ ᱥᱚᱢᱟᱡᱽ ᱨᱮᱫᱚ ᱢᱤᱫᱴᱮᱡ ᱜᱮ ᱟᱵᱚᱣᱟᱜ ᱡᱟᱦᱟᱸ ᱵᱮᱵᱚᱥᱛᱷᱟ ᱠᱟᱱᱟ, ᱢᱟᱹᱡᱷᱤ ᱯᱟᱨᱜᱟᱱᱟ ᱫᱮᱥ ᱢᱟᱹᱡᱷᱤ ᱥᱟᱥᱚᱱ ᱵᱮᱵᱚᱥᱛᱷᱟ᱾ ᱛᱤᱱ ᱫᱷᱟᱹᱵᱤᱡ ᱢᱟᱹᱡᱷᱤ ᱵᱟᱭ ᱢᱮᱱᱟ, ᱛᱤᱱ ᱫᱷᱟᱹᱵᱤᱡ ᱢᱟᱹᱡᱷᱤ ᱪᱮᱛᱟᱱ ᱨᱮᱱ ᱯᱟᱨᱜᱟᱱᱟ ᱥᱮ ᱫᱮᱥ ᱢᱟᱹᱡᱷᱤ ᱛᱤᱱ ᱫᱷᱟᱹᱵᱤᱡ ᱵᱟᱠᱚ ᱟᱫᱮᱥᱟ ᱱᱩᱠᱩ, ᱩᱱ ᱫᱷᱟᱹᱵᱤᱡ ᱢᱟᱱᱮ ᱮᱴᱟᱜ ᱠᱚᱣᱟᱜ ᱠᱟᱛᱷᱟ ᱫᱚ ᱢᱟᱱᱟᱣ ᱨᱮᱭᱟᱜ ᱜᱮ ᱵᱟᱹᱱᱩᱜᱼᱟ᱾ ᱠᱳᱭ ᱵᱷᱤ ᱵᱟᱦᱨᱮ ᱫᱤᱠᱩᱭ ᱦᱤᱡᱩᱜᱼᱟ, ᱵᱟᱦᱨᱮ ᱦᱚᱲᱮ ᱦᱤᱡᱩᱜᱼᱟ, ᱛᱚ ᱯᱟᱦᱞᱮ ᱫᱚ ᱢᱟᱹᱡᱷᱤ ᱴᱷᱮᱡ ᱜᱮ ᱦᱤᱡᱩᱜᱼᱟ, ᱦᱟᱹᱱᱤ ᱱᱟᱹᱭ ᱚᱲᱟᱜ ᱫᱚ ᱵᱟᱭ ᱵᱚᱞᱚᱜᱼᱟ᱾ ᱱᱚᱣᱟ ᱛᱮᱜᱮ ᱟᱵᱚᱣᱟᱜ ᱥᱤᱥᱴᱮᱢ ᱠᱟᱱᱟ᱾ ᱟᱫᱚ ᱚᱱᱟ ᱤᱭᱟᱹᱛᱮ ᱡᱟᱦᱟᱸ ᱛᱤᱱᱟᱹᱜ ᱜᱮ ᱩᱱᱠᱩ ᱠᱚ ᱩᱰᱩᱠ ᱠᱮᱫ ᱱᱳᱴᱤᱥ ᱠᱤ ᱢᱟ ᱥᱟᱨᱮᱱᱰᱟᱨ ᱯᱮ, ᱢᱟ ᱟᱞᱮ ᱞᱮ ᱢᱟᱯᱷ ᱠᱟᱯᱮᱭᱟ, ᱦᱮᱸ, ᱟᱯᱮ ᱩᱯᱚᱨ ᱨᱮ ᱠᱟᱨᱣᱟᱭ ᱵᱟᱝ ᱦᱩᱭᱩᱜᱼᱟ, ᱡᱮᱦᱮᱞ ᱵᱟᱝ ᱦᱩᱭᱩᱜᱼᱟ, ᱥᱮ ᱯᱷᱟᱸᱥᱤ ᱵᱟᱯᱮ ᱧᱟᱢᱟ, ᱛᱚ ᱢᱤᱫᱴᱮᱡ ᱦᱚᱸ ᱟᱵᱚᱣᱟᱜ ᱥᱟᱨᱮᱱᱰᱟᱨ ᱵᱟᱝ ᱦᱩᱭ ᱠᱟᱱᱟ᱾ ᱪᱮᱫᱟᱜ? ᱟᱵᱚᱨᱮᱱ ᱢᱟᱹᱡᱷᱤ ᱯᱟᱨᱜᱟᱱᱟ ᱠᱚ ᱱᱚᱝᱠᱟ ᱫᱚ ᱵᱟᱠᱚ ᱦᱮᱸ ᱠᱟᱫᱟ, ᱵᱟᱠᱚ ᱦᱩᱢᱟᱹᱱ ᱠᱟᱫᱟ᱾ ᱟᱫᱚ ᱚᱱᱟ ᱞᱮᱠᱟᱛᱮ, ᱪᱮᱫ ᱞᱟᱝ ᱢᱮᱱᱮᱫ ᱛᱟᱦᱮᱱᱟ ᱠᱤ, ᱪᱮᱫ ᱦᱟᱸᱜ ᱠᱚᱥᱪᱮᱱ ᱚᱠᱟ ᱞᱮᱠᱟ ᱦᱟᱸᱜ ᱛᱟᱦᱮᱸ ᱠᱟᱱᱟ? ᱠᱚᱥᱪᱮᱱ ᱱᱟᱦᱟᱜ ᱛᱟᱦᱮᱸ ᱠᱟᱱᱟ ᱡᱮ ᱚᱱᱟ ᱞᱟᱹᱲᱦᱟᱹᱭ ᱵᱤᱨᱟᱢ ᱵᱟᱫ᱾ ᱦᱳᱭ, ᱟᱪᱪᱷᱟ, ᱞᱟᱹᱲᱦᱟᱹᱭ ᱵᱤᱨᱟᱢ ᱵᱟᱫ᱾ ᱛᱚ ᱞᱟᱹᱲᱦᱟᱹᱭ ᱡᱟᱹᱨᱤ ᱜᱮ ᱛᱟᱦᱮᱸ ᱠᱟᱱᱟ, ᱢᱟᱨᱥᱟᱞ ᱞᱚᱭ ᱞᱟᱜᱟᱣ ᱠᱮᱫᱟ, ᱢᱟᱦᱟᱨᱟᱱᱤ ᱴᱷᱮᱱ ᱠᱚ ᱟᱫᱮᱥ ᱦᱮᱡ ᱮᱱᱟ ᱠᱤ ᱤᱢᱯᱞᱤᱢᱮᱱᱴ ᱢᱟᱨᱥᱟᱞ ᱞᱚ᱾ ᱦᱮᱸ, ᱪᱟᱵᱟ ᱠᱚᱯᱮ ᱥᱟᱱᱛᱟᱞ ᱠᱚ, ᱪᱟᱵᱟ ᱩᱛᱟᱹᱨ ᱠᱚᱯᱮ᱾ ᱩᱱ ᱚᱠᱛᱮ ᱚᱱᱮ ᱡᱟᱦᱟᱸ ᱯᱟᱧᱡᱟᱵᱽ ᱟᱨ ᱯᱟᱴᱷᱟᱱ ᱨᱮᱡᱤᱢᱮᱱᱴ ᱠᱚ ᱛᱟᱦᱮᱸ ᱠᱟᱱᱟ, ᱩᱱᱠᱩᱭ ᱯᱷᱮᱰ ᱠᱮᱫ ᱠᱚᱣᱟ, ᱠᱷᱩᱸᱠᱷᱟᱨ ᱥᱚᱭᱱᱤᱠ ᱠᱚ ᱛᱟᱦᱮᱸ ᱠᱟᱱᱟ, ᱣᱮᱞ ᱴᱨᱮᱱᱰ ᱠᱚ ᱛᱟᱦᱮᱸ ᱠᱟᱱᱟ, ᱢᱟᱱᱮ ᱥᱩᱴ ᱮᱴ ᱥᱟᱭᱤᱴ, ᱢᱟᱱᱮ ᱮᱠᱫᱚᱢ ᱧᱮᱞ ᱥᱟᱶᱛᱮ ᱜᱩᱞᱤ ᱜᱚᱡ ᱠᱚᱯᱮ, ᱠᱳᱭ ᱫᱟᱭᱟ ᱢᱟᱭᱟ ᱵᱟᱝ ᱛᱟᱦᱮᱱᱟ᱾ ᱜᱤᱫᱽᱨᱟᱹ ᱠᱟᱱᱮ, ᱵᱩᱲᱦᱤ ᱠᱟᱱᱮ, ᱠᱩᱲᱤ ᱠᱟᱱᱮ, ᱦᱟᱲᱟᱢ ᱠᱟᱱᱮ, ᱦᱟᱢᱟᱞ ᱦᱚᱲᱢᱚ ᱠᱟᱱᱮ, ᱠᱳᱭ ᱠᱤᱥᱤ ᱠᱚ ᱪᱷᱳᱲᱱᱟ ᱱᱟᱦᱤ ᱦᱮ, ᱱᱚᱝᱠᱟᱱᱟᱜ ᱟᱫᱮᱥ ᱛᱟᱦᱮᱸ ᱠᱟᱱᱟ᱾ ᱟᱫᱚ ᱚᱱᱟ ᱤᱭᱟᱹᱛᱮ ᱡᱚᱵ ᱱᱚᱣᱟ ᱜᱷᱟᱴᱟᱢᱟᱨ ᱡᱚᱵ ᱮᱦᱚᱵ ᱮᱱᱟ, ᱤᱥᱠᱮ ᱵᱟᱵᱡᱩᱫ ᱦᱚᱸ ᱟᱵᱚᱨᱮᱱ ᱵᱟᱠᱚ ᱥᱟᱨᱮᱱᱰᱟᱨ, ᱛᱚᱵ ᱛᱚ ᱟᱨᱦᱚᱸ ᱢᱩᱥᱠᱤᱞ ᱨᱮᱠᱚ ᱯᱟᱲᱟᱣ ᱮᱱᱟ᱾ ᱯᱨᱚᱛᱮᱠ ᱟᱛᱳ ᱨᱮ ᱢᱟᱹᱡᱷᱤ ᱠᱚ ᱞᱟᱹᱲᱦᱟᱹᱭ ᱟᱠᱚᱣᱟᱜ ᱦᱟᱛ ᱨᱮᱠᱚ ᱦᱟᱛᱟᱣ ᱠᱮᱫᱟ, ᱜᱚᱨᱤᱞᱟ ᱭᱩᱫᱽ ᱨᱮᱭᱟᱜ ᱠᱚ ᱤᱭᱟᱹ ᱠᱚ ᱨᱚᱱᱱᱤᱛᱤ ᱠᱚ ᱟᱯᱱᱟᱨ ᱠᱮᱫᱟ᱾ ᱟᱵ ᱴᱟᱢᱟᱠ ᱵᱟᱵᱚᱱ ᱨᱩᱭᱟ, ᱢᱤᱫ ᱴᱷᱮᱡ ᱫᱚ ᱡᱟᱨᱣᱟ ᱠᱟᱛᱮ ᱵᱟᱵᱚᱱ ᱪᱟᱞᱟᱜᱼᱟ ᱞᱟᱹᱲᱦᱟᱹᱭ ᱛᱮ, ᱟᱯᱱᱟᱨ ᱟᱛᱳ ᱨᱮ ᱢᱟ ᱟᱯᱮ ᱞᱟᱹᱲᱦᱟᱹᱭ ᱯᱮ, ᱡᱟᱦᱟᱸ ᱴᱷᱮᱡ ᱜᱮ ᱯᱮ ᱧᱟᱢ ᱠᱚᱣᱟ ᱩᱱᱠᱩ ᱤᱝᱨᱮᱡᱽ ᱭᱟ ᱩᱱᱠᱩ ᱜᱚᱲᱚ ᱠᱚ ᱜᱚᱡ ᱠᱚᱯᱮ, ᱛᱩᱧ ᱠᱚᱯᱮ᱾ ᱤᱝᱨᱮᱡᱟᱜ ᱡᱟᱦᱟᱸ ᱚᱯᱷᱤᱥᱟᱨ ᱤᱭᱟᱹ ᱵᱤᱞᱰᱤᱝ ᱛᱟᱦᱮᱸ ᱠᱟᱱᱟ, ᱪᱟᱦᱮ ᱯᱳᱥᱴ ᱚᱯᱷᱤᱥ ᱦᱳ, ᱪᱟᱦᱮ ᱟᱨ ᱮᱢᱟᱱ ᱛᱮᱭᱟᱜ ᱚᱯᱷᱤᱥ, ᱥᱮᱸᱜᱮᱞ ᱞᱟᱜᱟᱣᱟᱜ ᱯᱮ᱾ ᱛᱚ ᱤᱝᱨᱮᱡᱟᱜ ᱟᱠᱵᱟᱠᱟᱣ ᱪᱟᱵᱟᱭᱮᱱᱟ, ᱚᱠᱟᱴᱷᱮᱡ ᱵᱚᱱᱫᱚᱭᱟ, ᱚᱠᱟᱴᱷᱮᱡ ᱨᱩᱠᱟᱣᱟ? ᱛᱤᱱᱟᱹᱜ ᱦᱟᱹᱛᱤ ᱟᱹᱜᱩ ᱫᱟᱲᱮᱭᱟᱠᱚᱣᱟ, ᱛᱤᱱᱟᱹᱜ ᱥᱟᱫᱚᱢᱮ ᱟᱹᱜᱩ ᱫᱟᱲᱮᱭᱟᱠᱚᱣᱟ? ᱱᱚᱣᱟ ᱤᱭᱟᱹᱛᱮ ᱡᱚᱵ ᱱᱚᱣᱟ ᱠᱷᱚᱵᱚᱨ ᱟᱵᱟᱨ ᱪᱟᱞᱟᱣᱱᱟ ᱵᱷᱤᱠᱴᱳᱨᱤᱭᱟ ᱴᱷᱮᱱ ᱠᱤ ᱵᱟᱝ ᱦᱩᱭᱩᱜ ᱠᱟᱱ ᱪᱚ ᱢᱚᱦᱟᱨᱟᱱᱤ, ᱱᱩᱠᱩ ᱢᱟ ᱟᱨ ᱜᱮᱠᱚ ᱥᱩᱥᱩᱨᱵᱟᱜᱽ ᱞᱮᱠᱟ ᱟᱨ ᱠᱚ ᱤᱭᱟᱹᱭᱮᱱ ᱪᱚ, ᱱᱩᱠᱩ ᱢᱟ ᱠᱚ ᱮᱠᱫᱚᱢ ᱠᱚ ᱡᱚᱛᱚ ᱠᱚ ᱟᱹᱣᱞᱟᱹᱣ ᱪᱟᱵᱟᱭᱮᱱ, ᱱᱤᱛᱚᱜ ᱢᱟ ᱢᱟᱨᱥᱟᱞ ᱞᱚ ᱞᱟᱜᱟᱣ ᱠᱮᱫ ᱠᱷᱟᱡ ᱢᱟ᱾ ᱛᱚ ᱟᱫᱚᱭ ᱵᱩᱡᱽ ᱠᱮᱫᱟ ᱠᱤ ᱛᱚᱵ ᱛᱚ ᱟᱨ ᱠᱳᱭ ᱩᱯᱟᱹᱭ ᱵᱟᱹᱱᱩᱜᱼᱟ᱾ ᱟᱫᱚ ᱚᱱᱟ ᱤᱭᱟᱹᱛᱮ ᱢᱟᱨᱥᱟᱞ ᱞᱚ ᱞᱟᱹᱜᱩ ᱛᱟᱦᱮᱱ ᱛᱩᱞᱩᱡ ᱜᱮ 22 ᱰᱤᱥᱮᱢᱵᱚᱨ 1855 ᱦᱤᱞᱳᱜ ᱫᱚ ᱥᱟᱱᱛᱟᱞ ᱯᱟᱨᱜᱟᱱᱟ ᱮᱠᱴ 37 ᱚᱯᱷ 1855 ᱞᱮᱠᱟᱛᱮ ᱟᱵᱚ ᱫᱚ ᱱᱚᱣᱟ ᱵᱤᱨᱵᱷᱩᱢ ᱟᱨ ᱵᱷᱟᱜᱚᱞᱯᱩᱨ ᱡᱤᱞᱟᱹ ᱠᱚ ᱜᱮᱫ ᱠᱟᱛᱮ ᱠᱚ ᱵᱷᱮᱜᱟᱨ ᱠᱮᱫᱟ ᱟᱨ ᱱᱚᱣᱟ ᱟᱵᱚ ᱥᱟᱱᱛᱟᱞ ᱯᱟᱨᱜᱟᱱᱟ ᱡᱤᱞᱟᱹ ᱠᱚ ᱧᱩᱛᱩᱢ ᱟᱫᱟ᱾ ᱟᱨ ᱱᱚᱝᱠᱟ ᱞᱮᱠᱟᱛᱮ ᱮᱱ ᱦᱤᱞᱳᱜ ᱠᱷᱚᱡ ᱟᱵᱚ ᱫᱚ ᱱᱚᱣᱟ ᱫᱤᱥᱚᱢ ᱠᱚ ᱮᱢᱟᱣᱟᱫ ᱵᱚᱱᱟ᱾ ᱟᱨ ᱩᱱᱠᱩᱣᱟᱜ ᱱᱚᱣᱟ ᱤᱭᱟᱹ ᱛᱟᱦᱮᱸ ᱠᱟᱱᱟ ᱡᱮ ᱱᱚᱣᱟ ᱮᱢᱟᱣᱟᱠᱚ ᱠᱷᱟᱡ ᱯᱟᱥᱮᱡ ᱠᱚ ᱛᱷᱤᱨᱚᱜ, ᱯᱟᱥᱮᱡ ᱠᱚ ᱥᱟᱱᱛᱚᱜ, ᱢᱮᱱᱠᱷᱟᱡ ᱦᱩᱞ ᱫᱚ ᱡᱟᱹᱨᱤ ᱜᱮ ᱛᱟᱦᱮᱸ ᱦᱟᱛᱟᱲ ᱠᱟᱱᱟ᱾ ᱟᱨ ᱱᱚᱣᱟ ᱢᱟᱨᱥᱟᱞ ᱞᱚ ᱫᱚ 3 ᱡᱟᱱᱩᱣᱟᱨᱤ ᱩᱛᱟᱹᱨ ᱠᱚ ᱨᱟᱠᱟᱵ ᱮᱫᱟ, 3 ᱡᱟᱱᱩᱣᱟᱨᱤ 1856, 3 ᱡᱟᱱᱩᱣᱟᱨᱤ ᱠᱚ ᱨᱟᱠᱟᱵ ᱠᱮᱫᱟ᱾ ᱟᱨ ᱠᱷᱚᱵᱚᱨ ᱠᱚ ᱯᱟᱥᱱᱟᱣ ᱠᱮᱫᱟ, ᱱᱳᱴᱤᱯᱷᱤᱠᱮᱥᱚᱱ ᱠᱚ ᱡᱟᱹᱨᱤ ᱠᱮᱫᱟ ᱠᱤ ᱢᱟ ᱠᱤ ᱫᱮᱥ ᱢᱟᱹᱡᱷᱤ ᱠᱚ, ᱫᱤᱦᱨᱤ ᱠᱚ, ᱟᱵᱚᱨᱮᱱ ᱯᱟᱨᱜᱟᱱᱟ ᱠᱚᱠᱚ ᱢᱮᱛᱟᱣᱟᱫ ᱠᱚᱣᱟ, ᱢᱟ ᱟᱯᱮ ᱥᱚᱢᱟᱡᱽ ᱨᱮ ᱱᱚᱣᱟ ᱠᱷᱚᱵᱚᱨ ᱯᱟᱥᱱᱟᱣ ᱯᱮ ᱡᱮ ᱵᱚᱞᱮ ᱱᱚᱜᱼᱚᱭ ᱫᱤᱥᱚᱢ ᱞᱮ ᱮᱢᱟᱣᱟᱫ ᱯᱮᱭᱟ, ᱵᱟᱵᱚᱱ ᱞᱟᱹᱲᱦᱟᱹᱭᱟ, ᱟᱫᱚ ᱱᱤᱛᱚᱜ ᱫᱚ ᱛᱷᱤᱨᱚᱜ ᱯᱮ᱾ ᱟᱫᱚ ᱚᱱᱟ ᱞᱮᱠᱟᱛᱮ ᱦᱩᱭ ᱫᱟᱲᱮᱭᱟᱜᱼᱟ ᱱᱩᱠᱩ 4 ᱭᱟ 5 ᱛᱟᱹᱨᱤᱠᱷ, 5 ᱡᱟᱱᱩᱣᱟᱨᱤ, ᱱᱩᱠᱩ ᱟᱵᱚᱨᱮᱱ ᱢᱟᱹᱡᱷᱤ ᱯᱟᱨᱜᱟᱱᱟ, ᱫᱮᱥ ᱢᱟᱹᱡᱷᱤ ᱠᱚ ᱫᱩᱲᱩᱵ ᱞᱮᱱᱟ ᱥᱟᱱᱛᱟᱞ ᱯᱟᱨᱜᱟᱱᱟ ᱨᱮᱱ, ᱟᱨ ᱱᱩᱠᱩ ᱫᱩᱲᱩᱵ ᱠᱟᱛᱮ ᱱᱚᱣᱟ ᱠᱚ ᱢᱟᱱᱮ ᱠᱚ ᱜᱟᱯᱟᱞᱢᱟᱨᱟᱣ ᱠᱮᱫᱟ ᱥᱮᱠᱚ ᱥᱟᱞᱟ ᱜᱚᱴᱟ ᱠᱮᱫᱟ ᱡᱮ ᱱᱚᱜᱼᱚᱭ ᱫᱤᱥᱚᱢ ᱠᱚ ᱮᱢᱟᱣᱟᱫ ᱵᱚᱱᱟ, ᱦᱮᱸ, ᱟᱨ ᱱᱤᱛᱚᱜ ᱩᱱᱟᱹᱜ ᱡᱟᱱᱢᱟᱞ ᱨᱮᱭᱟᱜ ᱦᱟᱹᱱᱤ ᱦᱩᱭᱱᱟ, ᱟᱭᱢᱟ ᱡᱤᱣᱤ ᱤᱭᱟᱹ ᱟᱞᱟᱭᱮᱱᱟ, ᱟᱭᱢᱟ ᱱᱩᱠᱥᱟᱱ ᱦᱩᱭᱱᱟ, ᱢᱮᱱᱠᱷᱟᱱ ᱮᱱᱛᱮ ᱨᱮᱦᱚᱸ ᱫᱤᱥᱚᱢ ᱠᱚ ᱵᱷᱮᱜᱟᱨᱟᱜ ᱵᱚᱱᱟ᱾ ᱱᱚᱣᱟ ᱫᱷᱟᱹᱨᱛᱤ ᱯᱩᱨᱤ ᱨᱮ ᱯᱟᱹᱦᱤᱞ ᱫᱷᱟᱣ ᱢᱤᱫᱴᱮᱡ ᱥᱟᱱᱛᱟᱞ ᱡᱟᱹᱛᱤ ᱟᱭᱟᱜ ᱧᱩᱛᱩᱢ ᱛᱮ ᱫᱤᱥᱚᱢᱮ ᱧᱟᱢ ᱠᱮᱫᱟ, ᱥᱟᱥᱚᱱ ᱵᱮᱵᱚᱥᱛᱷᱟ ᱟᱭᱟᱜ ᱪᱟᱞᱟᱣ ᱵᱮᱱᱟᱣ ᱞᱮᱠᱟᱛᱮ᱾ ᱟᱫᱚ ᱱᱚᱣᱟ ᱫᱚ ᱢᱤᱫᱴᱮᱡ ᱨᱟᱹᱥᱠᱟᱹ ᱨᱮᱱᱟᱜ ᱠᱟᱛᱷᱟ ᱦᱚᱸ ᱠᱟᱱᱟ, ᱥᱩᱠᱩᱱ ᱨᱮᱭᱟᱜ ᱠᱟᱛᱷᱟ ᱦᱚᱸ ᱠᱟᱱᱟ᱾ ᱛᱚ ᱯᱟᱹᱦᱤᱞ ᱫᱚ ᱟᱵᱚᱨᱮᱱ ᱫᱮᱣ ᱫᱮᱣᱟᱜᱚᱱ ᱠᱚ ᱟᱵᱚ ᱵᱚᱱ ᱫᱮᱵᱟ ᱥᱮᱵᱟ ᱟᱠᱚ ᱜᱮ᱾ ᱪᱮᱫᱟᱜ? ᱥᱚᱦᱨᱟᱭ ᱯᱚᱨᱚᱵᱽ ᱯᱟᱨᱚᱢ ᱪᱩᱠᱟᱹᱣ ᱟᱠᱟᱱ ᱛᱟᱦᱮᱱᱟ᱾ ᱡᱟᱦᱟᱸ ᱠᱟᱹᱞᱤ ᱥᱚᱦᱨᱟᱭ ᱠᱟᱱᱟ, ᱚᱱᱟᱜᱮ ᱥᱟᱱᱛᱟᱞ ᱥᱚᱢᱟᱡᱽ ᱨᱮᱱᱟᱜ ᱫᱚ ᱟᱥᱚᱞ ᱥᱚᱦᱨᱟᱭ ᱠᱟᱱᱟ, ᱡᱟᱦᱟᱸ ᱫᱚ ᱱᱤᱛᱚᱜ ᱵᱟᱝᱜᱟᱞ ᱨᱮ, ᱡᱟᱦᱟᱸ ᱫᱚ ᱩᱲᱤᱥᱥᱟ ᱨᱮᱦᱚᱸ ᱪᱟᱞᱟᱜ ᱠᱟᱱᱟ᱾ ᱢᱮᱱᱠᱷᱟᱱ ᱟᱵᱚ ᱫᱚ ᱥᱚᱦᱨᱟᱭ ᱯᱚᱨᱚᱵᱽ ᱯᱩᱥ ᱵᱚᱸᱜᱟ ᱛᱮ ᱦᱮᱡ ᱟᱠᱟᱱᱟ ᱦᱟᱸᱜ, ᱱᱚᱜᱼᱚᱭ ᱦᱟᱸᱜ 10 ᱡᱟᱱᱩᱣᱟᱨᱤ, 9-10 ᱡᱟᱱᱩᱣᱟᱨᱤ ᱠᱷᱚᱱ ᱮᱦᱚᱵᱚᱜ᱾ ᱟᱭᱢᱟ ᱡᱟᱭᱜᱟ ᱨᱮ ᱱᱚᱣᱟ ᱥᱟᱣᱟᱞ ᱠᱚ ᱠᱩᱞᱤ ᱠᱟᱱᱟ, ᱤᱧ ᱦᱚᱸᱠᱚ ᱠᱩᱞᱤᱭᱮᱫᱤᱧ ᱛᱟᱦᱮᱱᱟ ᱠᱤ ᱟᱯᱮ ᱫᱚ ᱯᱩᱥ ᱵᱚᱸᱜᱟ ᱫᱚ ᱚᱠᱟ ᱞᱮᱠᱟ ᱯᱮ ᱥᱚᱦᱨᱟᱭᱚᱜ ᱠᱟᱱᱟ ᱦᱳ? ᱯᱩᱥ ᱵᱚᱸᱜᱟ ᱢᱟ ᱠᱚ ᱢᱮᱱ ᱥᱟᱹᱜᱩᱱ ᱠᱟᱹᱢᱤ ᱵᱟᱝ ᱦᱩᱭᱩᱜᱼᱟ, ᱵᱟᱹᱦᱩ ᱧᱮᱞ ᱟᱞᱚᱢ ᱪᱟᱞᱟᱜᱼᱟ, ᱡᱟᱶᱟᱭ ᱧᱮᱞ ᱵᱟᱝ ᱪᱟᱞᱟᱜ ᱦᱩᱭᱩᱜᱼᱟ, ᱪᱩᱞᱦᱟᱹ ᱵᱟᱠᱚ ᱵᱮᱱᱟᱣᱟ, ᱵᱚᱸᱜᱟ ᱵᱩᱨᱩ ᱵᱟᱝ ᱦᱩᱭᱩᱜᱼᱟ, ᱟᱨ ᱟᱯᱮ ᱢᱟ ᱱᱚᱣᱟ ᱨᱮᱜᱮ ᱟᱥᱚᱞ ᱵᱚᱸᱜᱟ ᱵᱩᱨᱩ, ᱱᱚᱣᱟ ᱫᱚ ᱚᱠᱟ ᱞᱮᱠᱟ? ᱟᱭᱢᱟ ᱴᱷᱮᱡ ᱫᱚ ᱟᱭᱢᱟ ᱨᱚᱠᱚᱢ ᱦᱚᱸᱠᱚ ᱨᱚᱲᱮᱫ ᱛᱟᱦᱮᱱᱟ᱾ ᱩᱱ ᱥᱚᱢᱚᱭ ᱱᱚᱣᱟ ᱤᱧ ᱢᱮᱛᱟᱣᱟᱫ ᱠᱚᱣᱟ ᱡᱮ ᱩᱱ ᱥᱚᱢᱚᱭ ᱥᱟᱱᱛᱟᱞ ᱯᱟᱨᱜᱟᱱᱟ ᱪᱮᱛᱨᱮ ᱨᱮᱫᱚ ᱱᱚᱜᱼᱚᱭ ᱱᱚᱝᱠᱟ ᱪᱟᱞᱟᱜ ᱠᱟᱱ ᱛᱟᱦᱮᱱᱟ᱾ ᱚᱠᱟᱨᱮ ᱯᱚᱨᱚᱵᱽ ᱟᱨᱮᱢ ᱯᱚᱨᱵᱟᱥᱚᱜᱼᱟ? ᱥᱟᱱᱟᱢ ᱢᱟ ᱵᱟᱹᱭᱦᱟᱹᱲ ᱨᱮ, ᱵᱤᱨ ᱨᱮ, ᱵᱩᱨᱩ ᱨᱮ ᱥᱟᱱᱟᱢ ᱢᱟ ᱢᱮᱱᱟᱜ ᱠᱚᱣᱟ, ᱟᱨ ᱩᱱᱟᱹᱜ ᱜᱷᱟᱴᱟ ᱢᱟᱨ ᱞᱟᱹᱲᱦᱟᱹᱭ᱾ ᱟᱫᱚ ᱚᱱᱠᱟ ᱞᱮᱠᱟᱛᱮ ᱱᱚᱜᱼᱚᱭ ᱦᱩᱭ ᱫᱟᱲᱮᱭᱟᱜᱼᱟ ᱩᱱ ᱦᱤᱞᱳᱜ ᱩᱱᱠᱩ ᱠᱚ ᱜᱟᱞᱢᱟᱨᱟᱣ ᱠᱮᱫ ᱟᱨ ᱠᱚ ᱢᱮᱱ ᱠᱮᱫ ᱠᱤ ᱱᱚᱣᱟ ᱨᱟᱱ ᱫᱟᱜ ᱡᱟᱦᱟᱸ ᱵᱚᱱ ᱢᱮᱱᱮᱫ ᱠᱟᱱ, ᱨᱟᱱ ᱫᱟᱜ ᱥᱮ ᱚᱱᱟ ᱛᱟᱝ ᱫᱟᱜ ᱡᱟᱦᱟᱸ ᱵᱚᱱ ᱢᱮᱱᱮᱫ ᱠᱟᱱ ᱥᱮ ᱡᱷᱟᱨ ᱫᱟᱜ ᱵᱚᱱ ᱢᱮᱱᱮᱫ ᱠᱟᱱ, ᱚᱱᱟ ᱛᱮᱭᱟᱨᱚᱜ ᱞᱮᱠᱟ, ᱢᱟᱱᱮ 5 ᱫᱤᱱ, 5 ᱫᱤᱱ ᱵᱚᱱ ᱫᱤᱱᱟ᱾ ᱟᱨ ᱫᱮᱱ ᱯᱟᱹᱦᱤᱞ ᱫᱚ ᱟᱵᱚᱨᱮᱱ ᱵᱚᱸᱜᱟ ᱵᱩᱨᱩ ᱵᱚᱱ ᱩᱱᱠᱩ ᱵᱚᱱ ᱮᱢ ᱞᱟᱦᱟ ᱟᱠᱚᱣᱟ, ᱩᱱᱠᱩ ᱵᱚᱱ ᱯᱩᱨᱩᱱ ᱞᱟᱦᱟ ᱠᱚᱣᱟ᱾ ᱪᱮᱫᱟᱜ ᱡᱮ ᱩᱱᱠᱩᱣᱟᱜ ᱫᱟᱲᱮ ᱜᱚᱲᱚ ᱛᱮᱜᱮ ᱱᱚᱣᱟ ᱦᱩᱞ ᱟᱵᱚ ᱵᱚᱱ ᱡᱤᱛᱠᱟᱹᱨ ᱟᱠᱟᱱᱟ᱾ ᱟᱨ ᱮᱛᱚᱦᱚᱵ ᱨᱮ ᱯᱮ ᱯᱟᱲᱦᱟᱣ ᱵᱟᱲᱟ ᱟᱠᱟᱫ ᱛᱟᱵᱚᱱᱟ, ᱥᱤᱫᱚ ᱟᱨ ᱠᱟᱹᱱᱦᱩ ᱦᱚᱸ ᱚᱱᱠᱟ ᱜᱮ ᱡᱟᱦᱮᱨ ᱟᱭᱳ, ᱡᱟᱦᱮᱨ ᱜᱚᱜᱚ ᱩᱱᱠᱤᱱ ᱴᱷᱮᱡ ᱮ ᱥᱟᱢᱟᱝ ᱞᱮᱱᱟ ᱥᱮ ᱠᱩᱠᱢᱩ ᱦᱚᱪᱚ ᱞᱮᱫ ᱠᱤᱱᱟ᱾ ᱚᱱᱠᱟ ᱞᱮᱠᱟ ᱛᱮᱜᱮ ᱩᱱᱠᱤᱱ ᱫᱚ ᱱᱚᱣᱟ ᱦᱩᱞ ᱟᱹᱭᱩᱨ ᱨᱮᱭᱟᱜ ᱠᱤᱱ ᱞᱟᱦᱟ ᱞᱮᱱᱟ᱾ ᱟᱫᱚ ᱚᱱᱟ ᱤᱭᱟᱹᱛᱮ ᱟᱵᱚᱨᱮᱱ ᱱᱚᱣᱟ ᱴᱚᱴᱷᱟ ᱨᱮᱱ ᱢᱟᱹᱡᱷᱤ ᱯᱟᱨᱜᱟᱱᱟ ᱠᱚ ᱚᱱᱮ ᱠᱚ ᱫᱩᱲᱩᱵ ᱮᱱ ᱟᱨ ᱚᱱᱮ ᱠᱚ ᱛᱟᱹᱭ ᱠᱮᱫ, ᱚᱱᱟ ᱛᱟᱹᱭ ᱜᱮ ᱛᱤᱦᱤᱧ ᱫᱚ ᱥᱟᱱᱛᱟᱞ ᱯᱟᱨᱜᱟᱱᱟ ᱨᱮᱫᱚ 9-10 ᱛᱟᱹᱨᱤᱠᱷ ᱟᱵᱚ ᱥᱚᱦᱨᱟᱭ ᱵᱚᱱ ᱩᱢᱩᱜ ᱠᱟᱱᱟ᱾ ᱟᱨ ᱱᱤᱛ ᱦᱚᱸ ᱡᱟᱹᱨᱤ ᱜᱮᱭᱟ᱾ ᱟᱨ ᱟᱵᱚᱨᱮᱱ ᱵᱚᱸᱜᱟ ᱵᱩᱨᱩ ᱦᱚᱸᱠᱚ ᱦᱮᱸ ᱠᱮᱫᱟ, ᱩᱱᱠᱩ ᱦᱚᱸᱠᱚ ᱦᱩᱢᱟᱹᱱ ᱠᱮᱫᱟ ᱱᱚᱣᱟ ᱯᱩᱥ ᱵᱚᱸᱜᱟ᱾ ᱟᱨ ᱚᱱᱟ ᱤᱭᱟᱹᱛᱮ ᱥᱟᱱᱛᱟᱞ ᱯᱟᱨᱜᱟᱱᱟ ᱨᱮ ᱥᱮ ᱵᱤᱦᱟᱨ ᱴᱚᱴᱷᱟ ᱨᱮ ᱱᱤᱛ ᱫᱷᱟᱹᱵᱤᱡ ᱛᱮ ᱱᱚᱣᱟ ᱯᱩᱥ ᱵᱚᱸᱜᱟ ᱯᱚᱨᱚᱵᱽ ᱯᱚᱨᱵᱟᱥᱚᱜ ᱠᱟᱱ ᱨᱮᱦᱚᱸ ᱢᱤᱫᱴᱮᱡ ᱟᱹᱛᱩ ᱠᱷᱚᱱ ᱦᱚᱸ ᱱᱚᱣᱟ ᱫᱚ ᱠᱚᱢᱯᱞᱮᱱ ᱵᱟᱝ ᱦᱮᱡ ᱟᱠᱟᱱᱟ ᱠᱤ ᱟᱞᱮ ᱫᱚ ᱯᱩᱥ ᱨᱮᱞᱮ ᱵᱚᱸᱜᱟᱭᱮᱱ ᱛᱮ ᱟᱹᱛᱩ ᱟᱹᱣᱞᱟᱹᱣᱮᱱ ᱛᱟᱞᱮᱭᱟ ᱟᱨ ᱱᱚᱝᱠᱟ ᱟᱞᱮᱭᱟᱜ ᱫᱚ ᱟᱹᱰᱤ ᱠᱚᱥᱴᱚ ᱦᱩᱭᱩᱜ ᱠᱟᱱᱟ᱾ ᱟᱵᱚᱨᱮᱱ ᱵᱚᱸᱜᱟ ᱵᱩᱨᱩ ᱦᱚᱸᱠᱚ ᱵᱟᱲᱟᱭᱟ, ᱩᱱᱠᱩ ᱦᱚᱸᱠᱚ ᱵᱩᱡᱽ ᱟᱠᱟᱫᱟ ᱡᱮ ᱥᱟᱱᱛᱟᱞ ᱦᱩᱞ ᱠᱷᱟᱹᱛᱤᱨ ᱛᱮ ᱱᱚᱣᱟ ᱥᱟᱱᱛᱟᱞ ᱯᱟᱨᱜᱟᱱᱟ ᱴᱚᱴᱷᱟ ᱨᱮ ᱛᱤᱦᱤᱧ ᱥᱚᱦᱨᱟᱭ ᱯᱚᱨᱚᱵᱽ, ᱚᱠᱟ ᱫᱚ ᱦᱟᱱᱟ ᱠᱟᱨᱛᱤᱠ ᱵᱚᱸᱜᱟ ᱠᱟᱱᱟ, ᱠᱟᱨᱛᱤᱠ ᱵᱚᱸᱜᱟ ᱠᱷᱚᱡ ᱯᱩᱥ ᱵᱚᱸᱜᱟ ᱛᱮ ᱦᱮᱡ ᱟᱠᱟᱱᱟ᱾ ᱟᱨ ᱚᱱᱟ ᱤᱭᱟᱹᱛᱮ ᱱᱚᱣᱟ ᱨᱮᱭᱟᱜ ᱛᱤᱱᱟᱹᱜ ᱢᱚᱦᱚᱛᱚ ᱢᱮᱱᱟᱜᱼᱟ᱾ ᱟᱭᱢᱟ ᱠᱚ ᱢᱮᱱᱫᱟ ᱠᱤ ᱫᱮᱱ ᱱᱚᱣᱟ ᱵᱚᱱ ᱢᱤᱫ ᱴᱷᱮᱡᱟ, ᱟᱫᱚᱧ ᱢᱮᱱᱫᱟ ᱢᱤᱫ ᱴᱷᱮᱡ ᱨᱮᱦᱚᱸ ᱵᱚᱞᱮ ᱵᱷᱟᱭ, ᱟᱞᱮ ᱫᱚ ᱯᱩᱥ ᱵᱚᱸᱜᱟ ᱜᱮ ᱛᱟᱦᱮᱸ ᱦᱚᱪᱚᱣᱟᱱ, ᱱᱚᱣᱟ ᱥᱟᱛᱮ ᱤᱛᱤᱦᱟᱥ ᱡᱚᱲᱟᱣ ᱢᱮᱱᱟᱜᱼᱟ, ᱱᱚᱣᱟ ᱥᱟᱛᱮ ᱵᱷᱚᱭᱚᱝᱠᱚᱨ ᱞᱟᱹᱲᱦᱟᱹᱭ ᱡᱚᱲᱟᱣ ᱢᱮᱱᱟᱜᱼᱟ, ᱚᱱᱟ ᱤᱭᱟᱹᱛᱮ ᱫᱤᱱ ᱫᱚ ᱛᱟᱦᱮᱸ ᱦᱚᱪᱚᱣᱟᱱ᱾ ᱟᱨ ᱡᱚ ᱵᱚᱸᱜᱟ ᱵᱩᱨᱩ ᱠᱚ ᱦᱮᱸ ᱠᱮᱫ ᱠᱷᱟᱡ ᱫᱚ ᱟᱵᱚ ᱫᱚ ᱪᱮᱫᱟᱜ? ᱟᱫᱚ ᱱᱚᱜᱼᱚᱭ ᱱᱚᱝᱠᱟ ᱠᱟᱛᱷᱟ ᱠᱟᱱᱟ᱾ ᱱᱚᱝᱠᱟᱱ ᱯᱚᱨᱤᱥᱛᱷᱤᱛᱤ ᱨᱮ ᱟᱵᱚ ᱱᱚᱜᱼᱚᱭ ᱵᱚᱱ ᱧᱟᱢ ᱠᱮᱫᱟ᱾ ᱟᱨ ᱚᱱᱮ ᱡᱟᱦᱟᱸ ᱥᱟᱱᱛᱟᱞ ᱯᱟᱨᱜᱟᱱᱟ 1855 ᱠᱟᱱ, ᱱᱚᱣᱟ ᱜᱮ ᱢᱟᱫᱟᱨ ᱞᱚ ᱠᱟᱱᱟ᱾ ᱱᱚᱣᱟ ᱫᱚ ᱮᱛᱚᱦᱚᱵ ᱠᱟᱹᱱᱩᱱ ᱠᱟᱱᱟ, ᱱᱚᱣᱟ ᱫᱚ ᱫᱟᱨᱮ ᱜᱩᱫᱤ ᱠᱟᱱᱟ, ᱱᱚᱣᱟ ᱫᱚ ᱨᱮᱦᱮᱫ ᱠᱟᱱᱟ᱾ ᱱᱚᱣᱟ ᱠᱷᱚᱱ ᱜᱮ ᱥᱟᱱᱟᱢ ᱠᱟᱹᱱᱩᱱ ᱵᱮᱱᱟᱣ ᱠᱟᱱᱟ ᱥᱟᱱᱛᱟᱞ ᱯᱟᱨᱜᱟᱱᱟ ᱨᱮᱭᱟᱜ᱾ ᱡᱮᱢᱚᱱ ᱥᱟᱱᱛᱟᱞ ᱯᱩᱞᱤᱥ ᱨᱩᱞᱥ 1856, ᱥᱟᱱᱛᱟᱞ ᱯᱟᱨᱜᱟᱱᱟ ᱥᱮᱴᱮᱞᱢᱮᱱᱴ ᱨᱮᱜᱩᱞᱮᱥᱚᱱ 1872, ᱥᱟᱱᱛᱟᱞ ᱯᱟᱨᱜᱟᱱᱟ ᱨᱮᱱᱴ ᱨᱮᱜᱩᱞᱮᱥᱚᱱ 1886, ᱥᱟᱱᱛᱟᱞ ᱯᱟᱨᱜᱟᱱᱟ ᱡᱟᱥᱴᱤᱥ ᱨᱮᱜᱩᱞᱮᱥᱚᱱ 1893, ᱥᱟᱱᱛᱟᱞ ᱯᱟᱨᱜᱟᱱᱟ ᱨᱩᱨᱟᱞ ᱯᱩᱞᱤᱥ ᱨᱮᱜᱩᱞᱮᱥᱚᱱ 1910, ᱥᱟᱱᱛᱟᱞ ᱯᱟᱨᱜᱟᱱᱟ ᱢᱮᱱᱩᱣᱟᱞ 1911, ᱥᱟᱱᱛᱟᱞ ᱥᱤᱵᱤᱞ ᱨᱩᱞ 1946, ᱮᱥᱯᱤᱴᱤ ᱮᱠᱴ 1950, ᱮᱥᱯᱤᱴᱤ ᱮᱠᱴ 1949, ᱥᱟᱱᱛᱟᱞ ᱯᱟᱨᱜᱟᱱᱟ ᱴᱮᱱᱮᱱᱥᱤ ᱨᱩᱞᱥ 1950, ᱱᱚᱣᱟ ᱠᱚ ᱥᱟᱨᱟ ᱠᱟᱹᱱᱩᱱ ᱮᱠᱮᱱ ᱩᱱᱤ ᱠᱷᱚᱡ ᱜᱮ ᱡᱚᱱᱚᱢ ᱟᱠᱟᱱᱟ᱾ ᱟᱫᱚ ᱚᱱᱟ ᱤᱭᱟᱹᱛᱮ ᱱᱚᱣᱟ ᱵᱟᱠᱷᱨᱟ ᱛᱮ ᱵᱟᱲᱟᱭ ᱫᱚᱨᱠᱟᱨ ᱠᱟᱱᱟ᱾ ᱛᱚ ᱢᱟᱹᱡᱷᱤ ᱵᱟ, ᱢᱩᱪᱟᱹᱫ ᱥᱟᱣᱟᱞ, ᱰᱷᱮᱨ ᱥᱚᱢᱚᱭ ᱦᱚᱸ ᱵᱟᱹᱧ ᱦᱟᱛᱟᱣᱟ, ᱟᱢ ᱟᱹᱰᱤ ᱥᱟᱺᱜᱤᱧ ᱠᱷᱚᱱ ᱮᱢ ᱦᱮᱡ ᱟᱠᱟᱱᱟ ᱟᱨ ᱱᱤᱛ ᱫᱷᱟᱹᱵᱤᱡ ᱠᱤᱫᱩᱜ ᱦᱚᱸ ᱱᱟᱦᱟᱜ ᱵᱟᱢ ᱦᱟᱛᱟᱣ ᱟᱠᱟᱫᱟ᱾ ᱢᱤᱫᱴᱮᱡ ᱢᱩᱪᱟᱹᱫ ᱥᱟᱣᱟᱞ, ᱡᱚ ᱢᱮᱱ ᱠᱟᱛᱮ ᱱᱚᱣᱟ ᱥᱟᱱᱛᱟᱞ ᱯᱟᱨᱜᱟᱱᱟ ᱟᱞᱟᱜᱽ ᱞᱮᱱᱟ, ᱠᱚ ᱦᱟᱹᱴᱤᱧᱟᱜ ᱵᱚᱱ ᱛᱟᱦᱮᱸᱫ, ᱚᱠᱟ ᱞᱟᱹᱜᱤᱫ ᱛᱮ ᱟᱵᱚ ᱢᱟᱭᱟᱝ ᱵᱚᱱ ᱟᱹᱛᱩ ᱞᱮᱫᱟ, ᱚᱠᱟ ᱠᱩᱠᱢᱩ ᱛᱟᱦᱮᱸ ᱠᱟᱱ ᱛᱟᱹᱠᱤᱱᱟ ᱥᱤᱫᱩ ᱠᱟᱹᱱᱩᱣᱟᱜ, ᱟᱵᱚᱨᱮᱱ ᱢᱟᱹᱡᱷᱤ ᱵᱟᱵᱟ, ᱫᱮᱥ ᱢᱟᱹᱡᱷᱤ ᱵᱟᱵᱟ ᱯᱟᱨᱜᱟᱱᱟᱣᱟᱜ ᱡᱚ ᱠᱩᱠᱢᱩ ᱛᱟᱦᱮᱸ ᱠᱟᱱᱟ, ᱚᱱᱟ ᱞᱟᱹᱜᱤᱫ ᱡᱤᱣᱤ ᱦᱚᱸ ᱡᱤᱣᱤ ᱵᱟᱠᱚ ᱵᱚᱛᱚᱨ ᱟᱫᱟ᱾ ᱪᱮᱫ ᱚᱱᱟ ᱥᱟᱱᱛᱟᱞ ᱯᱟᱨᱜᱟᱱᱟ ᱜᱮ ᱛᱤᱦᱤᱧ ᱢᱮᱱᱟᱜᱼᱟ ᱥᱮ ᱵᱟᱹᱱᱩᱜᱼᱟ? ᱚᱱᱟ ᱫᱚ ᱮᱠᱟᱞ ᱜᱮ ᱵᱟᱹᱱᱩᱜᱼᱟ᱾ ᱡᱟᱦᱟᱸ ᱛᱟᱠ ᱧᱮᱞ ᱦᱚᱸ ᱧᱮᱞᱚᱜ ᱠᱟᱱᱟ ᱟᱨ ᱵᱩᱡᱽ ᱦᱚᱸᱵᱚᱱ ᱵᱩᱡᱽ ᱢᱟ, ᱥᱟᱱᱛᱟᱞ ᱯᱟᱨᱜᱟᱱᱟ ᱨᱮ ᱡᱩᱢᱤ ᱵᱟᱧᱪᱟᱣ ᱞᱟᱹᱜᱤᱫ ᱛᱮᱫᱚ ᱮᱥᱯᱤᱴᱤ ᱮᱠᱴ ᱠᱟᱱᱟ, ᱡᱟᱦᱟᱸ ᱫᱚ ᱤᱧᱟᱹᱜ ᱛᱤᱨᱮ ᱢᱮᱱᱟᱜᱼᱟ ᱦᱤᱱᱫᱤ ᱛᱮ᱾ ᱥᱟᱱᱛᱟᱞ ᱯᱟᱨᱜᱟᱱᱟ ᱠᱟᱥᱛᱠᱟᱨᱤ ᱚᱱᱩᱯᱩᱨᱚᱠ ᱩᱯᱵᱟᱱᱫᱷ ᱚᱫᱷᱤᱱᱤᱭᱚᱢ 1949, ᱱᱚᱣᱟ ᱨᱮ ᱚᱱᱩᱯᱩᱨᱚᱠ ᱩᱯᱵᱟᱱᱫᱷ ᱢᱮᱱᱟᱜᱼᱟ᱾ ᱤᱝᱞᱤᱥ ᱛᱮᱫᱚ ᱱᱚᱣᱟ ᱫᱚ ᱥᱟᱯᱞᱤᱢᱮᱱᱴᱟᱨᱤ ᱯᱨᱚᱵᱷᱤᱡᱚᱱ ᱠᱚ ᱚᱞᱟ᱾ ᱥᱟᱱᱛᱟᱞ ᱯᱟᱨᱜᱟᱱᱟ ᱴᱮᱱᱮᱱᱥᱤ ᱥᱟᱯᱞᱤᱢᱮᱱᱴᱟᱨᱤ ᱯᱨᱚᱵᱷᱤᱡᱚᱱ ᱮᱠᱴ 1949᱾ ᱥᱟᱯᱞᱤᱢᱮᱱᱴᱟᱨᱤ ᱯᱨᱚᱵᱷᱤᱡᱚᱱ ᱢᱟᱱᱮ ᱫᱚ ᱱᱚᱣᱟ ᱠᱟᱱᱟ ᱠᱤ ᱱᱩᱭ ᱫᱚ ᱢᱩᱞ ᱠᱟᱹᱱᱩᱱ ᱫᱚᱭ ᱵᱟᱝ ᱠᱟᱱᱟ, ᱱᱩᱭ ᱫᱚ ᱰᱟᱹᱨ ᱠᱟᱱᱟᱭ᱾ ᱢᱩᱞ ᱠᱟᱹᱱᱩᱱ ᱚᱠᱚᱭ ᱠᱟᱱᱟ? ᱥᱟᱱᱛᱟᱞ ᱯᱟᱨᱜᱟᱱᱟ ᱮᱠᱴ 1855᱾ ᱤᱱᱟᱹ ᱠᱟᱛᱮ ᱥᱟᱱᱛᱟᱞ ᱯᱟᱨᱜᱟᱱᱟ ᱥᱮᱴᱮᱞᱢᱮᱱᱴ ᱨᱮᱜᱩᱞᱮᱥᱚᱱ ᱥᱟᱱᱛᱟᱞ ᱯᱟᱨᱜᱟᱱᱟ ᱥᱮᱴᱮᱞᱢᱮᱱᱴ 1872, ᱚᱱᱟ ᱨᱮᱭᱟᱜ ᱥᱮᱠᱥᱚᱱ 27 ᱨᱮ ᱱᱚᱣᱟ ᱢᱮᱱᱟᱜᱼᱟ᱾ ᱡᱟᱦᱟᱸ ᱡᱩᱢᱤ ᱵᱟᱧᱪᱟᱣ, ᱱᱚᱣᱟ ᱠᱟᱹᱱᱩᱱ ᱫᱚ ᱚᱸᱰᱮ ᱠᱷᱚᱡ ᱦᱮᱡ ᱟᱠᱟᱱᱟ, ᱴᱷᱤᱠ ᱥᱮ? ᱟᱫᱚ ᱠᱟᱹᱱᱩᱱ ᱛᱚ ᱠᱟᱹᱱᱩᱱ ᱠᱟᱱᱟ᱾ ᱱᱤᱛᱚᱜ ᱨᱳᱰ ᱨᱮ ᱪᱟᱞᱟᱜ ᱢᱮ, ᱟᱢ ᱢᱟ ᱦᱟᱸᱜ ᱡᱚᱡᱚᱢ ᱥᱮᱫ ᱪᱟᱞᱟᱜ ᱢᱮ, ᱟᱨ ᱡᱩᱫᱤ ᱫᱤᱲᱤᱢ ᱠᱮᱫ ᱢᱮᱭᱟ, ᱢᱤᱫ ᱱᱟᱭᱟ ᱦᱚᱸ ᱵᱟᱢ ᱫᱟᱹᱵᱤ ᱫᱟᱲᱮᱭᱟᱜᱼᱟ᱾ ᱟᱢᱮ ᱢᱮᱛᱟᱢᱟ, "ᱫᱟᱦᱱᱮ ᱛᱚᱨᱚᱯ ᱥᱮ ᱠᱭᱩᱸ ᱟ ᱨᱟᱦᱟ ᱛᱷᱟ ᱡᱤ?" ᱨᱳᱰ ᱨᱮ ᱪᱟᱞᱟᱜ ᱨᱮᱭᱟᱜ ᱢᱤᱫᱴᱮᱱ ᱱᱤᱭᱚᱢ ᱠᱟᱱᱟ, ᱠᱟᱹᱱᱩᱱ ᱢᱮᱱᱟᱜᱼᱟ᱾ ᱪᱟᱦᱮ ᱟᱢᱮᱢ ᱚᱯᱷᱤᱥᱟᱨ ᱠᱟᱱ, ᱪᱟᱦᱮ ᱟᱢᱮᱢ ᱢᱚᱱᱛᱨᱤ ᱠᱟᱱ, ᱢᱩᱠᱷᱭᱚᱢᱚᱱᱛᱨᱤ ᱠᱟᱱ, ᱨᱳᱰ ᱨᱮᱢ ᱪᱟᱞᱟᱜ ᱠᱷᱟᱡ ᱞᱮᱸᱜᱟ ᱥᱮᱫ ᱪᱟᱞᱟᱜ ᱦᱩᱭᱩᱜ ᱛᱟᱢᱟ ᱵᱷᱟᱭ᱾ ᱛᱚ ᱥᱟᱱᱛᱟᱞ ᱯᱟᱨᱜᱟᱱᱟ ᱨᱮ ᱡᱩᱫᱤ ᱟᱢ ᱡᱚᱵᱜᱤ ᱡᱩᱢᱤ ᱨᱮᱭᱟᱜ ᱠᱟᱛᱷᱟ ᱦᱩᱭᱩᱜᱼᱟ, ᱡᱚᱵᱜᱤ ᱡᱩᱢᱤ ᱨᱮᱭᱟᱜ ᱠᱟᱛᱷᱟ ᱦᱩᱭᱩᱜᱼᱟ, ᱛᱚᱠᱷᱚᱱ ᱜᱮ ᱱᱩᱭᱮ ᱛᱤᱸᱜᱩᱜᱼᱟ᱾ ᱱᱩᱭ ᱨᱮ ᱪᱮᱫ ᱚᱞ ᱢᱮᱱᱟᱜᱼᱟ, ᱚᱱᱟ ᱞᱮᱠᱟ ᱛᱮᱜᱮ ᱢᱤᱫ ᱢᱤᱫ ᱤᱧᱪ ᱥᱟᱱᱛᱟᱞ ᱯᱟᱨᱜᱟᱱᱟ ᱨᱮᱭᱟᱜ ᱡᱩᱢᱤ ᱫᱚ ᱵᱚᱦᱟᱜᱼᱟ, ᱢᱟᱱᱮ ᱪᱟᱞᱟᱜᱼᱟ᱾ ᱟᱫᱚ ᱚᱱᱟ ᱤᱭᱟᱹᱛᱮ ᱟᱵᱚ ᱠᱩᱞᱤ ᱠᱚ ᱦᱩᱭᱩᱜ ᱛᱟᱵᱚᱱᱟ, ᱥᱟᱱᱛᱟᱞ ᱯᱟᱨᱜᱟᱱᱟ ᱨᱮᱱ ᱥᱟᱱᱛᱟᱞ ᱚᱯᱷᱤᱥᱟᱨ ᱠᱚ, ᱡᱤᱢᱢᱮᱫᱟᱨ ᱚᱯᱷᱤᱥᱟᱨ ᱠᱚ, ᱡᱟᱦᱟᱸᱭ ᱫᱚ ᱱᱚᱣᱟ ᱵᱟᱧᱪᱟᱣ ᱨᱮᱭᱟᱜ ᱡᱤᱢᱢᱮᱫᱟᱨ ᱠᱚ ᱮᱢ ᱟᱠᱟᱫ ᱠᱚᱣᱟ, ᱩᱱᱠᱩ ᱫᱚᱠᱚ ᱦᱩᱭᱩᱜ ᱠᱟᱱᱟ SDO ᱥᱟᱦᱮᱵᱽ, AC ᱥᱟᱦᱮᱵᱽ, DC ᱥᱟᱦᱮᱵᱽ, ᱠᱚᱢᱤᱥᱚᱱᱟᱨ ᱥᱟᱦᱮᱵᱽ ᱟᱨ ᱰᱤᱯᱴᱤ ᱠᱟᱞᱮᱠᱴᱚᱨ ᱥᱟᱦᱮᱵᱽ᱾ ᱱᱩᱠᱩ ᱫᱚ ᱠᱳᱨᱴ ᱦᱚᱸ ᱠᱟᱱᱟ ᱠᱚ, ᱠᱳᱨᱴ ᱦᱚᱸ ᱱᱩᱠᱩ ᱨᱮ ᱢᱮᱱᱟᱜᱼᱟ, ᱠᱳᱨᱴ ᱫᱟᱲᱮ ᱦᱚᱸ ᱢᱮᱱᱟᱜᱼᱟ᱾ ᱟᱨ ᱡᱩᱢᱤ ᱡᱟᱭᱜᱟ ᱠᱮᱥ ᱫᱚ ᱥᱤᱵᱤᱞ ᱠᱳᱨᱴ ᱟᱱᱰᱟᱨ ᱨᱮ ᱦᱤᱡᱩᱜ ᱠᱟᱱᱟ᱾ ᱱᱚᱰᱮ ᱢᱚᱬᱮ ᱨᱚᱠᱚᱢ ᱥᱟᱱᱛᱟᱞ ᱠᱳᱨᱴ ᱢᱮᱱᱟᱜᱼᱟ, ᱯᱩᱨᱟᱹ ᱥᱟᱱᱛᱟᱞ ᱯᱟᱨᱜᱟᱱᱟ ᱡᱚᱛᱚ ᱡᱤᱞᱟᱹ ᱨᱮ ᱥᱚᱢᱟᱱ ᱨᱩᱯ ᱛᱮ ᱞᱟᱹᱜᱩ ᱢᱮᱱᱟᱜᱼᱟ, ᱢᱮᱱᱠᱷᱟᱡ ᱫᱷᱟᱨᱟᱛᱚᱞ ᱨᱮ ᱵᱟᱝ ᱧᱮᱞᱚᱜ ᱠᱟᱱᱟ᱾ ᱱᱤᱛᱚᱜ ᱪᱟᱞᱟᱜ ᱢᱮ, ᱚᱱᱟ ᱫᱤᱠᱩ ᱠᱳᱨᱴ ᱛᱮᱜᱮ ᱠᱚ ᱠᱩᱞ ᱠᱟᱢᱟ᱾ ᱟᱵᱚᱨᱮᱱ ᱦᱚᱲ ᱱᱚᱣᱟ ᱵᱟᱠᱷᱨᱟ ᱛᱮ ᱛᱤᱥ ᱦᱚᱸ ᱵᱟᱠᱚ ᱥᱮᱸᱫᱽᱨᱟᱭᱮᱫᱟ᱾ ᱟᱵᱚ ᱨᱮ ᱦᱚᱲ ᱠᱳᱨᱴ ᱢᱮᱱᱟᱜᱼᱟ, ᱥᱟᱱᱛᱟᱞ ᱥᱤᱵᱤᱞ ᱠᱳᱨᱴ, ᱟᱨ ᱚᱱᱟ ᱨᱮᱫᱚ ᱢᱟᱹᱡᱷᱤ ᱯᱟᱨᱜᱟᱱᱟ ᱠᱚ ᱵᱤᱪᱟᱹᱨᱟ᱾ ᱪᱤᱠᱟ ᱱᱩᱠᱩ ᱩᱠᱤᱞ ᱠᱚ ᱵᱟᱲᱟᱭᱟ ᱡᱮ ᱟᱵᱚ ᱥᱚᱢᱟᱡᱽ ᱨᱮ ᱜᱷᱟᱨ ᱡᱟᱢᱟᱭ ᱪᱮᱫ ᱞᱮᱠᱟ ᱵᱟᱯᱞᱟ ᱦᱩᱭᱩᱜᱼᱟ, ᱯᱩᱥᱩ ᱯᱩᱛᱨᱩ ᱨᱮᱭᱟᱜ ᱱᱤᱭᱚᱢ ᱪᱮᱫ ᱠᱟᱱᱟ, ᱫᱮᱣᱮᱨ ᱯᱚᱴᱚᱢ ᱪᱮᱫ ᱠᱚ ᱢᱮᱛᱟᱜᱼᱟ, ᱟᱹᱜᱩ ᱫᱟᱨᱟ ᱪᱮᱫ ᱠᱚ ᱢᱮᱛᱟᱜᱼᱟ, ᱪᱩᱨᱩᱡ ᱪᱟᱣᱞᱮ ᱪᱮᱫ ᱠᱚ ᱢᱮᱛᱟᱜᱼᱟ? ᱵᱟᱲᱟᱭᱟᱠᱚ? ᱵᱟᱠᱚ ᱵᱟᱲᱟᱭᱟ᱾ ᱪᱮᱫᱟᱜ? ᱱᱚᱣᱟ ᱫᱚ ᱩᱱᱠᱩᱣᱟᱜ ᱥᱚᱢᱟᱡᱽ ᱨᱮᱭᱟᱜ ᱫᱚ ᱵᱟᱝ ᱠᱟᱱᱟ᱾ ᱟᱫᱚ ᱚᱱᱟ ᱤᱭᱟᱹᱛᱮ ᱱᱚᱣᱟ ᱠᱚ ᱥᱟᱱᱟᱢ, ᱱᱚᱣᱟ ᱫᱚ ᱥᱤᱵᱤᱞ ᱢᱟᱢᱞᱟ ᱠᱟᱱᱟ᱾ ᱱᱚᱣᱟ ᱫᱚ ᱟᱵᱚᱣᱟᱜ ᱛᱮᱜᱮ ᱵᱤᱪᱟᱹᱨ ᱫᱟᱲᱮᱭᱟᱜᱼᱟ, ᱥᱟᱱᱛᱟᱞ ᱠᱳᱨᱴ ᱨᱮᱜᱮ ᱵᱤᱪᱟᱹᱨ ᱫᱟᱲᱮᱭᱟᱜᱼᱟ᱾ ᱢᱮᱱᱠᱷᱟᱡ ᱛᱮᱦᱮᱧ ᱟᱹᱭᱩᱨ ᱠᱚᱣᱟᱜ ᱦᱚᱸ ᱳᱦᱮ ᱦᱟᱞ ᱜᱮᱭᱟ᱾ ᱡᱟᱦᱟᱸᱭ ᱠᱚ ᱟᱹᱭᱩᱨᱮᱫ ᱠᱟᱱᱟ, 1952 ᱠᱷᱚᱡ ᱵᱷᱟᱨᱚᱛ ᱫᱤᱥᱚᱢ ᱡᱚᱵ ᱵᱮᱱᱟᱣ ᱠᱟᱛᱮ, ᱡᱚᱵ ᱤᱞᱮᱠᱥᱚᱱ ᱮᱦᱚᱵ ᱮᱱᱟ, ᱪᱩᱱᱟᱣ ᱮᱦᱚᱵ ᱮᱱᱟ, ᱛᱚ 1952 ᱠᱷᱚᱡ ᱦᱩᱭᱩᱜ ᱠᱟᱱᱟ᱾ ᱱᱩᱠᱩ ᱟᱹᱭᱩᱨ ᱠᱚᱦᱚᱸ, ᱱᱩᱠᱩᱣᱟᱜ ᱡᱩᱫᱤ ᱤᱛᱤᱦᱟᱥᱮᱢ ᱧᱮᱞᱟ, ᱩᱱ ᱚᱠᱛᱮ ᱫᱚ ᱟᱪᱪᱷᱟ ᱵᱚᱱ ᱢᱟᱱᱟᱣᱟ, ᱪᱚᱞᱚ ᱵᱷᱟᱭ, ᱠᱚᱢ ᱯᱟᱲᱦᱟᱣ ᱞᱮᱠᱷᱟ ᱠᱚ ᱛᱟᱦᱮᱸ ᱠᱟᱱᱟ᱾ ᱱᱤᱛᱚᱜ ᱢᱟ ᱟᱹᱰᱤ ᱰᱷᱮᱨ ᱯᱟᱲᱦᱟᱣ ᱞᱮᱠᱷᱟ ᱠᱚ ᱢᱮᱱᱟᱜ ᱠᱚᱣᱟ, ᱟᱹᱰᱤ ᱰᱷᱮᱨ ᱯᱟᱲᱦᱟᱣ ᱞᱮᱠᱷᱟ ᱠᱚ᱾ ᱟᱢ ᱵᱟᱢ ᱢᱮᱱ ᱫᱟᱲᱮᱭᱟᱜᱼᱟ ᱡᱮ ᱱᱩᱭ ᱱᱚᱣᱟ ᱵᱟᱭ ᱵᱟᱲᱟᱭᱟ᱾ ᱟᱫᱚ ᱮᱱᱛᱮ ᱨᱮᱦᱚᱸ ᱱᱚᱣᱟ ᱫᱷᱟᱝ ᱫᱷᱟᱥᱤᱨ ᱪᱟᱵᱟᱜ ᱠᱟᱱᱟ᱾ ᱟᱨ ᱱᱚᱣᱟ ᱫᱚ ᱥᱤᱫᱚ ᱠᱟᱹᱱᱩᱣᱟᱜ ᱟᱛᱢᱟ ᱠᱟᱱᱟ, ᱪᱟᱸᱫᱽ ᱵᱷᱮᱨᱚᱣᱟᱜ ᱟᱛᱢᱟ ᱠᱟᱱᱟ, ᱵᱟᱹᱡᱟᱹᱞ ᱥᱚᱨᱮᱱᱟᱜ ᱟᱛᱢᱟ ᱠᱟᱱᱟ, ᱢᱟᱢᱩᱞᱤ ᱡᱤᱱᱤᱥ ᱫᱚ ᱵᱟᱝ ᱠᱟᱱᱟ᱾ ᱱᱚᱣᱟ ᱫᱚ ᱞᱮᱱᱰ ᱞᱚᱠᱰ ᱜᱮᱭᱟ᱾ SPT act ᱨᱮᱭᱟᱜ ᱫᱷᱟᱨᱟ 20 ᱨᱮ ᱢᱮᱱᱫᱟ, ᱴᱨᱟᱱᱥᱯᱷᱟᱨ ᱚᱯᱷ ᱨᱮᱥᱴ ᱨᱟᱭᱤᱴᱥ, ᱢᱟᱱᱮ ᱢᱤᱫᱴᱮᱡ ᱡᱟᱦᱟᱸ ᱨᱟᱭᱚᱛᱟᱜ ᱠᱟᱱᱟ, ᱩᱱᱤ ᱡᱩᱢᱤ ᱩᱪᱟᱹᱲ ᱱᱟᱪᱟᱲ ᱫᱟᱲᱮᱭᱟᱜᱼᱟ ᱥᱮ ᱵᱟᱝ, ᱚᱱᱟᱨᱮ ᱥᱯᱚᱥᱴ ᱚᱞ ᱢᱮᱱᱟᱜᱼᱟ᱾ ᱠᱤᱥᱤ ᱵᱷᱤ ᱨᱩᱯ ᱛᱮ ᱵᱟᱝ ᱩᱪᱟᱹᱲᱚᱜᱼᱟ, no transfer by lease, by gift, by sale, by deed, ᱠᱤᱥᱤ ᱵᱷᱤ ᱛᱟᱨᱟᱦ ᱛᱮ ᱵᱟᱝ ᱴᱨᱟᱱᱥᱯᱷᱟᱨᱚᱜᱼᱟ᱾ ᱠᱮᱣᱚᱞ ᱟᱨ ᱠᱮᱣᱚᱞ land is transferable only according to Santal law. ᱚᱞ ᱨᱮ ᱢᱮᱱᱟᱜᱼᱟ, ᱚᱞ ᱨᱮ᱾ ᱠᱮᱣᱚᱞ ᱥᱟᱱᱛᱟᱞ ᱞᱚ ᱞᱮᱠᱟ ᱛᱮᱜᱮ ᱡᱩᱢᱤ ᱫᱚ ᱥᱟᱱᱛᱟᱞ ᱯᱟᱨᱜᱟᱱᱟ ᱨᱮ ᱴᱨᱟᱱᱥᱯᱷᱟᱨ ᱫᱟᱲᱮᱭᱟᱜᱼᱟ᱾ ᱥᱟᱱᱛᱟᱞ ᱞᱚ ᱢᱤᱱᱥ ᱜᱷᱟᱨ ᱡᱟᱢᱟᱭ ᱢᱟᱢᱞᱟ ᱨᱮ ᱡᱩᱢᱤ ᱴᱨᱟᱱᱥᱯᱷᱟᱨᱚᱜᱼᱟ, ᱫᱮᱣᱮᱨ ᱯᱚᱴᱚᱢ ᱨᱮ ᱴᱨᱟᱱᱥᱯᱷᱟᱨᱚᱜᱼᱟ, ᱟᱹᱥᱩᱞ ᱫᱩᱲᱩᱡ ᱨᱮ ᱴᱨᱟᱱᱥᱯᱷᱟᱨᱚᱜᱼᱟ, ᱛᱟᱵᱮᱱ ᱡᱚᱢ ᱨᱮ ᱴᱨᱟᱱᱥᱯᱷᱟᱨᱚᱜᱼᱟ᱾ These are the Santal law. ᱛᱚ ᱟᱹᱠᱷᱤᱨ ᱪᱮᱫ ᱞᱮᱠᱟ ᱠᱚ ᱚᱞ ᱫᱟ? ᱡᱟᱦᱟᱸᱭ ᱜᱮᱠᱚ ᱚᱞ ᱫᱟ, ᱛᱚ ᱱᱚᱣᱟ ᱨᱮᱭᱟᱜ ᱠᱚ ᱵᱷᱟᱭᱳᱞᱮᱥᱚᱱ ᱫᱟ᱾ ᱵᱷᱟᱭᱳᱞᱮᱥᱚᱱᱚᱜ ᱠᱟᱱ ᱠᱷᱟᱡ ᱫᱚ ᱟᱯᱮ ᱦᱚᱸ ᱪᱟᱞᱟᱣ ᱠᱟᱛᱮ ᱠᱩᱞᱤ ᱠᱚᱯᱮ ᱱᱩᱠᱩ ᱥᱟᱱᱛᱟᱞ ᱚᱯᱷᱤᱥᱟᱨ, "ᱦᱮᱸᱫᱟ ᱥᱟᱦᱮᱵᱽ, ᱱᱚᱣᱟ ᱨᱮᱢᱟ ᱠᱚ ᱚᱞ ᱟᱠᱟᱫ ᱫᱷᱟᱨᱟ 20 ᱨᱮᱢᱟ ᱱᱚᱝᱠᱟ, ᱛᱚ ᱚᱠᱟ ᱞᱮᱠᱟᱛᱮ ᱱᱚᱣᱟ ᱫᱚ ᱪᱟᱞᱟᱜ ᱠᱟᱱᱟ? ᱚᱠᱟ ᱞᱮᱠᱟᱛᱮ ᱱᱚᱣᱟ ᱫᱚ ᱠᱤᱨᱤᱧ ᱟᱹᱠᱷᱨᱤᱧ ᱫᱚᱢ ᱪᱟᱞᱟᱣ ᱦᱚᱪᱚᱭᱮᱫᱟ?" ᱥᱟᱱᱟᱢ ᱚᱯᱷᱤᱥᱟᱨ ᱵᱚᱱ ᱠᱩᱞᱤ ᱠᱚᱣᱟ᱾ ᱭᱟᱱᱤ ᱠᱤ ᱚᱱᱟ ᱥᱟᱱᱛᱟᱞ ᱯᱟᱨᱜᱟᱱᱟ ᱡᱚ ᱠᱩᱠᱢᱩ ᱛᱟᱦᱮᱸ ᱠᱟᱱᱟ ᱟᱨ ᱡᱚ ᱚᱱᱟ ᱢᱮᱱ ᱠᱟᱛᱮ ᱠᱚ ᱵᱚᱫᱚᱞ ᱞᱮᱫ, ᱚᱱᱟ ᱫᱚ ᱵᱟᱹᱱᱩᱜᱼᱟ᱾ ᱤᱥᱠᱮ ᱵᱟᱫ ᱱᱤᱛᱚᱜ ᱫᱷᱟᱨᱟ 20 ᱠᱮ ᱛᱚᱦᱚᱛ ᱫᱟᱱ ᱦᱚᱸ ᱵᱟᱹᱱᱩᱜᱼᱟ, ᱪᱮᱫ ᱠᱚ ᱚᱱᱟ ᱠᱚ ᱥᱟᱱᱟᱢ ᱵᱟᱹᱱᱩᱜᱼᱟ᱾ ᱟᱨ ᱚᱱᱟ ᱥᱟᱶ ᱥᱟᱶᱛᱮ ᱚᱠᱚᱭ ᱡᱚᱠᱚ ᱜᱟᱹᱞᱛᱤ ᱪᱩᱠᱟᱹᱣ ᱟᱠᱟᱫ, ᱫᱷᱟᱨᱟ 42 ᱠᱮ ᱛᱚᱦᱚᱛ ᱚᱱᱟ ᱟᱭᱟᱜ ᱢᱚᱱᱮ ᱛᱮᱦᱚᱸ ᱭᱟ ᱯᱷᱤᱨ ᱟᱢᱟᱜ ᱟᱵᱮᱫᱚᱱ ᱠᱮ ᱛᱚᱦᱚᱛ ᱭᱟ ᱯᱷᱤᱨ ᱚᱱᱟ ᱠᱤᱥᱤ ᱵᱷᱤ ᱛᱟᱨᱟ ᱟᱭᱟᱜ ᱡᱟᱵ ᱢᱟᱨᱡᱤ ᱛᱟᱵ ᱩᱱᱤ ᱩᱪᱪᱷᱮᱫᱤ ᱫᱟᱲᱮᱭᱟᱭᱟ᱾ ᱟᱠᱷᱤᱨᱠᱟᱨ ᱛᱤᱦᱤᱧ ᱟᱵᱚ ᱫᱮᱥ ᱢᱟᱹᱡᱷᱤ ᱥᱮ ᱫᱤᱥᱚᱢ ᱵᱟᱵᱟ ᱦᱚᱸ ᱮᱱᱛᱮ ᱟᱨ ᱛᱤᱱᱟᱹᱜ ᱵᱷᱤ ᱨᱟᱭᱚᱛ ᱢᱮᱱᱟᱜ ᱠᱚᱣᱟ ᱱᱚᱰᱮ ᱥᱟᱱᱛᱟᱞ ᱯᱟᱨᱜᱟᱱᱟ ᱨᱮ, ᱪᱮᱫᱟᱜ ᱵᱟᱠᱚ ᱯᱟᱦᱟᱞ ᱫᱟ? ᱱᱚᱣᱟ ᱨᱮᱭᱟᱜ ᱢᱤᱫᱴᱮᱡ ᱠᱟᱛᱷᱟ᱾ ᱟᱭᱢᱟ ᱜᱩᱨᱩ ᱠᱚ ᱛᱩᱫ ᱟᱠᱟᱱᱟ᱾ ᱦᱮᱸ, ᱜᱩᱨᱩ ᱢᱟ ᱜᱩᱨᱩ, ᱞᱮᱠᱤᱱ ᱟᱥᱚᱞ ᱜᱩᱨᱩ ᱪᱮᱫᱟᱜ ᱵᱟᱠᱚ ᱛᱩᱫᱩᱜ ᱠᱟᱱᱟ? ᱟᱥᱚᱞ ᱜᱩᱨᱩ, ᱟᱭᱢᱟ ᱜᱩᱨᱩ ᱴᱷᱮᱡ ᱫᱚ ᱟᱥᱚᱞ ᱜᱩᱨᱩ ᱛᱩᱫ ᱠᱟᱛᱮ ᱨᱮᱦᱚᱸ ᱩᱱᱠᱩ ᱵᱷᱮᱞᱩ ᱵᱟᱠᱚ ᱧᱟᱢ ᱮᱫᱟ᱾ ᱡᱟᱶᱟᱭ ᱠᱷᱚᱡ ᱡᱚᱵ ᱞᱚᱢᱛᱟᱭ ᱞᱟᱹᱴᱩᱜ ᱟᱭ ᱵᱟᱝ, ᱛᱚ ᱱᱚᱝᱠᱟ ᱜᱮ ᱦᱩᱭᱩᱜᱼᱟ᱾ ᱜᱟᱹᱞᱛᱤ ᱛᱮ ᱩᱱᱤ ᱞᱚᱢᱛᱟᱭ ᱠᱚ ᱟᱡᱚ ᱞᱟᱦᱟ ᱤᱫᱤ ᱠᱟᱱᱟ ᱜᱩᱲ᱾ ᱡᱟᱶᱟᱭ ᱠᱚᱲᱟ ᱡᱩᱫᱤ ᱨᱮᱱᱴᱟ ᱜᱮᱭ ᱛᱟᱦᱮᱱᱟ ᱵᱟᱹᱵᱩ, ᱦᱮᱸ, ᱯᱟᱛᱞᱟ ᱜᱮᱭ ᱛᱟᱦᱮᱱᱟ ᱟᱨ ᱠᱷᱟᱴᱚ ᱜᱮᱭ ᱛᱟᱦᱮᱱᱟ, ᱟᱨ ᱡᱩᱫᱤ ᱱᱩᱭ ᱞᱚᱢᱛᱟ ᱠᱚᱲᱟᱭ ᱫᱟᱨᱢᱚᱴ ᱢᱟᱪᱷᱟᱭ ᱛᱟᱦᱮᱱᱟ, ᱛᱚ ᱩᱱᱤ ᱜᱮ ᱜᱩᱲ ᱠᱚ ᱟᱡᱚ ᱞᱟᱦᱟᱭᱮᱭᱟ ᱦᱟᱸᱜ ᱡᱚᱠᱷᱚᱱ ᱛᱚᱠᱷᱚᱱ᱾ ᱦᱮᱸ, ᱟᱫᱚ ᱜᱩᱲ ᱟᱡᱚ ᱫᱷᱟᱹᱵᱤᱡ ᱢᱟ ᱴᱷᱤᱠ ᱜᱮ, ᱟᱨ ᱚᱱᱟ ᱠᱷᱚᱡ ᱞᱟᱦᱟ ᱥᱮᱫ ᱡᱩᱫᱤ ᱪᱮᱫ ᱦᱩᱭᱩᱜᱼᱟ, ᱚᱱᱟ ᱡᱤᱱᱤᱥ ᱦᱩᱭᱩᱜ ᱠᱟᱱᱟ᱾ ᱱᱚᱰᱮ ᱡᱟᱦᱟᱸ ᱢᱟᱹᱡᱷᱤ ᱯᱟᱨᱜᱟᱱᱟ ᱡᱟᱦᱟᱸ ᱫᱟᱲᱮ ᱢᱮᱱᱟᱜᱼᱟ, ᱱᱚᱣᱟ ᱫᱟᱲᱮ ᱪᱤᱞᱤ ᱟᱵᱚ ᱵᱚᱨᱛᱚᱢᱟᱱ ᱥᱚᱢᱚᱭ ᱨᱮ ᱡᱟᱦᱟᱸ ᱭᱩᱣᱟ ᱵᱚᱨᱜᱽ ᱢᱮᱱᱟᱜ ᱵᱚᱱᱟ, ᱚᱞ ᱯᱟᱲᱦᱟᱣ ᱠᱚ ᱢᱮᱱᱟᱜ ᱵᱚᱱᱟ, ᱟᱵᱚ ᱛᱤᱱᱟᱹᱜ ᱱᱚᱣᱟ ᱢᱟᱱᱚᱛ ᱵᱚᱱ ᱮᱢᱟ ᱠᱚ ᱠᱟᱱᱟ? ᱛᱤᱦᱤᱧ ᱤᱧ ᱫᱟᱹᱦᱲᱤ ᱟᱠᱟᱱᱟ, ᱛᱤᱦᱤᱧ ᱫᱷᱩᱛᱤ ᱟᱠᱟᱱᱟ, ᱱᱚᱣᱟ ᱨᱮᱭᱟᱜ ᱠᱩᱪ ᱛᱚ ᱢᱟᱱᱮ ᱢᱮᱱᱟᱜᱼᱟ, ᱴᱷᱤᱠ ᱥᱮ? ᱦᱮᱸ, ᱛᱚ ᱛᱤᱱ ᱫᱷᱟᱹᱵᱤᱡ ᱱᱚᱣᱟ ᱵᱟᱠᱷᱨᱟ ᱛᱮ, ᱚᱱᱟ ᱛᱮᱜᱮᱧ ᱢᱮᱱ ᱠᱮᱫᱟ ᱟᱭᱢᱟ ᱜᱩᱨᱩ᱾ ᱛᱤᱦᱤᱧ ᱡᱟᱦᱟᱸ ᱠᱚ ᱟᱹᱭᱩᱨ ᱠᱚ, ᱩᱱᱠᱩ ᱦᱚᱸᱠᱚ ᱜᱩᱨᱩ ᱠᱟᱱ ᱜᱮᱭᱟ ᱢᱤᱫ ᱨᱚᱠᱚᱢ ᱛᱮ, ᱥᱚᱢᱟᱡᱽ ᱠᱚ ᱟᱹᱭᱩᱨ ᱮᱫᱟ᱾ ᱛᱚ ᱥᱚᱢᱟᱡᱽ ᱠᱚ ᱟᱹᱭᱩᱨᱮᱫ ᱠᱟᱱ ᱠᱷᱟᱡ ᱫᱚ ᱱᱚᱣᱟ ᱵᱮᱜᱚᱨ ᱛᱮᱫᱚ ᱵᱟᱠᱚ ᱟᱹᱭᱩᱨ ᱫᱟᱲᱮᱭᱟᱜᱼᱟ ᱥᱟᱱᱛᱷᱟᱞ ᱯᱟᱨᱜᱟᱱᱟ ᱫᱚ᱾ ᱡᱩᱫᱤ ᱱᱚᱣᱟ ᱛᱟᱦᱟᱸ ᱨᱮᱛᱟ ᱵᱟᱭ ᱵᱟᱲᱟᱭᱟ, ᱩᱱᱤ ᱜᱩᱨᱩ ᱫᱚ ᱢᱟᱱᱮ ᱮᱲᱮᱭᱮᱫ ᱵᱚᱱᱟᱭ᱾ ᱩᱱᱤ ᱜᱮ ᱟᱹᱭᱩᱨ ᱫᱟᱲᱮᱭᱟᱜᱼᱟ ᱥᱟᱱᱛᱟᱞ ᱯᱟᱨᱜᱟᱱᱟ ᱫᱚ, ᱡᱟᱦᱟᱸᱭ ᱜᱩᱨᱩ ᱫᱚ ᱱᱚᱣᱟ ᱢᱤᱫ ᱢᱤᱫ ᱡᱤᱱᱤᱥᱮ ᱨᱮᱛᱟ ᱫᱟᱲᱮᱭᱟᱜᱼᱟ, ᱡᱟᱦᱟᱸ ᱱᱚᱰᱮ ᱢᱮᱱᱟᱜ ᱛᱟᱭᱟ ᱪᱷᱟᱯᱟ᱾ ᱟᱫᱚ ᱚᱱᱟ ᱤᱭᱟᱹᱛᱮ ᱱᱚᱣᱟ ᱠᱟᱛᱷᱟ ᱟᱵᱚ ᱛᱤᱱᱟᱹᱜ ᱵᱚᱱ ᱞᱟᱹᱭ ᱟᱠᱚ ᱠᱟᱱᱟ ᱟᱛᱳ ᱟᱛᱳ, ᱚᱲᱟᱜ ᱚᱲᱟᱜ, ᱴᱚᱴᱷᱟ ᱴᱚᱴᱷᱟ ᱨᱮ, ᱥᱮ ᱱᱩᱠᱩ ᱚᱞᱚᱜ ᱯᱟᱲᱦᱟᱜ ᱜᱤᱫᱽᱨᱟᱹ ᱠᱚᱦᱚᱸ ᱥᱠᱩᱞ ᱨᱮ, ᱠᱚᱞᱮᱡᱽ ᱨᱮ ᱥᱤᱞᱮᱵᱟᱥ ᱵᱟᱹᱱᱩᱜᱼᱟ᱾ ᱥᱤᱞᱮᱵᱟᱥ ᱨᱮ ᱱᱚᱣᱟ ᱛᱟᱦᱮᱱ ᱠᱷᱟᱡ ᱠᱚ ᱯᱟᱲᱦᱟᱣ ᱠᱮᱭᱟ, ᱩᱱᱠᱩ ᱦᱚᱸ ᱛᱟᱦᱟᱸ ᱨᱮᱛᱟ ᱛᱷᱚᱲᱟ ᱠᱚ ᱪᱮᱫ ᱠᱮᱭᱟ, ᱛᱚᱵᱮ ᱩᱱᱠᱩ ᱦᱚᱸᱠᱚ ᱛᱟᱦᱟᱸ ᱨᱮᱛᱟ ᱵᱟᱲᱟ ᱠᱮᱭᱟ᱾ ᱚᱱᱟ ᱦᱚᱸ ᱵᱟᱠᱚ ᱪᱮᱫ ᱦᱚᱪᱚ ᱟᱵᱚᱱ ᱠᱟᱱᱟ᱾ ᱟᱫᱚ ᱟᱭᱢᱟ ᱨᱚᱠᱚᱢ ᱴᱷᱮᱡ ᱢᱮᱱᱟᱜᱼᱟ, ᱟᱴᱠᱮᱫᱚᱜ ᱠᱟᱱᱟ, ᱱᱚᱣᱟ ᱠᱚ ᱟᱠᱚᱴᱮᱫ ᱵᱚᱱᱟ᱾ ᱟᱫᱚ ᱱᱚᱣᱟ ᱤᱭᱟᱹᱛᱮ ᱟᱵᱚ ᱡᱟᱜᱟ ᱦᱩᱭᱩᱜ ᱛᱟᱵᱚᱱᱟ, ᱟᱨ ᱟᱵᱚ ᱱᱚᱣᱟ ᱞᱟᱹᱜᱤᱫ ᱛᱮ ᱴᱨᱮᱱᱤᱝ ᱦᱟᱛᱟᱣ ᱦᱩᱭᱩᱜ ᱛᱟᱵᱚᱱᱟ ᱵᱟᱠᱟᱭᱫᱟ᱾ ᱵᱮᱜᱚᱨ ᱴᱨᱮᱱᱤᱝ ᱛᱮᱫᱚ ᱡᱚᱛᱚ ᱜᱮ ᱥᱤᱥᱴᱮᱢ ᱪᱟᱞᱟᱣ ᱞᱟᱹᱜᱤᱫ ᱠᱚ ᱴᱨᱮᱱᱤᱝ ᱮᱫᱟ᱾ ᱟᱵᱚ ᱢᱟᱹᱡᱷᱤ ᱯᱟᱨᱜᱟᱱᱟ, ᱫᱮᱥ ᱢᱟᱹᱡᱷᱤ ᱪᱟᱞᱟᱣ ᱞᱟᱹᱜᱤᱫ ᱛᱮ ᱱᱤᱛ ᱫᱷᱟᱹᱵᱤᱡ ᱛᱮ ᱴᱨᱮᱱᱤᱝ ᱵᱟᱹᱧ ᱟᱸᱡᱚᱢ ᱟᱠᱟᱫᱟ᱾ ᱤᱧ ᱦᱚᱸ ᱱᱚᱜᱼᱚᱭ ᱤᱧ ᱦᱟᱲᱟᱢᱚᱜ ᱠᱟᱱᱟ᱾ ᱟᱠᱚ ᱱᱩᱠᱩ ᱚᱯᱷᱤᱥᱟᱨ ᱠᱚ ᱵᱚᱨᱟᱵᱚᱨ ᱠᱚ ᱴᱨᱮᱱᱤᱝ ᱮᱫ ᱠᱚᱣᱟ, ᱪᱟᱦᱮ ᱯᱩᱞᱤᱥ ᱚᱯᱷᱤᱥᱟᱨ ᱦᱚ, ᱪᱟᱦᱮ ᱱᱩᱠᱩ ᱥᱤᱵᱤᱞ ᱚᱯᱷᱤᱥᱟᱨ ᱦᱚ, ᱱᱩᱠᱩᱣᱟᱜ ᱴᱨᱮᱱᱤᱝ ᱦᱩᱭᱩᱜ ᱠᱟᱱᱟ, ᱛᱚᱵ ᱡᱟᱠᱮ ᱠᱚ ᱯᱳᱥᱴᱤᱝ ᱮᱫ ᱠᱚᱣᱟ᱾ ᱛᱚᱵᱮ ᱟᱵᱚᱣᱟᱜ ᱡᱟᱦᱟᱸ ᱱᱚᱰᱮ ᱢᱟᱹᱡᱷᱤ ᱯᱟᱨᱜᱟᱱᱟ, ᱫᱮᱥ ᱢᱟᱹᱡᱷᱤ ᱥᱟᱥᱚᱱ ᱵᱮᱵᱚᱥᱛᱷᱟ ᱠᱟᱱᱟ, ᱟᱵᱚ ᱪᱮᱫᱟᱜ ᱵᱟᱠᱚ ᱴᱨᱮᱱᱤᱝ ᱮᱫ ᱵᱚᱱᱟ? ᱟᱯᱮ ᱱᱚᱣᱟ ᱠᱟᱛᱷᱟ ᱨᱟᱠᱟᱵ ᱯᱮ ᱰᱤᱥᱤ ᱥᱟᱦᱮᱵᱽ ᱴᱷᱮᱱ, ᱮᱥᱰᱤᱳ ᱥᱟᱦᱮᱵᱽ ᱴᱷᱮᱱ, ᱠᱤ ᱟᱞᱮ ᱪᱮᱫᱟᱜ ᱵᱟᱯᱮ ᱴᱨᱮᱱᱤᱝ ᱮᱫ ᱞᱮᱭᱟ? ᱪᱤᱠᱟ ᱪᱟᱞᱟᱣ ᱟᱞᱮ ᱟᱞᱮᱭᱟᱜ ᱟᱹᱛᱩ ᱫᱤᱥᱚᱢ? ᱟᱞᱮ ᱴᱨᱮᱱᱤᱝ ᱞᱮᱯᱮ᱾ ᱱᱚᱰᱮ ᱥᱤᱵᱤᱞ ᱠᱳᱨᱴ ᱨᱮ ᱟᱞᱮᱭᱟᱜ ᱤᱭᱟᱹ ᱢᱮᱱᱟᱜ ᱛᱟᱞᱮᱭᱟ, ᱢᱟᱹᱞᱤ ᱢᱟᱢᱞᱟ ᱵᱟᱦᱟᱥ ᱨᱮᱱᱟᱜ ᱠᱟᱛᱷᱟ ᱢᱮᱱᱟᱜᱼᱟ, ᱚᱞ ᱢᱮᱱᱟᱜᱼᱟ, ᱥᱟᱱᱛᱟᱞ ᱥᱤᱵᱤᱞ ᱨᱩᱞ 1946 ᱨᱮ, ᱚᱱᱟ ᱨᱮᱭᱟᱜ ᱥᱮᱠᱥᱚᱱ 22 ᱠᱷᱚᱱ 26 ᱫᱷᱟᱹᱵᱤᱡ ᱮᱠᱷᱮᱱ ᱵᱟᱹᱭᱥᱤ ᱨᱮᱭᱟᱜ ᱠᱟᱛᱷᱟ ᱚᱞ ᱢᱮᱱᱟᱜᱼᱟ᱾ Cases to be referred to arbitration, ᱫᱷᱟᱨᱟ 22 ᱨᱮ ᱚᱞ ᱢᱮᱱᱟᱜᱼᱟ, ᱠᱳᱭ ᱵᱷᱤ ᱠᱮᱥ ᱢᱟᱢᱞᱟ ᱡᱩᱫᱤ ᱠᱳᱨᱴ ᱛᱮᱦᱚᱸ ᱡᱩᱫᱤ ᱪᱟᱞᱟᱜ ᱠᱟᱱᱟ, ᱥᱟᱱᱛᱟᱞ ᱠᱳᱨᱴ ᱛᱮ, ᱛᱚ ᱚᱱᱟ ᱠᱳᱨᱴ ᱟᱵᱟᱨ ᱢᱟᱹᱡᱷᱤ ᱯᱟᱨᱜᱟᱱᱟ ᱴᱷᱮᱱ ᱨᱩᱣᱟᱹᱲ ᱫᱟᱲᱮᱭᱟᱜᱼᱟ᱾ ᱚᱱᱟ ᱠᱟᱛᱷᱟ ᱠᱟᱹᱱᱩᱱ ᱨᱮᱭᱟᱜ ᱠᱟᱛᱷᱟ ᱠᱟᱱᱟ᱾ ᱟᱫᱚ ᱛᱚᱵᱮ ᱛᱤᱱᱟᱹᱜ ᱜᱟᱱ ᱠᱮᱥ ᱠᱚ ᱨᱩᱣᱟᱹᱲ ᱟᱠᱟᱫ ᱵᱚᱱᱟ ᱟᱵᱚᱣᱟᱜ ᱟᱹᱛᱩ ᱚᱲᱟᱜ ᱠᱷᱚᱱ ᱫᱚ ᱧᱮᱞ ᱯᱮ᱾ ᱚᱱᱟ ᱨᱮᱭᱟᱜ ᱫᱷᱟᱨᱟ 24(4) ᱨᱮ ᱚᱞ ᱢᱮᱱᱟᱜᱼᱟ, "An award when confirmed shall have the degree of the effect, shall have the degree of the court." ᱡᱟᱦᱟᱸ ᱩᱱᱠᱩ ᱢᱟᱹᱡᱷᱤ ᱯᱟᱨᱟᱱᱤᱠ ᱠᱚ ᱵᱤᱪᱟᱹᱨᱟ, ᱚᱱᱟ ᱠᱳᱨᱴ ᱨᱮᱭᱟᱜ ᱰᱤᱜᱽᱨᱤ ᱥᱚᱢᱟᱱ ᱠᱟᱱᱟ᱾ ᱚᱱᱟ ᱫᱷᱟᱨᱟ ᱚᱞ ᱨᱮ ᱢᱮᱱᱟᱜᱼᱟ 24(4) ᱨᱮ᱾ ᱚᱱᱠᱟ ᱞᱮᱠᱟᱜᱮ ᱫᱷᱟᱨᱟ 26 ᱨᱮ ᱚᱞ ᱢᱮᱱᱟᱜᱼᱟ, 26 ᱨᱮᱦᱚᱸ ᱚᱞ ᱢᱮᱱᱟᱜᱼᱟ, "Decision of tribal council to be confirmed by SDO." ᱚᱱᱠᱟᱱᱟᱜ ᱵᱤᱪᱟᱹᱨ ᱡᱟᱦᱟᱸ ᱫᱚ ᱯᱟᱨᱜᱟᱱᱟᱣᱟᱜ ᱚᱫᱽᱫᱷᱮᱪᱷᱛᱟ ᱨᱮ ᱦᱩᱭᱩᱜᱼᱟ, ᱢᱟᱱᱮ ᱯᱟᱨᱜᱟᱱᱟ ᱵᱟᱹᱭᱥᱤ ᱨᱮ, ᱚᱱᱟ ᱵᱟᱹᱭᱥᱤ ᱨᱮᱭᱟᱜ ᱵᱤᱪᱟᱹᱨ SDO confirmation ᱮᱢᱚᱜ ᱦᱩᱭᱩᱜ ᱛᱟᱭᱟ, ᱚᱞ ᱨᱮ ᱠᱟᱹᱱᱩᱱ ᱨᱮᱭᱟᱜ ᱠᱟᱛᱷᱟᱧ ᱢᱮᱱᱫᱟ᱾ ᱛᱚ ᱛᱤᱱᱟᱹᱜ SDO ᱵᱚᱱ ᱠᱩᱞᱤᱭᱮ ᱥᱮ, ᱛᱤᱱᱟᱹᱜ ᱜᱟᱱ ᱠᱚᱱᱯᱷᱟᱨᱢᱮᱥᱚᱱ ᱮ ᱮᱢ ᱠᱮᱫᱟ? ᱟᱨ ᱪᱮᱫᱟᱜ ᱵᱟᱭ ᱮᱢ ᱠᱟᱫᱟ? ᱵᱟᱭ ᱮᱢ ᱠᱟᱜ ᱠᱷᱟᱡ ᱛᱤᱱᱟᱹᱜ ᱠᱮᱥ ᱯᱮᱱᱰᱤᱝ ᱢᱮᱱᱟᱜᱼᱟ, ᱛᱤᱱᱟᱹᱜ ᱜᱟᱱ ᱯᱟᱨᱜᱟᱱᱟ ᱵᱟᱹᱭᱥᱤ ᱦᱩᱭ ᱦᱚᱪᱚ ᱠᱟᱜᱼᱟ? ᱱᱚᱣᱟ ᱠᱚ ᱠᱟᱛᱷᱟ ᱛᱮᱦᱮᱧ ᱨᱚᱲ ᱦᱩᱭᱩᱜ ᱛᱟᱵᱚᱱᱟ᱾ ᱵᱟᱵᱟ ᱛᱟᱠᱚ ᱫᱚ ᱚᱞ ᱯᱟᱲᱦᱟᱣ ᱵᱟᱠᱚ ᱛᱟᱦᱮᱸ ᱠᱟᱱᱟ, ᱤᱝᱞᱤᱥ ᱛᱮᱠᱚ ᱚᱞ ᱠᱟᱜ ᱛᱟᱦᱮᱱᱟ ᱯᱩᱛᱷᱤ ᱠᱚ᱾ ᱟᱵᱚᱨᱮᱱ ᱵᱟᱠᱚ ᱯᱟᱲᱦᱟᱣ ᱫᱟᱲᱮᱭᱟᱫᱟ, ᱵᱟᱠᱚ ᱵᱩᱡᱽ ᱫᱟᱲᱮᱭᱟᱫᱟ, ᱵᱟᱠᱚ ᱪᱮᱫ ᱫᱟᱲᱮᱭᱟᱫᱟ᱾ ᱱᱤᱛᱚᱜ ᱠᱚᱱᱵᱷᱮᱱᱴ ᱨᱮᱠᱚ ᱯᱟᱲᱦᱟᱣ ᱠᱟᱛᱮ ᱟᱵᱚᱨᱮᱱ ᱟᱭᱢᱟ ᱰᱟᱠᱛᱟᱨ ᱤᱧᱡᱤᱱᱤᱭᱟᱨ ᱠᱚ ᱢᱮᱱᱟᱜ ᱠᱚ ᱛᱟᱵᱚᱱᱟ, ᱟᱭᱢᱟ ᱟᱵᱚᱣᱟᱜ ᱯᱨᱚᱯᱷᱮᱥᱚᱨ ᱞᱮᱠᱪᱟᱨᱟᱨ ᱟᱨ ᱟᱭᱢᱟ ᱴᱤᱪᱟᱨ ᱠᱚ ᱢᱮᱱᱟᱜ ᱠᱚᱣᱟ, ᱡᱟᱦᱟᱸᱭ ᱫᱚ ᱟᱵᱚ ᱱᱚᱣᱟ ᱟᱹᱰᱤ ᱢᱚᱡᱽ ᱛᱮᱠᱚ ᱯᱟᱲᱦᱟᱣ ᱮᱫᱟ ᱟᱨ ᱠᱚ ᱵᱩᱡᱽ ᱦᱚᱪᱚ ᱫᱟᱲᱮᱭᱟᱠᱚ ᱠᱟᱱᱟ, ᱵᱩᱡᱷᱟᱹᱣ ᱦᱚᱪᱚ ᱫᱟᱲᱮᱭᱟᱠᱚ ᱠᱟᱱᱟ᱾ ᱥᱟᱱᱟᱢ ᱦᱚᱲ ᱞᱟᱹᱜᱤᱫ ᱯᱟᱲᱦᱟᱣ ᱠᱟᱛᱮ ᱜᱮ ᱦᱩᱭᱩᱜᱼᱟ᱾ ᱟᱫᱚ ᱚᱱᱟ ᱤᱭᱟᱹᱛᱮ ᱟᱵᱚ ᱡᱟᱜᱟᱜ ᱦᱩᱭᱩᱜ ᱛᱟᱵᱚᱱᱟ, ᱡᱚᱲᱟᱜ ᱦᱩᱭᱩᱜ ᱛᱟᱵᱚᱱᱟ, ᱵᱟᱲᱟᱭ ᱦᱩᱭᱩᱜ ᱛᱟᱵᱚᱱᱟ, ᱛᱚᱵᱮ ᱟᱹᱱᱤᱡ ᱜᱮ ᱦᱩᱭᱩᱜᱼᱟ᱾ ᱫᱳᱥ ᱠᱟᱛᱮ ᱫᱚ ᱵᱟᱝ ᱦᱩᱭᱩᱜᱼᱟ, ᱫᱳᱥ ᱟᱯᱱᱟᱨ ᱦᱚᱸ ᱦᱟᱛᱟᱣ ᱦᱩᱭᱩᱜᱼᱟ᱾ ᱛᱮᱦᱮᱧ ᱡᱩᱫᱤ ᱟᱞᱮ ᱚᱸᱰᱮ ᱠᱷᱚᱡ ᱱᱚᱸᱰᱮ ᱫᱷᱟᱹᱵᱤᱡ ᱞᱮ ᱛᱟᱲᱟᱢ ᱟᱹᱜᱩ ᱟᱠᱟᱫ ᱠᱷᱟᱡ, ᱱᱤᱥᱪᱤᱛ ᱨᱩᱯ ᱛᱮ ᱫᱚᱨᱚᱫ ᱢᱮᱱᱟᱜᱼᱟ᱾